ᱢᱩᱠᱩᱴᱢᱩᱱᱤᱯᱩᱨ ᱰᱮᱢ ᱛᱚᱞ ᱨᱮᱢᱟ ᱟᱹᱫᱤᱢ ᱢᱟᱢᱚ ᱦᱟᱛᱚᱢ ᱵᱚᱭᱦᱟ ᱠᱷᱚᱱᱮᱢ ᱪᱷᱤᱛᱤ ᱵᱤᱛᱤᱭᱮᱱ᱾ ᱫᱩᱨᱜᱟᱵᱟᱱᱫᱷᱩ ᱠᱟᱱᱴᱟᱲ ᱫᱟᱜ ᱠᱷᱚᱱ ᱦᱚᱸ ᱟᱹᱫᱤᱢ ᱱᱤᱛ ᱠᱚ ᱞᱟᱜᱟ ᱰᱤᱜᱞᱟᱹᱣ ᱢᱮ᱾ ᱟᱪᱟᱢᱤ ᱠᱚᱭᱞᱟ ᱫᱷᱤᱨᱤ ᱠᱷᱟᱫᱟᱱ ᱞᱟᱹᱜᱤᱫ ᱦᱚᱸ ᱟᱹᱫᱤᱢ ᱟᱢ ᱜᱮᱠᱚ ᱦᱚᱨᱚᱵᱚᱨᱚᱭᱮᱫ ᱢᱮ᱾ ᱫᱤᱥᱚᱢ ᱨᱮᱱ ᱨᱟᱡᱚᱠ ᱠᱚ ᱠᱟᱱᱟᱢ ᱟᱹᱫᱤᱢ, ᱢᱚᱱᱮ ᱨᱮ ᱟᱞᱚᱢ ᱟᱹᱜᱩ ᱥᱤᱠᱤᱲ᱾ ᱟᱜᱼᱥᱟᱨ ᱠᱟᱹᱯᱤ ᱵᱩᱰᱤᱭᱟᱹ ᱴᱮᱸᱜᱚᱡ ᱛᱮ ᱟᱹᱫᱤᱢ ᱞᱚᱜᱚᱱ ᱦᱩᱨ ᱥᱟᱢᱴᱟᱣ ᱛᱟᱢ᱾ ᱚᱛ ᱦᱟᱥᱟ ᱵᱤᱨ ᱵᱩᱨᱩ ᱨᱩᱠᱷᱤᱭᱟᱹᱭ ᱞᱟᱹᱜᱤᱫ ᱟᱹᱫᱤᱢ ᱮᱠᱟᱞ ᱟᱞᱚᱜᱮᱢ ᱵᱟᱝ, ᱵᱟᱝᱠᱷᱟᱱ ᱦᱟᱯᱮᱱ ᱜᱟᱨᱡᱟᱣ ᱟᱛᱮᱫ ᱟᱢ ᱜᱮ ᱢᱟᱲᱟᱝ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱱᱤᱛᱚᱜ ᱜᱮ ᱱᱚᱣᱟ ᱵᱟᱥᱟ ᱨᱮᱜᱮ ᱴᱚᱨᱚᱰᱟᱝ ᱚᱰᱟᱣ ᱦᱚᱴᱚ ᱠᱟᱜ ᱨᱮᱜᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱚᱠᱚᱭᱟᱜ ᱯᱮ ᱫᱷᱚᱨᱟᱣᱟᱫᱟ ᱥᱤᱢ ᱵᱤᱨᱫᱚᱞᱚᱜ ᱠᱟᱱ ᱫᱚ? ᱦᱟᱭ ᱨᱮ ᱦᱟᱭ, ᱢᱟᱱ ᱵᱤᱨ ᱢᱟ ᱦᱩᱨᱢᱮ ᱰᱤᱜᱤ ᱨᱮ᱾ ᱦᱟᱭ ᱨᱮ ᱦᱟᱭ, ᱢᱟᱱ ᱵᱤᱨ ᱢᱟ ᱦᱩᱨᱢᱮ ᱰᱤᱜᱤ ᱨᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱵᱮᱥᱮ ᱪᱤᱛᱟᱹ, ᱵᱮᱥᱮ ᱠᱚᱛᱨᱮ ᱡᱟᱹᱨᱤ ᱞᱚᱴᱟ ᱫᱟᱜ ᱫᱚ ᱥᱤᱢ ᱵᱤᱨ ᱞᱟᱝ ᱛᱤᱨᱯᱤ ᱦᱟᱭ ᱨᱮ, ᱢᱟᱱ ᱵᱤᱨ ᱞᱟᱝ ᱯᱟᱨᱥᱮ ᱦᱟᱭ ᱨᱮ, ᱢᱟᱱ ᱵᱤᱨ ᱞᱟᱝ ᱯᱟᱨᱥᱮ᱾ ᱡᱟᱦᱟᱸ ᱮᱱᱮᱡ ᱥᱮᱨᱮᱧ ᱞᱟᱹᱭ ᱵᱮᱱ ᱠᱟᱱ ᱫᱚ, ᱱᱚᱣᱟ ᱠᱚ ᱥᱟᱱᱟᱢᱟᱜ ᱜᱮᱵᱮᱱ ᱪᱮᱫ ᱫᱚᱦᱚᱭᱮᱫᱟ ᱛᱚ? ᱦᱮᱸ, ᱥᱟᱱᱟᱢᱟᱜ ᱜᱮᱞᱤᱧ ᱪᱮᱫ ᱫᱚᱦᱚᱭᱮᱫᱟ᱾ ᱪᱮᱫ ᱫᱚᱦᱚᱭᱮᱫᱟ ᱵᱮᱱ? ᱛᱟᱦᱞᱮ ᱱᱤᱛᱚᱜ ᱫᱚ, ᱚ, ᱥᱟᱠᱲᱚᱱ ᱵᱚᱠᱚᱧ, ᱫᱮᱞᱟ, ᱫᱮᱞᱟ, ᱱᱟᱛᱮ ᱜᱮ ᱵᱚᱞᱚ ᱦᱤᱡᱩᱜ ᱢᱮ, ᱫᱮᱞᱟ᱾ ᱫᱮᱞᱟ, ᱱᱟᱛᱮ ᱜᱮ ᱵᱚᱞᱚ ᱦᱤᱡᱩᱜ ᱢᱮ᱾ ᱮ ᱦᱚᱯᱚᱱ ᱵᱤᱴᱤ, ᱮ ᱟᱭᱳ, ᱫᱮᱠᱷᱮ ᱢᱮ ᱞᱚᱴᱟ ᱫᱟᱜ ᱟᱹᱜᱩ ᱢᱮ, ᱫᱮᱵᱽ ᱠᱤ ᱵᱟᱵᱟ ᱦᱮ, ᱫᱮᱠᱷᱮ ᱢᱮ᱾ ᱪᱮᱫᱟᱜ ᱵᱟᱵᱟ? ᱱᱚᱜᱼᱚᱭ ᱡᱟᱸᱜᱟ ᱠᱚ ᱟᱹᱨᱩᱵ ᱯᱷᱟᱨᱪᱟ ᱵᱟᱲᱟᱜ ᱢᱮ᱾ ᱫᱟᱫᱟ, ᱢᱮᱱᱫᱟᱹᱧ, ᱟᱹᱰᱤ ᱵᱟᱹᱥᱭᱟᱹᱢ ᱛᱚᱨᱟ ᱨᱮ ᱟᱹᱰᱤ ᱡᱟᱸᱠ ᱡᱚᱢᱚᱠ ᱠᱟᱱᱟ ᱯᱮ᱾ ᱦᱳᱭ, ᱵᱟᱹᱥᱭᱟᱹᱢ ᱛᱚᱨᱟ ᱨᱮᱜᱮ᱾ ᱟᱫᱚ ᱛᱮᱦᱮᱧ ᱫᱚ ᱱᱚᱣᱟ ᱦᱟᱹᱨᱭᱟᱹᱲ ᱥᱤᱢ ᱞᱮ ᱡᱚᱢ ᱠᱚ ᱞᱟᱹᱜᱤᱫ᱾ ᱟᱫᱚ ᱚᱱᱟ ᱛᱮᱜᱮ ᱱᱩᱠᱤᱱ ᱵᱟᱵᱟ ᱛᱟᱹᱠᱤᱱ ᱢᱮᱱᱫᱟ, ᱫᱷᱤᱱᱟᱹᱝ ᱫᱚ ᱵᱟᱵᱚᱱ ᱮᱱᱮᱡ ᱥᱮᱨᱮᱧ, ᱛᱮᱦᱮᱧ ᱱᱚᱣᱟ ᱥᱮᱛᱟᱜ ᱜᱮ ᱵᱚᱱ ᱮᱱᱮᱡ ᱥᱮᱨᱮᱧ᱾ ᱟᱪᱪᱷᱟ, ᱟᱪᱪᱷᱟ, ᱟᱪᱪᱷᱟ᱾ ᱟᱫᱚ ᱮᱱᱮᱡ ᱥᱮᱨᱮᱧ ᱢᱮᱱ ᱫᱚ ᱦᱟᱸᱜ ᱱᱩᱠᱤᱱ ᱵᱟᱹᱵᱩ ᱛᱟᱹᱠᱤᱱ ᱥᱮᱬᱟ ᱟᱹᱠᱤᱱᱟ᱾ ᱚ, ᱢᱮᱱᱫᱟᱢ, ᱮᱱᱮᱡ ᱥᱮᱨᱮᱧ ᱮᱢ ᱥᱮᱬᱟ ᱟᱠᱤᱱᱟ᱾ ᱦᱳᱭ, ᱥᱮᱬᱟ᱾ ᱱᱟᱯᱟᱭ, ᱱᱟᱯᱟᱭ ᱠᱟᱛᱷᱟ, ᱱᱟᱯᱟᱭ ᱠᱟᱛᱷᱟ᱾ ᱛᱟᱦᱞᱮ ᱫᱟᱫᱟ, ᱢᱮᱱᱮᱧ, ᱪᱮᱫ ᱠᱚ ᱮᱱᱮᱡ ᱥᱮᱨᱮᱧ ᱪᱚᱢ ᱥᱮᱬᱟ ᱟᱠᱤᱱᱟ? ᱮᱱᱮᱡ ᱥᱮᱨᱮᱧ ᱫᱚ ᱡᱟᱦᱟᱸ ᱛᱮᱦᱮᱧ ᱜᱟᱯᱟ ᱡᱟᱦᱟᱸ ᱟᱵᱚ ᱥᱚᱢᱟᱡᱽ ᱨᱮ ᱡᱟᱦᱟᱸ ᱪᱟᱞᱟᱜ ᱠᱟᱱ ᱫᱚ, ᱥᱮ ᱡᱟᱦᱟᱸ ᱵᱚᱱ ᱮᱱᱮᱡ ᱥᱮᱨᱮᱧ ᱫᱚ ᱛᱮᱦᱮᱧ ᱜᱟᱯᱟ, ᱡᱟᱦᱟᱸ ᱫᱚᱠᱚ ᱢᱮᱱᱟ ᱠᱟᱨᱟᱢ, ᱠᱟᱨᱟᱢ᱾ ᱫᱟᱸᱥᱟᱭ᱾ ᱟᱪᱪᱷᱟ, ᱟᱪᱪᱷᱟ, ᱟᱪᱪᱷᱟ᱾ ᱟᱨᱚ ᱮᱢᱟᱱ ᱛᱮᱭᱟᱜ ᱢᱮᱱᱟᱜ ᱜᱮᱭᱟ᱾ ᱢᱟᱱᱮ ᱟᱵᱚ ᱥᱮᱨᱣᱟ ᱨᱮᱱᱟᱜ ᱡᱟᱦᱟᱸ ᱛᱤᱱᱟᱹᱜ ᱮᱱᱮᱡ ᱥᱮᱨᱮᱧ ᱥᱟᱱᱟᱢ ᱮᱢ ᱥᱮᱬᱟ ᱦᱳᱭ, ᱦᱳᱭ, ᱦᱳᱭ᱾ ᱥᱮᱬᱟ ᱫᱚᱨᱠᱟᱨ᱾ ᱦᱳᱭ, ᱚᱱᱟ᱾ ᱟᱫᱚ ᱢᱮᱱᱮᱫᱟᱹᱧ ᱫᱟᱫᱟ, ᱛᱤᱱᱟᱹᱜ ᱜᱟᱱ ᱪᱚ ᱯᱮ ᱮᱱᱮᱡ ᱥᱮᱨᱮᱧ ᱵᱟᱲᱟ ᱜᱚᱫ ᱠᱮᱫᱟ? ᱩᱱᱟᱹᱜ ᱫᱚᱢᱮ ᱫᱚ ᱵᱟᱝᱞᱮ ᱟᱛᱨᱮ ᱜᱚᱫ ᱠᱟᱫᱟ, ᱛᱚᱵᱮ ᱱᱤᱛᱚᱜ ᱞᱮ ᱟᱛᱨᱮᱭᱟ᱾ ᱟᱫᱚ ᱛᱮᱦᱮᱧ ᱫᱚ ᱚᱞᱯᱚ ᱜᱮᱞᱮ ᱟᱛᱨᱮᱭᱟ, ᱪᱮᱫᱟᱜ ᱥᱮ ᱱᱚᱜᱼᱚᱭ ᱟᱢ ᱦᱚᱸ ᱩᱱᱟᱹᱜ ᱥᱟᱺᱜᱤᱧ ᱠᱷᱚᱱᱮᱢ ᱦᱮᱡ ᱮᱱᱟ᱾ ᱟᱫᱚ ᱛᱮᱦᱮᱧ ᱫᱚ ᱢᱤᱫᱴᱟᱝ ᱜᱟᱱ ᱜᱮ ᱦᱟᱸᱜ ᱤᱧ ᱞᱟᱹᱭ ᱟᱯᱮᱭᱟ᱾ ᱟᱪᱪᱷᱟ, ᱟᱪᱪᱷᱟ, ᱟᱪᱪᱷᱟ᱾ ᱜᱟᱞᱢᱟᱨᱟᱣ ᱫᱚ ᱵᱟᱝ ᱪᱟᱵᱟᱜᱼᱟ, ᱢᱟ ᱡᱟᱸᱜᱟ ᱠᱚ ᱫᱟᱜ ᱡᱚᱢ ᱢᱮ᱾ ᱚ ᱦᱚᱸ᱾ ᱦᱮᱸ ᱫᱟᱫᱟ᱾ ᱢᱟ, ᱤᱧ ᱦᱚᱸ ᱠᱟᱹᱴᱤᱡ ᱤᱧ ᱧᱮᱞ ᱠᱟᱛᱮ᱾ ᱦᱳᱭ, ᱧᱮᱞ ᱥᱟᱸᱜᱮ ᱛᱟᱞᱮ ᱢᱮ᱾ ᱟᱪᱪᱷᱟ, ᱮᱭ ᱵᱟᱹᱵᱩ, ᱛᱟᱦᱞᱮ ᱪᱮᱫ, ᱚᱠᱟᱴᱟᱜ ᱤᱧ ᱞᱟᱹᱭ ᱟᱵᱤᱱᱟ? ᱫᱟᱸᱥᱟᱭ ᱢᱟᱵᱚᱱ ᱡᱟᱦᱟᱸ ᱵᱚᱱ, ᱱᱚᱣᱟ ᱫᱚᱵᱚᱱ ᱧᱮᱞ ᱠᱮᱫ ᱜᱮᱭᱟ, ᱫᱟᱸᱥᱟᱭ ᱫᱚᱵᱚᱱ ᱚᱱᱠᱟ᱾ ᱟᱨ ᱠᱟᱨᱟᱢ ᱫᱚᱞᱤᱧ ᱞᱟᱹᱭ ᱟᱵᱤᱱᱟ, ᱦᱳᱭ ᱥᱮ? ᱦᱳᱭ ᱥᱮ? ᱠᱟᱨᱟᱢ ᱞᱤᱧ ᱞᱟᱹᱭ ᱟᱵᱤᱱᱟ, ᱦᱳᱭ᱾ ᱫᱟᱨᱮ ᱛᱟᱱᱟ ᱱᱟ ᱛᱟᱨᱟ ᱱᱟ ᱛᱟᱦᱟᱨᱮ ᱛᱟᱦᱟᱱᱟ ᱱᱟ ᱨᱮ ᱛᱟᱦᱟᱨᱮ ᱛᱟᱨᱮ ᱱᱟ ᱱᱟ᱾ ᱡᱟᱱᱩ ᱵᱟᱹᱠᱩᱧ, ᱱᱚᱣᱟ ᱟᱞᱮ ᱮᱱᱮᱡ ᱥᱮᱨᱮᱧ ᱪᱮᱫ ᱞᱮᱠᱟ ᱵᱩᱡᱷᱟᱹᱣ ᱠᱮᱜᱼᱟ? ᱪᱮᱫ ᱞᱮᱠᱟᱢ ᱟᱹᱭᱠᱟᱹᱣ ᱠᱮᱜᱼᱟ? ᱟᱹᱰᱤ ᱨᱟᱹᱥᱠᱟᱹ᱾ ᱟᱯᱮᱭᱟᱜ ᱱᱚᱣᱟ ᱮᱱᱮᱡ ᱥᱮᱨᱮᱧ ᱟᱹᱰᱤᱧ ᱠᱩᱥᱤᱭᱟᱫᱟ, ᱟᱹᱰᱤ ᱟᱹᱰᱤ ᱨᱟᱹᱥᱠᱟᱹᱧ ᱟᱹᱭᱠᱟᱹᱣ ᱠᱮᱜᱼᱟ᱾ ᱟᱹᱰᱤ ᱨᱟᱹᱥᱠᱟᱹᱢ ᱟᱹᱭᱠᱟᱹᱣ ᱠᱮᱜᱼᱟ? ᱥᱟᱹᱨᱤ ᱜᱮ ᱫᱟᱫᱟ, ᱱᱤᱛ ᱦᱚᱸ ᱱᱚᱝᱠᱟᱱ ᱮᱱᱮᱡ ᱥᱮᱨᱮᱧ ᱟᱵᱚ ᱥᱟᱶᱛᱟ ᱨᱮ ᱡᱤᱭᱟᱹᱲ ᱯᱮ ᱫᱚᱦᱚ ᱟᱠᱟᱫᱼᱟ, ᱚᱱᱟ ᱠᱷᱟᱹᱛᱤᱨ ᱜᱚᱨᱚᱵᱤᱧ ᱟᱴᱠᱟᱨ ᱠᱮᱜᱼᱟ᱾ ᱚᱱᱟ ᱠᱚ ᱮᱱᱮᱡ ᱥᱮᱨᱮᱧ ᱫᱚ ᱟᱵᱚ ᱥᱟᱱᱛᱟᱲ ᱡᱟᱹᱛᱤᱭᱟᱜ ᱜᱚᱨᱚᱵᱽ ᱠᱟᱱᱟ ᱫᱟᱫᱟ, ᱥᱟᱹᱨᱭᱟᱹᱲ ᱠᱟᱱᱟ, ᱜᱚᱨᱚᱵᱽ᱾ ᱟᱢᱟᱜ ᱢᱮᱫ ᱠᱷᱚᱱᱟᱜ ᱢᱮᱫ ᱫᱟᱜ᱾ ᱦᱳᱭ ᱫᱟᱫᱟ, ᱤᱧᱟᱹᱜ ᱢᱮᱫ ᱠᱷᱚᱱ ᱢᱮᱫ ᱫᱟᱜ ᱞᱤᱸᱜᱤᱭᱮᱱᱟ᱾ ᱩᱭᱦᱟᱹᱨ ᱦᱮᱡ ᱟᱹᱫᱤᱧᱟ ᱫᱟᱫᱟ, ᱩᱭᱦᱟᱹᱨ ᱦᱮᱡ ᱟᱹᱫᱤᱧᱟ, ᱟᱞᱮ ᱫᱤᱥᱚᱢ ᱨᱮᱦᱚᱸ, ᱟᱞᱮ ᱴᱚᱴᱷᱟ ᱨᱮᱦᱚᱸ ᱱᱚᱝᱠᱟᱱ ᱮᱱᱮᱡ ᱥᱮᱨᱮᱧ ᱛᱟᱦᱮᱸ ᱠᱟᱱᱟ᱾ ᱛᱟᱦᱮᱸ ᱠᱟᱱᱟ᱾ ᱦᱚᱸ ᱫᱟᱫᱟ, ᱟᱯᱮ ᱞᱮᱠᱟ ᱟᱞᱮᱭᱟᱜ ᱦᱚᱸ ᱮᱱᱮᱡ ᱥᱮᱨᱮᱧ ᱜᱟᱶᱛᱟ ᱛᱟᱦᱮᱸ ᱠᱟᱱ ᱛᱟᱞᱮᱭᱟ᱾ ᱛᱟᱦᱮᱸ ᱠᱟᱱ ᱛᱟᱯᱮᱭᱟ᱾ ᱥᱤᱧ ᱧᱤᱫᱟᱹ ᱮᱱᱮᱡ ᱥᱮᱨᱮᱧ ᱞᱮ ᱪᱟᱨᱪᱟᱭᱮᱫ ᱛᱟᱦᱮᱸᱫ᱾ ᱫᱤᱥᱚᱢ ᱯᱟᱨᱚᱢ ᱫᱤᱥᱚᱢ ᱞᱮ ᱫᱟᱬᱟᱱ ᱠᱟᱱ ᱛᱟᱦᱮᱸᱫ᱾ ᱱᱤᱛᱚᱜ ᱟᱞᱮ ᱟᱹᱰᱤ ᱫᱩᱠ ᱢᱩᱦᱤᱢ ᱨᱮᱞᱮ ᱯᱟᱲᱟᱣ ᱟᱠᱟᱱ ᱠᱷᱟᱹᱛᱤᱨ ᱥᱟᱶᱛᱟ ᱨᱮᱭᱟᱜ ᱱᱚᱝᱠᱟᱱ ᱮᱱᱮᱡ ᱥᱮᱨᱮᱧ ᱟᱞᱮᱭᱟᱜ ᱚᱱᱛᱚᱨ ᱢᱚᱱᱮ ᱠᱷᱚᱱ ᱛᱮᱦᱮᱧ ᱥᱟᱦᱟ ᱥᱟᱺᱜᱤᱧ ᱟᱠᱟᱱᱟ᱾ ᱥᱟᱦᱟ ᱥᱟᱺᱜᱤᱧ ᱟᱠᱟᱱᱟ᱾ ᱦᱚᱸ ᱫᱟᱫᱟ, ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱜᱮ ᱨᱟᱹᱥᱠᱟᱹᱧ ᱟᱹᱭᱠᱟᱹᱣ ᱠᱮᱜᱼᱟ᱾ ᱫᱮᱥᱮ ᱫᱟᱫᱟ, ᱟᱢᱟᱜ ᱚᱱᱟ ᱰᱷᱚᱸᱜᱟ ᱵᱟᱱᱟᱢ, ᱤᱧ ᱦᱚᱸ ᱠᱟᱹᱴᱤᱡ ᱤᱧ ᱨᱟᱹᱥᱠᱟᱹ ᱞᱮᱜᱟᱭᱟ ᱟᱯᱮ ᱥᱟᱶ᱾ ᱤᱧ ᱟᱹᱰᱤ ᱥᱟᱛᱮᱢ ᱨᱟᱹᱥᱠᱟᱹᱭᱟ᱾ ᱦᱚᱸ ᱫᱟᱫᱟ, ᱟᱯᱮ ᱥᱟᱶ ᱤᱧ ᱨᱟᱹᱥᱠᱟᱹ ᱞᱮᱜᱟᱭᱟ᱾ ᱰᱷᱚᱸᱜᱟ ᱵᱟᱱᱟᱢ ᱟᱨᱚ ᱢᱮᱱᱟᱜ, ᱟᱨᱚ ᱢᱮᱱᱟᱜ᱾ ᱮ ᱦᱚᱯᱚᱱ ᱵᱤᱴᱤ, ᱮ ᱭᱩ, ᱫᱮᱥᱮ ᱰᱷᱚᱸᱜᱟ ᱵᱟᱱᱟᱢ ᱟᱠᱟ ᱢᱮᱱᱟᱜ, ᱫᱮᱥᱮ ᱟᱹᱜᱩᱭ ᱢᱮ᱾ ᱮ ᱵᱚᱠᱚᱧ, ᱛᱟᱦᱞᱮ ᱟᱞᱮ ᱥᱮᱫ ᱮᱱᱮᱡ ᱥᱮᱨᱮᱧ ᱛᱚ ᱟᱢ ᱫᱚ ᱥᱟᱱᱟᱢᱟᱜ ᱜᱮᱢ ᱧᱮᱞ ᱠᱮᱫᱟ, ᱟᱹᱰᱤ ᱨᱟᱹᱥᱠᱟᱹᱢ ᱵᱩᱡᱷᱟᱹᱣ ᱠᱮᱜᱼᱟ᱾ ᱛᱚᱵᱮ ᱤᱧ ᱫᱚ ᱢᱮᱱ, ᱟᱢ ᱫᱚ ᱡᱚᱠᱷᱚᱱ ᱟᱡᱚᱫᱤᱭᱟᱹ ᱵᱩᱨᱩ ᱪᱚᱴ ᱨᱮᱱ ᱠᱟᱱᱟᱢ, ᱛᱚᱵᱮ ᱚᱱᱟ ᱞᱮᱠᱟᱛᱮ ᱤᱧ ᱫᱩᱧ ᱢᱮᱱᱟ, ᱱᱚᱣᱟ ᱟᱡᱚᱫᱤᱭᱟᱹ ᱵᱩᱨᱩ, ᱚᱱᱟ ᱥᱩᱛᱟᱹᱱ ᱴᱟᱺᱰᱤ ᱨᱮᱱᱟᱜ ᱜᱮ ᱠᱟᱹᱴᱤᱡ ᱮᱢ ᱞᱟᱹᱭ, ᱱᱩᱠᱤᱱ ᱵᱟᱹᱵᱩ ᱛᱟᱹᱠᱤᱱ ᱮᱢ ᱞᱟᱹᱭ ᱠᱤᱱ ᱠᱷᱟᱱ ᱟᱹᱰᱤ ᱢᱚᱡᱽ ᱠᱚᱜᱼᱟ ᱥᱮ᱾ ᱢᱮᱱᱫᱚ ᱥᱩᱛᱟᱹᱱ ᱴᱟᱺᱰᱤ ᱨᱮᱭᱟᱜ ᱮᱱᱮᱡ ᱥᱮᱨᱮᱧ? ᱦᱳᱭ ᱵᱚᱠᱚᱧ᱾ ᱚᱱᱟ ᱜᱮᱛᱚ ᱫᱟᱫᱟ᱾ ᱛᱮᱦᱮᱧ ᱱᱚᱣᱟ ᱟᱢᱟᱜ ᱫᱟᱨᱟ ᱦᱟᱨᱟ ᱚᱲᱟᱜ ᱨᱮ ᱟᱡᱚᱫᱤᱭᱟᱹ ᱵᱩᱨᱩ ᱥᱩᱛᱟᱹᱱ ᱴᱟᱺᱰᱤ ᱢᱮᱱᱫᱚ ᱥᱤᱝᱨᱟᱹᱭ ᱤᱧ ᱮᱱᱮᱡᱼᱟ᱾ ᱦᱳᱭ ᱵᱚᱠᱚᱧ᱾ ᱵᱟᱝ ᱵᱟᱹᱲᱤᱡᱚᱜᱼᱟ ᱛᱚ? ᱴᱷᱤᱠᱟᱹᱱ ᱜᱮᱭᱟ ᱫᱟᱫᱟ᱾ ᱚᱱᱮ ᱠᱟᱛᱷᱟ ᱨᱮ ᱵᱟᱠᱚ ᱢᱮᱱᱟ, ᱟᱵᱚ ᱥᱮᱨᱣᱟ ᱨᱮ ᱥᱤᱝᱨᱟᱹᱭ ᱫᱚ ᱵᱟᱨ ᱞᱮᱠᱟᱱᱟ᱾ ᱦᱳᱭ᱾ ᱢᱤᱫ ᱫᱚ ᱵᱩᱨᱩ ᱥᱤᱝᱨᱟᱹᱭ ᱥᱮ ᱧᱤᱫᱟᱹ ᱥᱤᱝᱨᱟᱹᱭ, ᱟᱨ ᱫᱚᱥᱟᱨ ᱫᱚ ᱥᱤᱧ ᱥᱤᱝᱨᱟᱹᱭ ᱥᱮ ᱥᱚᱢᱟᱡᱽ ᱥᱤᱝᱨᱟᱹᱭ᱾ ᱦᱳᱭ, ᱥᱚᱢᱟᱡᱽ ᱥᱤᱝᱨᱟᱹᱭ᱾ ᱡᱟᱦᱟᱸ ᱫᱚ ᱟᱵᱚᱨᱮᱱ ᱱᱤᱛᱚᱜᱟᱜ ᱫᱤᱱ ᱨᱮ ᱠᱟᱹᱱᱩᱨᱟᱢ, ᱞᱚᱵᱟ ᱢᱩᱨᱢᱩ, ᱥᱩᱱᱟᱹᱨᱟᱢ ᱥᱚᱨᱮᱱ ᱮᱢᱟᱱ ᱠᱚ ᱟᱨᱛᱤᱭᱮ᱾ ᱱᱚᱝᱠᱟᱱᱟᱜ ᱢᱮᱱ ᱦᱚᱪᱚᱭᱮᱫᱼᱟ ᱥᱮ? ᱦᱳᱭ ᱫᱟᱫᱟ, ᱤᱧ ᱚᱱᱠᱟᱱᱟᱜ ᱜᱤᱧ ᱟᱨᱛᱤ ᱟᱯᱮᱭᱟ᱾ ᱢᱮᱱᱠᱷᱟᱱ ᱱᱚᱣᱟ ᱠᱚ ᱥᱟᱡᱽ ᱥᱟᱯᱟᱵ ᱛᱮᱫᱚ ᱫᱟᱫᱟ, ᱥᱤᱝᱨᱟᱹᱭ ᱮᱱᱮᱡ ᱥᱮᱨᱮᱧ ᱫᱚ ᱫᱚᱢᱮ ᱪᱮᱦᱨᱟ ᱫᱚ ᱵᱟᱭ ᱡᱩᱛᱩᱜ ᱫᱚ᱾ ᱚᱱᱟ ᱢᱮᱱᱟᱜᱼᱟ, ᱚᱱᱟ ᱠᱚ᱾ ᱥᱟᱯᱟᱵ ᱢᱮᱱᱟᱜ ᱛᱟᱯᱮ? ᱦᱚᱸ ᱫᱟᱫᱟ, ᱪᱟᱣᱟᱨ ᱠᱚ᱾ ᱦᱳᱭ, ᱦᱳᱭ᱾ ᱮ ᱦᱳ! ᱮᱢᱚᱱ ᱴᱟᱭᱤᱢ ᱨᱮ ᱵᱚᱞᱚᱭᱮᱱᱟ, ᱵᱟᱝ ᱫᱚ ᱞᱟᱦᱟ, ᱵᱟᱝ ᱫᱚ ᱛᱟᱭᱚᱢ᱾ ᱱᱚᱜᱼᱚᱭ ᱟᱞᱮ ᱫᱚ ᱥᱟᱹᱨᱫᱤ ᱜᱷᱟᱢᱟ ᱜᱷᱚᱴ ᱨᱮᱜᱮ ᱢᱟᱜᱚᱞ ᱯᱷᱟᱸᱰᱟ᱾ ᱮ ᱦᱳ, ᱴᱷᱤᱠ ᱜᱮᱭᱟ, ᱢᱚᱱᱮ ᱵᱤᱪᱟᱹᱨ ᱠᱟᱱᱟ᱾ ᱮᱢᱟᱱ ᱫᱚ ᱫᱩᱲᱩᱵ ᱦᱟᱛᱟᱲᱚᱜ ᱛᱟᱵᱚᱱ ᱢᱮ᱾ ᱫᱟᱫᱟ, ᱢᱮᱱᱮᱫ ᱟᱹᱧ, ᱱᱩᱭ ᱫᱚ ᱟᱯᱮ ᱨᱮᱱ? ᱱᱩᱭ ᱫᱚ ᱟᱞᱮ ᱟᱹᱛᱩ ᱜᱚᱰᱮᱛ᱾ ᱚ, ᱜᱚᱰᱮᱛ ᱠᱟᱱᱟ᱾ ᱟᱹᱛᱩ ᱥᱮᱪᱮᱫ ᱡᱩᱫᱤ ᱤᱧ ᱨᱤᱱᱤᱡ ᱠᱚᱲᱟ ᱠᱟᱱᱟ᱾ ᱚ, ᱟᱪᱪᱷᱟ, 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 ᱚᱸᱰᱮ ᱱᱟᱯᱟᱭ᱾ ᱵᱟᱹᱧ ᱞᱟᱹᱭᱟᱫ ᱢᱮ, ᱛᱮᱦᱮᱧ ᱟᱞᱮ ᱫᱚ ᱦᱟᱹᱨᱭᱟᱹᱲ ᱥᱤᱢ ᱞᱮ ᱡᱚᱢ ᱠᱚ ᱞᱟᱹᱜᱤᱫ᱾ ᱚ᱾ ᱟᱫᱚ ᱚᱱᱟ ᱠᱷᱟᱹᱛᱤᱨ ᱟᱞᱮ ᱫᱚ ᱥᱮᱛᱟᱜ ᱨᱮᱜᱮ ᱪᱩᱨᱩᱡ ᱡᱟᱸᱜᱟ ᱵᱩᱥᱟᱹᱜ ᱥᱤᱢ ᱯᱚᱱ ᱵᱚ ᱟᱹᱥᱩᱞᱮᱫ ᱠᱚᱣᱟ᱾ ᱟᱪᱪᱷᱟ, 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 ᱱᱟᱯᱟᱭ ᱠᱟᱛᱷᱟ, ᱱᱟᱯᱟᱭ᱾ ᱮ ᱦᱳ, ᱢᱟᱢ ᱫᱟᱜᱽᱨᱮ ᱫᱩᱲᱩᱵ ᱦᱟᱛᱟᱲᱚᱜ ᱢᱮ᱾ ᱦᱳᱭ, ᱠᱟᱹᱴᱤᱡ ᱞᱮ ᱮᱱᱮᱡ ᱥᱮᱨᱮᱧᱟ᱾ ᱱᱩᱭ ᱯᱮᱲᱟ ᱵᱟᱵᱟ ᱟᱹᱰᱤ ᱥᱟᱺᱜᱤᱧ ᱠᱷᱚᱱ ᱦᱮᱡ ᱟᱠᱟᱱᱟ᱾ ᱟᱫᱚ ᱱᱚᱣᱟ ᱟᱞᱮ ᱮᱱᱮᱡ ᱥᱮᱨᱮᱧ ᱧᱮᱞ ᱠᱮᱫ ᱠᱷᱟᱱ ᱟᱹᱰᱤ ᱨᱟᱹᱥᱠᱟᱹ ᱜᱮ ᱟᱹᱭᱠᱟᱹᱣ ᱠᱮᱜᱼᱟ᱾ ᱟᱫᱚ, ᱦᱳᱭ, ᱦᱳᱭ, ᱦᱳᱭ᱾ ᱮ ᱵᱟᱵᱟ, ᱵᱟᱵᱟ᱾ ᱛᱟᱦᱞᱮ ᱫᱟᱫᱟ, ᱥᱤᱝᱨᱟᱹᱭ ᱮᱱᱮᱡ ᱥᱮᱨᱮᱧ ᱢᱤᱫᱴᱟᱝ ᱥᱮᱬᱟ ᱦᱚᱴᱚ ᱟᱯᱮᱭᱟ᱾ ᱦᱳᱭ, ᱦᱳᱭ᱾ ᱟᱞᱮ ᱫᱤᱥᱚᱢ᱾ ᱦᱳᱭ, ᱟᱯᱮ ᱫᱤᱥᱚᱢ᱾ ᱡᱟᱦᱟᱸ ᱫᱚ ᱭᱩ ᱵᱟᱵᱟ ᱵᱚᱭᱦᱟ ᱢᱤᱥᱨᱟ ᱢᱤᱫ ᱜᱟᱸᱰᱚ ᱢᱤᱫ ᱢᱟᱹᱪᱤ ᱨᱮ ᱫᱩᱲᱩᱵ ᱯᱟᱱᱛᱮ ᱠᱟᱛᱮ ᱠᱚ ᱟᱸᱡᱚᱢ ᱫᱟᱲᱮᱭᱟᱜᱼᱟ᱾ ᱦᱳᱭ, ᱚᱱᱠᱟ᱾ ᱚᱱᱠᱟ᱾ ᱦᱳᱭ, ᱦᱳᱭ᱾ ᱚᱱᱮ ᱫᱟᱫᱟ ᱠᱟᱛᱷᱟ ᱨᱮ ᱵᱟᱠᱚ ᱢᱮᱱᱟ? ᱦᱮᱸ᱾ ᱫᱷᱚᱱ ᱡᱤᱵᱚᱱ ᱟᱫᱷᱟ ᱫᱤᱱ, ᱵᱟᱪᱚᱭ ᱛᱟᱦᱮᱱ ᱪᱤᱨᱚᱠ ᱫᱤᱱ, ᱦᱚᱭ ᱡᱤᱣᱤ ᱦᱟᱥᱟ ᱦᱚᱲᱢᱚ, ᱛᱤᱢᱤᱱ ᱨᱮᱪᱚᱝ ᱫᱩᱲᱩᱡᱚ᱾ ᱢᱤᱫ ᱫᱤᱱ ᱵᱟᱝ ᱢᱤᱫ ᱫᱤᱱ ᱪᱟᱞᱟᱜ ᱛᱮᱜᱮ ᱦᱩᱭ ᱟᱢᱟ ᱱᱚᱣᱟ ᱞᱮ ᱞᱮᱸᱜᱮᱡ ᱫᱷᱟᱹᱨᱛᱤ ᱯᱩᱨᱤ ᱠᱷᱚᱱ᱾ ᱤᱱᱟᱹ ᱦᱤᱞᱳᱜ ᱫᱚ ᱵᱟᱹᱜᱤ ᱦᱚᱴᱚᱣᱟᱜ ᱛᱮᱜᱮ ᱦᱩᱭ ᱟᱢᱟ ᱱᱚᱣᱟ ᱚᱲᱟᱜ ᱫᱩᱣᱟᱹᱨ, ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱛ ᱦᱟᱥᱟ᱾ ᱤᱱᱟᱹ ᱦᱤᱞᱳᱜ ᱫᱚ ᱵᱟᱭ ᱜᱚᱲᱚ ᱟᱢᱟ ᱦᱚᱱ ᱦᱚᱯᱚᱱ, ᱵᱟᱭ ᱜᱚᱲᱚ ᱟᱢᱟ ᱟᱯᱱᱟᱨ, ᱵᱟᱭ ᱜᱚᱲᱚ ᱟᱢᱟ ᱟᱯᱱᱟᱨ ᱨᱮᱱ ᱛᱤᱨᱤ ᱡᱩᱨᱤ᱾ ᱤᱱᱟᱹ ᱦᱤᱞᱳᱜ ᱫᱚ ᱮᱠᱞᱟ ᱜᱮ ᱪᱟᱞᱟᱣ ᱦᱩᱭ ᱟᱢᱟ ᱚᱱᱟ ᱢᱟᱲ ᱜᱷᱟᱴᱤ᱾ ᱫᱷᱟᱹᱨᱛᱤ ᱨᱮ ᱵᱚᱱ ᱡᱟᱱᱟᱢ ᱞᱮᱱᱠᱷᱟᱱ ᱜᱩᱡᱩᱜ ᱫᱚ ᱦᱩᱭᱩᱜ ᱛᱟᱵᱚᱱ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱪᱟᱞᱟᱜ ᱠᱟᱨᱠᱚᱢ ᱛᱮ᱾ ᱪᱟᱞᱟᱜ ᱦᱩᱭᱩᱜ ᱛᱟᱵᱚᱱᱟ ᱥᱚᱥᱟᱱ ᱜᱷᱟᱴ ᱛᱮ ᱪᱟᱞᱟᱜ ᱠᱟᱨᱠᱚᱢ ᱛᱮ᱾ ᱠᱟᱞᱟ ᱠᱟᱱᱟᱭ, ᱮᱛᱚ ᱡᱳᱨ ᱛᱮᱢ ᱵᱩᱞᱮᱜᱼᱟ? ᱦᱮᱸ ᱵᱮᱴᱟ, ᱮ ᱫᱚ ᱵᱮᱴᱟ, ᱪᱮᱫ ᱠᱟᱛᱷᱟ ᱢᱮᱱᱫᱟ, ᱪᱮᱫ ᱠᱟᱛᱷᱟ ᱢᱮᱱᱫᱟ? ᱦᱮᱸ, ᱤᱧ ᱫᱚ ᱴᱷᱤᱠ ᱜᱤᱧ ᱢᱮᱱ ᱮᱫᱟ᱾ ᱪᱮᱫᱟᱜ ᱥᱮ ᱥᱟᱱᱛᱟᱲ ᱥᱟᱶᱛᱟ ᱨᱮ ᱮᱱᱮᱡ ᱥᱮᱨᱮᱧ ᱠᱚᱫᱚ ᱤᱧ ᱫᱚ ᱵᱟᱹᱧ ᱠᱩᱥᱤᱭᱟᱜᱼᱟ ᱵᱟᱵᱟ, ᱤᱧ ᱫᱚ ᱵᱟᱹᱧ ᱠᱩᱥᱤᱭᱟᱜᱼᱟ᱾ ᱮ ᱵᱮᱴᱟ! ᱢᱟᱹᱭ, ᱢᱟᱹᱭ ᱫᱚᱭ ᱚᱠᱟᱭᱮᱱᱟ? ᱵᱟᱵᱟ, ᱪᱮᱫ ᱵᱟᱹᱛᱟᱹᱲᱤ ᱠᱟᱢ ᱜᱚᱨᱡᱟ ᱠᱟᱱᱟ? ᱟᱢ ᱢᱟ ᱦᱟᱱᱮ ᱦᱚᱞᱟ ᱨᱮᱢ ᱚᱰᱚᱠ ᱟᱠᱟᱱ ᱟᱨ ᱛᱤᱦᱤᱧ ᱮᱢ ᱦᱤᱡᱩᱜ ᱠᱟᱱᱟ᱾ ᱵᱟᱢ ᱧᱮᱞᱮ ᱠᱟᱱᱟ ᱥᱟᱺᱜᱤᱧ ᱫᱤᱥᱚᱢ ᱠᱷᱚᱱ ᱢᱤᱫ ᱯᱮᱲᱟ ᱵᱟᱵᱟᱭ ᱥᱮᱴᱮᱨ ᱟᱠᱟᱱᱟ? ᱦᱮᱸ, ᱧᱮᱞ ᱫᱩᱧ ᱧᱮᱞᱮ ᱠᱟᱱ ᱜᱮᱭᱟ, ᱵᱟᱝ ᱠᱟᱛᱷᱟ ᱫᱚ ᱵᱟᱝ ᱠᱟᱱᱟ᱾ ᱛᱤᱦᱤᱧ ᱱᱩᱭ ᱢᱤᱫᱴᱟᱝ ᱮ ᱦᱮᱡ ᱟᱠᱟᱱᱟ, ᱟᱨ ᱫᱤᱱ ᱟᱨᱦᱚᱸ ᱠᱚ ᱦᱤᱡᱩᱜᱼᱟ᱾ ᱟᱨ ᱤᱧ ᱱᱮᱛᱟᱨ ᱡᱟᱦᱟᱸᱧ ᱟᱸᱡᱚᱢ ᱮᱫᱟ, ᱱᱮᱛᱟᱨ ᱱᱟᱥᱮ ᱦᱚᱸ ᱯᱮᱲᱟ ᱯᱟᱹᱨᱣᱟᱹ ᱵᱮᱣᱦᱟᱨ ᱨᱮ ᱱᱟᱥᱮ ᱦᱚᱸ ᱟᱢ ᱵᱟᱢ ᱢᱚᱱ ᱮᱲᱟᱭᱮᱫᱟ᱾ ᱚᱱᱟᱛᱮ ᱤᱧᱟᱹᱜ ᱢᱮᱱ, ᱱᱤᱛᱚᱜ ᱜᱮ ᱪᱚᱞᱚ ᱥᱟᱹᱛᱟᱹᱜ ᱢᱮ ᱩᱥᱟᱹᱨᱟᱛᱮ᱾ ᱱᱤᱛᱚᱜ ᱜᱤᱧ ᱤᱫᱤ ᱦᱚᱴᱚ ᱠᱟᱢᱟ ᱡᱟᱶᱟᱭ ᱚᱲᱟᱜ, ᱱᱤᱛᱚᱜ ᱜᱮ᱾ ᱵᱟᱝ, ᱤᱧ ᱫᱚ ᱟᱢᱟᱜ ᱠᱟᱛᱷᱟ ᱛᱮᱫᱚ ᱵᱟᱹᱧ ᱪᱟᱞᱟᱜᱼᱟ᱾ ᱡᱮ ᱦᱤᱞᱳᱜ ᱵᱟᱵᱟᱭ ᱢᱤᱛᱟᱹᱧᱟ, ᱤᱱᱟᱹ ᱦᱤᱞᱳᱜ ᱤᱧ ᱪᱟᱞᱟᱜᱼᱟ᱾ ᱵᱟᱵᱟ! ᱞᱟᱹᱭᱟᱢ ᱠᱟᱹᱱᱟᱹᱧ, ᱱᱤᱛᱚᱜ ᱜᱤᱧ ᱤᱫᱤ ᱦᱚᱴᱚ ᱠᱟᱭᱟ, ᱱᱤᱛᱚᱜ ᱜᱮ᱾ ᱵᱟᱝᱟ ᱵᱮᱴᱟ, ᱵᱟᱝᱟ ᱭᱟ᱾ ᱯᱟᱨᱜᱟᱱᱟ ᱵᱟᱠᱷᱳᱞ ᱠᱟᱱᱟ, ᱯᱟᱨᱜᱟᱱᱟ ᱵᱟᱠᱷᱳᱞ᱾ ᱯᱟᱨᱜᱟᱱᱟ ᱵᱟᱠᱷᱳᱞ ᱜᱮᱭᱟ᱾ ᱢᱟᱹᱱ ᱥᱚᱱᱢᱟᱱ ᱟᱪᱟᱨ ᱵᱮᱣᱦᱟᱨ ᱥᱟᱱᱟᱢᱟᱜ ᱜᱮ ᱢᱮᱱᱟᱭᱟ᱾ ᱟᱨ ᱱᱚᱝᱠᱟ ᱠᱟᱛᱮ ᱦᱚᱯᱚᱱ ᱵᱤᱴᱤ ᱵᱤᱫᱟᱹ ᱠᱟᱛᱮ ᱮᱠᱟᱞ ᱴᱷᱤᱠ ᱵᱟᱝ ᱠᱟᱱᱟ, ᱵᱟᱝ ᱠᱟᱱᱟ᱾ ᱮ ᱵᱮᱴᱟ, ᱱᱚᱣᱟ ᱥᱚᱝᱥᱟᱨ ᱫᱚ ᱤᱧ ᱪᱟᱞᱟᱣ ᱫᱟ ᱤᱧ, ᱟᱢ ᱫᱚ ᱵᱟᱝ᱾ ᱱᱚᱣᱟ ᱥᱚᱝᱥᱟᱨ ᱨᱮ ᱚᱠᱚᱭ ᱛᱟᱦᱮᱱᱟᱭ ᱥᱮ ᱵᱟᱭ ᱛᱟᱦᱮᱱᱟ, ᱚᱱᱟ ᱫᱚ ᱤᱧ ᱵᱩᱡᱷᱟᱹᱣᱮᱭᱟ, ᱤᱧ᱾ ᱵᱟᱵᱟ! ᱞᱟᱹᱭᱟᱢ ᱠᱟᱹᱱᱟᱹᱧ, ᱠᱟᱛᱷᱟ ᱟᱞᱚᱢ ᱟᱴᱷᱲᱮ ᱵᱟᱲᱟᱭᱟ᱾ ᱱᱤᱛᱚᱜ ᱜᱤᱧ ᱤᱫᱤ ᱦᱚᱴᱚ ᱠᱟᱭᱟ, ᱱᱤᱛᱚᱜ ᱜᱮ᱾ ᱮ, ᱟᱞᱚᱯᱮ ᱛᱟᱯᱟᱢ ᱠᱟᱱᱟ᱾ ᱮ ᱵᱟᱹᱵᱩ, ᱟᱞᱚᱯᱮ ᱛᱟᱯᱟᱢ ᱛᱩᱯᱩᱫᱟ᱾ ᱟᱯᱟ ᱟᱯᱚᱱ ᱢᱤᱥᱨᱟ ᱢᱤᱫ ᱛᱮ ᱛᱟᱦᱮᱱ ᱦᱩᱭ ᱟᱯᱮᱭᱟ᱾ ᱟᱢ ᱫᱚ ᱟᱨ ᱚᱠᱚᱭ? ᱟᱞᱮ ᱛᱟᱞᱟᱨᱮᱢ ᱦᱤᱡᱩᱜ ᱠᱟᱱᱟ? ᱞᱟᱹᱭᱟᱢ ᱠᱟᱹᱱᱟᱹᱧ, ᱥᱟᱦᱟ ᱜᱚᱫᱚᱜ ᱢᱮ᱾ ᱦᱳᱭ ᱭᱟ ᱵᱟᱹᱵᱩ, ᱟᱯᱮ ᱨᱮᱱ ᱥᱩᱨ ᱯᱮᱲᱟ ᱵᱟᱝ ᱠᱟᱱ ᱨᱮᱦᱚᱸ, ᱥᱟᱺᱜᱤᱧ ᱯᱮᱲᱟ ᱵᱟᱵᱟ ᱛᱟᱠᱚ ᱠᱟᱱ ᱠᱤᱱ᱾ ᱚᱱᱟᱛᱤᱧ ᱢᱮᱛᱟ ᱯᱮ ᱠᱟᱱᱟ, ᱛᱷᱤᱨ ᱛᱟᱯᱮ, ᱛᱷᱤᱨ ᱛᱟᱯᱮ ᱟᱯᱮᱭᱟᱜ ᱱᱚᱣᱟ ᱠᱟᱹᱭᱡᱟᱹ ᱠᱷᱟᱹᱯᱟᱹᱨᱤ᱾ ᱟᱞᱮ ᱫᱚᱞᱮ ᱪᱟᱦᱟᱣᱟ ᱥᱮ, ᱟᱢ ᱫᱚ ᱪᱷᱟᱲᱟ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱫᱟᱢ? ᱟᱞᱮ ᱫᱚ ᱱᱚᱣᱟ ᱜᱮᱞᱮ ᱥᱮᱬᱟ ᱟᱠᱟᱫᱼᱟ, ᱦᱚᱲ ᱠᱚ ᱛᱟᱯᱟᱢ ᱛᱩᱯᱩᱫ ᱞᱮᱱᱠᱷᱟᱱ ᱪᱷᱟᱲᱟᱣ ᱫᱚᱞᱮ ᱮᱛᱚᱦᱚᱵ ᱜᱮᱭᱟ᱾ ᱟᱨ ᱟᱯᱮ ᱫᱚ ᱪᱮᱫ ᱯᱮ ᱥᱮᱬᱟ ᱟᱠᱟᱫᱟ? ᱟᱛᱳ ᱚᱲᱟᱜ ᱨᱮ ᱦᱚᱲ ᱠᱚ ᱛᱟᱯᱟᱢ ᱛᱩᱯᱩᱫ ᱞᱮᱱᱠᱷᱟᱱ ᱩᱱᱠᱩ ᱵᱟᱝ ᱪᱷᱟᱲᱟᱣ ᱠᱟᱛᱮ ᱢᱳᱵᱟᱭᱤᱞ ᱛᱮ ᱵᱷᱤᱰᱤᱭᱳ ᱯᱮ ᱛᱩᱞᱟᱹᱣ ᱠᱚᱣᱟ, ᱱᱚᱣᱟ ᱜᱮᱯᱮ ᱥᱮᱬᱟ ᱟᱠᱟᱫᱟ ᱛᱚ? ᱮᱠᱫᱚᱢ ᱛᱟᱦᱮᱱ ᱯᱮ ᱴᱷᱤᱠ᱾ ᱟᱪᱪᱷᱟ ᱫᱟᱫᱟ᱾ ᱦᱮᱸ ᱵᱚᱠᱚᱧ᱾ ᱟᱢ ᱛᱚ ᱢᱤᱫᱴᱟᱝ ᱥᱩᱢᱩᱝ ᱥᱟᱫᱮᱨ ᱦᱚᱯᱚᱱ ᱛᱟᱢ᱾ ᱦᱮᱸ ᱵᱚᱠᱚᱧ᱾ ᱥᱟᱹᱨᱤ ᱜᱮ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ᱾ ᱛᱮᱦᱮᱧ ᱚᱱᱟ ᱠᱟᱛᱷᱟ ᱞᱟᱹᱭ ᱠᱟᱛᱮ ᱤᱧᱟᱹᱜ ᱵᱟᱧᱪᱟᱣ ᱮᱢ ᱠᱷᱟᱴᱮ, ᱤᱧᱟᱹᱜ ᱵᱟᱧᱪᱟᱣ ᱮᱢ ᱠᱷᱟᱴᱮ᱾ ᱚᱱᱟᱛᱮ ᱯᱟᱞᱮᱱ ᱢᱟᱥᱴᱟᱨ ᱜᱤᱫᱽᱨᱟᱹ ᱮᱴᱟᱜ ᱨᱮ ᱯᱟᱲᱦᱟᱜ ᱠᱚ ᱠᱳᱞ ᱠᱚᱣᱟ᱾ ᱮ ᱵᱮᱴᱟ, ᱮ ᱵᱮᱴᱟ, ᱟᱢ ᱫᱚ ᱦᱚᱞᱟ ᱨᱮᱢ ᱩᱰᱩᱠ ᱟᱠᱟᱱᱟ, ᱛᱮᱦᱮᱧ ᱮᱢ ᱨᱩᱣᱟᱹᱲ ᱠᱟᱱᱟ᱾ ᱦᱚᱯᱚᱱ ᱵᱤᱴᱤ ᱫᱚ ᱪᱮᱫ ᱛᱟᱭ ᱫᱳᱥ ᱮᱫ ᱛᱮ ᱱᱚᱝᱠᱟ ᱢᱮᱱ ᱠᱮᱫ? ᱵᱟᱵᱟ! ᱤᱧ ᱫᱚ ᱥᱟᱯᱷᱟ ᱥᱟᱯᱷᱤᱧ ᱞᱟᱹᱭᱟᱢ ᱠᱟᱱᱟ, ᱢᱟᱹᱭ ᱡᱮᱢᱚᱱ ᱱᱚᱣᱟ ᱚᱲᱟᱜ ᱨᱮ ᱟᱞᱚᱭ ᱛᱟᱦᱮᱱ ᱢᱟ, ᱟᱨ ᱵᱟᱝᱠᱷᱟᱱ ᱛᱟᱦᱮᱸ ᱛᱟᱦᱮᱸ ᱛᱮ ᱢᱤᱫ ᱫᱤᱱ ᱦᱤᱞᱳᱜ ᱦᱟᱥᱟ ᱡᱟᱭᱜᱟ ᱵᱷᱟᱜᱽ ᱮ ᱠᱷᱚᱡᱚᱜᱼᱟ᱾ ᱥᱮᱫᱟᱭ ᱵᱤᱫᱟᱹᱞ ᱠᱷᱚᱱ ᱜᱮ ᱚᱱᱠᱟ ᱢᱤᱫ ᱵᱟᱨ ᱫᱚᱠᱚ ᱩᱫᱩᱜ ᱟᱠᱟᱫ ᱠᱚᱜᱮᱭᱟ᱾ ᱱᱚᱰᱮ ᱛᱟᱦᱮᱸ ᱠᱟᱛᱮ ᱤᱧᱟᱹᱜ ᱵᱷᱟᱜᱽ ᱮ ᱚᱨᱟ, ᱱᱚᱣᱟ ᱫᱚ ᱤᱧ ᱫᱚ ᱵᱟᱹᱧ ᱵᱟᱛᱟᱣ ᱠᱮᱭᱟ ᱵᱟᱵᱟ, ᱱᱚᱣᱟ ᱫᱚ ᱵᱟᱹᱧ ᱵᱟᱛᱟᱣ ᱠᱮᱭᱟ᱾ ᱮ ᱵᱷᱟᱹᱜᱽᱱᱟᱹ, ᱵᱟᱝ ᱵᱟᱛᱟᱣ ᱞᱟᱹᱭ ᱞᱮᱠᱷᱟᱱ ᱜᱟᱱᱚᱜᱼᱟ? ᱱᱤᱡᱮᱨ ᱫᱚ ᱢᱚᱯᱟᱜ ᱠᱟᱜ, ᱦᱮᱸ? ᱱᱤᱡᱮᱨ ᱫᱚ ᱢᱚᱯᱟᱜ ᱠᱟᱜ᱾ ᱮ ᱦᱚᱯᱚᱱ ᱵᱤᱴᱤ᱾ ᱵᱟᱵᱟ᱾ ᱮ ᱠᱩᱪᱟᱢ ᱫᱚ ᱠᱚ ᱡᱚᱢᱟ ᱞᱟᱹᱜᱤᱫ᱾ ᱪᱚᱞᱚ ᱪᱟᱱᱟ ᱵᱩᱥᱟ ᱥᱮ ᱵᱚᱱ ᱫᱮ ᱪᱚᱞᱚ ᱠᱟᱭ ᱢᱮ᱾ ᱦᱳᱭ, ᱱᱤᱛᱚᱜ ᱜᱤᱧ ᱟᱹᱜᱩᱣᱟᱭ ᱠᱟᱱᱟ᱾ ᱪᱚᱱᱫᱚᱱ ᱵᱚᱠᱚᱧ᱾ ᱦᱚᱸ ᱫᱟᱫᱟ᱾ ᱡᱟᱭᱦᱳᱠ, ᱢᱮᱱ ᱢᱮᱱᱛᱮ ᱢᱤᱫ ᱵᱟᱨ ᱠᱟᱛᱷᱟ ᱢᱮᱱ ᱯᱟᱨᱚᱢᱮᱱ ᱜᱮᱭᱟ ᱵᱚᱠᱚᱧ᱾ ᱚᱱᱟ ᱠᱷᱟᱹᱛᱤᱨ ᱤᱧ ᱟᱢ ᱴᱷᱮᱱ ᱤᱠᱟᱹᱧ ᱠᱷᱚᱡᱚᱜ ᱠᱟᱱᱟ ᱵᱚᱠᱚᱧ, ᱤᱠᱟᱹᱧ ᱠᱷᱚᱡᱚᱜ ᱠᱟᱱᱟ᱾ ᱵᱟᱝᱟ ᱫᱟᱫᱟ᱾ ᱢᱮᱱᱠᱷᱟᱱ ᱵᱚᱠᱚᱧ, ᱢᱟᱥᱮ ᱞᱟᱹᱭ ᱛᱟᱞᱟᱝ ᱢᱮ, ᱚᱠᱟ ᱞᱮᱠᱟ ᱞᱟᱹᱠᱛᱤ ᱨᱮ ᱤᱧ ᱫᱚᱢ ᱯᱟᱸᱡᱟ ᱠᱤᱫᱤᱧᱟ? ᱚ ᱫᱟᱫᱟ, ᱤᱧ ᱫᱚ ᱱᱚᱣᱟ ᱟᱯᱮ ᱟᱹᱛᱩ ᱥᱩᱨ ᱥᱚᱥᱚᱲᱤ ᱛᱤᱧ ᱦᱮᱡ ᱞᱮᱱᱟ᱾ ᱟᱫᱚᱧ ᱩᱭᱦᱟᱹᱨ ᱠᱮᱫ ᱢᱮᱭᱟ, ᱚᱱᱠᱟ ᱞᱮᱠᱟ ᱠᱟᱛᱮ ᱦᱮᱡ ᱫᱚ᱾ ᱟᱨᱚᱧ ᱩᱭᱦᱟᱹᱨ ᱠᱮᱜᱼᱟ ᱛᱮᱦᱮᱧ ᱦᱟᱱᱮ ᱛᱤᱥ ᱨᱮ ᱟᱞᱟᱝᱟᱜ ᱧᱟᱯᱟᱢ, ᱟᱯᱮ ᱛᱩᱝ ᱫᱤᱥᱚᱢ ᱨᱮ ᱡᱚᱠᱷᱚᱱ ᱟᱸᱫᱳᱲ ᱯᱮ ᱥᱤᱨᱡᱟᱹᱣ ᱞᱮᱫ, ᱩᱱ ᱡᱚᱦᱚᱜ ᱚᱠᱛᱚ ᱟᱞᱟᱝᱟᱜ ᱧᱟᱯᱟᱢ, ᱩᱱᱟᱹᱜ ᱫᱤᱱ ᱟᱞᱟᱝᱟᱜ ᱧᱟᱯᱟᱢ ᱨᱚᱯᱚᱲ ᱵᱟᱹᱱᱩᱜᱼᱟ᱾ ᱦᱳᱭ᱾ ᱛᱮᱦᱮᱧ ᱟᱯᱮ ᱥᱩᱨᱤᱧ ᱦᱮᱡ ᱟᱠᱟᱱᱟ, ᱟᱢ ᱥᱟᱶ ᱵᱟᱝ ᱧᱟᱯᱟᱢ ᱠᱟᱛᱮ ᱪᱟᱞᱟᱜ ᱟᱹᱧ ᱪᱤᱠᱟᱹᱛᱮ? ᱚᱱᱠᱟ ᱞᱮᱠᱟ ᱠᱟᱛᱮ ᱦᱮᱡ ᱫᱚ᱾ ᱥᱟᱦᱮᱵ ᱭᱟ, ᱢᱮᱱ ᱱᱩᱭ ᱠᱚᱲᱟ ᱫᱚ ᱵᱟᱹᱧ ᱩᱨᱩᱢ ᱠᱟᱱᱟ, ᱚᱠᱟ ᱨᱮᱱ ᱠᱟᱱᱟᱭ? ᱚᱠᱟ ᱨᱮᱪᱚ ᱧᱮᱞ ᱧᱮᱞ ᱛᱤᱧ ᱫᱤᱥᱟᱹᱭᱮᱫᱟ ᱡᱮ ᱚᱠᱟ ᱠᱚᱨᱮ ᱪᱚᱧ ᱧᱮᱞ ᱵᱟᱲᱟ ᱟᱠᱟᱫ᱾ ᱟᱪᱪᱷᱟ᱾ ᱟᱪᱪᱷᱟ, ᱯᱮᱲᱟ, ᱟᱢ ᱫᱚ ᱚᱠᱟ ᱠᱷᱚᱱ ᱦᱤᱡᱩᱜ ᱠᱟᱱᱟ? ᱛᱤᱱ ᱥᱟᱺᱜᱤᱧ ᱠᱷᱚᱱᱮᱢ ᱦᱤᱡᱩᱜ ᱠᱟᱱᱟ, ᱢᱟᱥᱮ ᱞᱟᱹᱭ ᱢᱮ? ᱵᱟᱹᱵᱩ, ᱤᱧ ᱫᱩᱧ ᱦᱤᱡᱩᱜ ᱠᱟᱱᱟ ᱚᱱᱟ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱡᱟᱯᱟᱜ ᱥᱟᱨᱡᱚᱢᱰᱤ ᱟᱹᱛᱩ ᱠᱷᱚᱱ᱾ ᱦᱚᱸ, ᱟᱵᱚᱣᱟᱜ ᱫᱤᱥᱚᱢ ᱞᱮᱠᱟᱛᱮ ᱤᱧ ᱫᱚ ᱥᱤᱠᱟᱹᱨ ᱫᱤᱥᱚᱢ ᱠᱷᱚᱱ ᱦᱤᱡᱩᱜ ᱠᱟᱱᱟ᱾ ᱢᱟᱱ ᱵᱟᱨᱟ ᱪᱷᱩᱣᱟᱱᱤ ᱫᱤᱥᱚᱢ ᱯᱟᱨᱚᱢ ᱠᱟᱛᱮ ᱟᱯᱮᱭᱟᱜ ᱱᱚᱣᱟ ᱛᱩᱝ ᱫᱤᱥᱚᱢ ᱛᱤᱧ ᱦᱮᱡ ᱟᱠᱟᱱᱟ᱾ ᱫᱟᱫᱟ, ᱟᱢ ᱛᱚᱢ ᱵᱟᱲᱟᱭ ᱜᱮᱭᱟ, ᱛᱮᱦᱮᱧ ᱟᱞᱮ ᱟᱡᱚᱫᱤᱭᱟᱹ ᱵᱩᱨᱩ ᱦᱚᱲ ᱠᱚ ᱟᱹᱰᱤ ᱫᱩᱠ ᱢᱩᱦᱤᱢ ᱨᱮ ᱢᱮᱱᱟᱜ ᱞᱮᱭᱟ᱾ ᱟᱹᱰᱤ ᱫᱩᱠ ᱢᱩᱦᱤᱢ᱾ ᱟᱞᱮᱭᱟᱜ ᱛᱮᱦᱮᱧ ᱜᱩᱡᱩᱜ ᱵᱟᱧᱪᱟᱣ ᱥᱚᱢᱟᱱ ᱟᱠᱟᱱ ᱛᱟᱞᱮᱭᱟ᱾ ᱥᱚᱢᱟᱱ ᱟᱠᱟᱱ ᱛᱟᱯᱮᱭᱟ᱾ ᱛᱮᱦᱮᱧ ᱟᱢ ᱦᱚᱸᱢ ᱩᱫᱩᱜ ᱫᱟᱲᱮᱭᱟᱞᱮᱭᱟ ᱵᱟᱧᱪᱟᱜ ᱰᱟᱦᱟᱨ᱾ ᱛᱮᱦᱮᱧ ᱟᱢ ᱦᱚᱸᱢ ᱩᱫᱩᱜ ᱫᱟᱲᱮᱭᱟᱞᱮᱭᱟ ᱵᱩᱫᱽᱫᱷᱤ ᱵᱷᱚᱨᱥᱟ᱾ ᱚᱱᱟ ᱞᱮᱠᱟ ᱠᱟᱛᱮ ᱦᱮᱡ ᱫᱚ ᱫᱟᱫᱟ, ᱚᱱᱟ ᱞᱮᱠᱟ ᱠᱟᱛᱮ ᱟᱢ ᱫᱚ᱾ ᱱᱚᱝᱠᱟ ᱢᱟ ᱢᱟᱱ, ᱵᱟᱨᱦᱟ, ᱢᱚᱞ, ᱵᱩᱜᱲᱤ ᱮᱢᱟᱱ ᱮᱢᱟᱱ ᱫᱤᱥᱚᱢ ᱠᱷᱚᱱ ᱠᱚ ᱦᱮᱡ ᱟᱠᱟᱱᱟ ᱫᱤᱥ ᱦᱩᱫᱤᱥ ᱦᱟᱛᱟᱣ ᱞᱟᱹᱭᱛᱮ᱾ ᱢᱮᱱᱠᱷᱟᱱ ᱡᱟᱦᱟᱸ ᱦᱤᱞᱳᱜ ᱤᱧ ᱵᱟᱵᱟ ᱞᱚᱠᱰᱟᱣᱩᱱ ᱨᱮ ᱟᱡᱟᱨ ᱨᱮ ᱯᱟᱲᱟᱣ ᱞᱮᱱᱟ, ᱤᱱᱟᱹ ᱦᱤᱞᱳᱜ ᱫᱚ ᱪᱤᱞᱤ ᱦᱚᱸ ᱵᱟᱝ ᱠᱚ ᱦᱮᱡ ᱞᱮᱱᱟ᱾ ᱟᱨ ᱱᱤᱛ ᱫᱤᱥ ᱦᱩᱫᱤᱥ ᱞᱟᱹᱭᱛᱮ ᱨᱟᱪᱟ ᱪᱷᱟᱴᱠᱟ ᱥᱟᱱᱟᱢ ᱠᱚ ᱞᱮᱵᱮᱫ ᱞᱚᱥᱚᱫ ᱪᱟᱵᱟ ᱠᱮᱫᱟ᱾ ᱚᱠᱟ ᱞᱮᱠᱟ ᱫᱤᱥ ᱦᱩᱫᱤᱥ ᱦᱟᱛᱟᱣ ᱞᱟᱹᱜᱤᱫ ᱟᱵᱚ ᱴᱷᱮᱱ ᱦᱮᱡ ᱟᱠᱟᱱᱟ, ᱞᱟᱹᱭ ᱦᱚᱪᱚᱭᱟ᱾ ᱵᱚᱠᱩᱞ, ᱟᱢ ᱫᱚ ᱞᱟᱹᱭ ᱢᱮ ᱵᱚᱠᱩᱞ, ᱞᱟᱹᱭ ᱢᱮ ᱵᱚᱠᱩᱞ, ᱞᱟᱹᱭ ᱢᱮ᱾ ᱦᱚᱸ ᱫᱟᱫᱟ, ᱞᱟᱹᱭᱟᱹᱧ᱾ ᱫᱟᱫᱟ, ᱟᱢ ᱛᱚᱢ ᱵᱟᱲᱟᱭ ᱜᱮᱭᱟ, ᱟᱞᱮ ᱨᱮᱱ ᱟᱹᱜᱤᱞ ᱦᱟᱯᱲᱟᱢ ᱠᱚ ᱟᱡᱚᱫᱤᱭᱟᱹ ᱵᱩᱨᱩ ᱴᱚᱴᱷᱟ ᱠᱚᱨᱮ ᱜᱷᱟᱹᱴᱤ ᱠᱚ ᱛᱚᱞ ᱞᱮᱫᱟ᱾ ᱦᱚᱸ ᱫᱟᱫᱟ, ᱜᱷᱟᱹᱴᱤ ᱢᱮᱱᱫᱚ ᱟᱯᱟᱱ ᱟᱹᱯᱤᱱ ᱛᱟᱦᱮᱱ ᱴᱷᱟᱶ ᱠᱚ ᱴᱷᱟᱹᱣᱠᱟᱹ ᱜᱚᱴᱟ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱟᱹᱛᱩ ᱚᱲᱟᱜ ᱰᱤ ᱰᱤᱦᱟᱹᱛ ᱠᱚ ᱵᱮᱨᱮᱫ ᱞᱮᱫᱼᱟ᱾ ᱵᱤᱨ ᱵᱩᱨᱩ ᱢᱟᱜ ᱥᱚᱢᱟᱱ ᱠᱟᱛᱮ ᱠᱷᱮᱛ ᱵᱟᱹᱫᱽ ᱠᱚ ᱛᱮᱭᱟᱨ ᱞᱮᱫᱼᱟ᱾ ᱟᱠᱟᱴ ᱵᱩᱨᱩ ᱨᱮᱱ ᱠᱩᱞ ᱛᱟᱹᱨᱩᱵ ᱥᱟᱶ ᱛᱟᱯᱟᱢ ᱠᱟᱛᱮ ᱡᱤᱣᱤ ᱠᱚ ᱵᱟᱧᱪᱟᱣ ᱞᱮᱫᱼᱟ᱾ ᱛᱮᱦᱮᱧ ᱩᱱᱠᱩ ᱠᱚᱨᱮᱱ ᱯᱚᱯᱚᱝᱲᱟ ᱜᱮ ᱟᱞᱮ ᱫᱚ᱾ ᱟᱞᱮ ᱫᱚ ᱟᱨ ᱟᱞᱮᱭᱟᱜ ᱚᱛ ᱦᱟᱥᱟ ᱪᱮᱛᱟᱱ ᱨᱮ ᱱᱟᱯᱟᱭ ᱚᱲᱟᱜ ᱫᱩᱣᱟᱹᱨ ᱠᱟᱛᱮ ᱢᱮᱱᱟᱜ ᱞᱮᱭᱟ᱾ ᱟᱞᱮᱭᱟᱜ ᱚᱛ ᱦᱟᱥᱟ ᱪᱮᱛᱟᱱ, ᱚᱛ ᱦᱟᱥᱟ ᱨᱮ ᱪᱟᱥᱵᱟᱥ ᱠᱟᱛᱮ ᱥᱩᱞᱩᱠ ᱛᱮ ᱡᱤᱭᱚᱱ ᱞᱮ ᱠᱷᱟᱸᱰᱟᱣᱮᱫᱼᱟ᱾ ᱢᱮᱱᱠᱷᱟᱱ ᱚᱱᱟ ᱚᱲᱟᱜ ᱠᱟᱱ ᱚᱛ ᱦᱟᱥᱟ, ᱪᱟᱥᱵᱟᱥᱚᱜ ᱠᱟᱱ ᱠᱷᱮᱛ ᱵᱟᱹᱫᱽ ᱪᱮᱛᱟᱱ ᱨᱮ ᱛᱮᱦᱮᱧ ᱥᱚᱨᱠᱟᱨ ᱵᱟᱦᱟᱫᱩᱨᱟᱜ ᱜᱚᱲᱚ ᱛᱮ ᱵᱤᱫᱮᱥᱤ ᱠᱚᱨᱯᱳᱨᱮᱴᱚᱨ ᱠᱚ ᱴᱷᱩᱲᱜᱟᱹ ᱯᱟᱢᱯ ᱯᱨᱚᱡᱮᱠᱴ ᱪᱟᱹᱞᱩ ᱨᱮᱱᱟᱜ ᱠᱟᱛᱷᱟ ᱠᱚ ᱡᱟᱹᱨᱤ ᱟᱠᱟᱫᱼᱟ᱾ ᱦᱚᱸ ᱫᱟᱫᱟ, ᱛᱮᱦᱮᱧ ᱱᱚᱣᱟ ᱯᱨᱚᱡᱮᱠᱴ ᱪᱟᱹᱞᱩ ᱞᱟᱹᱜᱤᱫ ᱛᱮ ᱟᱞᱮ ᱟᱡᱚᱫᱤᱭᱟᱹ ᱵᱩᱨᱩ ᱨᱮᱱ 80 ᱠᱷᱚᱱ 85ᱴᱤ ᱥᱟᱱᱛᱟᱲ ᱟᱹᱫᱤᱵᱟᱹᱥᱤ ᱜᱷᱟᱨᱚᱸᱡᱽ ᱠᱚ ᱩᱪᱪᱷᱮᱫ ᱥᱮ ᱞᱟᱜᱟ ᱨᱮᱭᱟᱜ ᱱᱳᱴᱤᱥ ᱠᱚ ᱡᱟᱹᱨᱤ ᱟᱠᱟᱫ ᱞᱮᱭᱟ᱾ ᱢᱮᱱᱠᱷᱟᱱ ᱱᱩᱱᱟᱹᱜ ᱟᱹᱛᱩ ᱦᱚᱲ ᱛᱮᱦᱮᱧ ᱚᱠᱟ ᱞᱮ ᱪᱟᱞᱟᱜᱼᱟ? ᱚᱠᱟ ᱨᱮᱞᱮ ᱛᱟᱦᱮᱱᱟ? ᱟᱨ ᱪᱮᱫ ᱠᱚ ᱢᱮᱱ ᱠᱮᱫᱟ? ᱟᱨᱦᱚᱸ ᱟᱸᱡᱚᱢ ᱢᱮ ᱫᱟᱫᱟ, ᱟᱡᱚᱫᱤᱭᱟᱹ ᱵᱩᱨᱩ ᱨᱮ ᱢᱮᱱᱟᱜ ᱢᱟᱨᱟᱝ ᱵᱩᱨᱩ ᱛᱷᱟᱱ ᱥᱟᱶᱛᱮ ᱯᱮᱭᱟ ᱟᱹᱛᱩ ᱨᱮᱱᱟᱜ ᱯᱮᱭᱟ ᱢᱟᱹᱡᱷᱤ ᱛᱷᱟᱱ, ᱯᱮᱭᱟ ᱡᱟᱦᱮᱨ ᱛᱷᱟᱱ, ᱱᱚᱣᱟ ᱦᱚᱸ ᱛᱮᱦᱮᱧ ᱠᱟᱨᱮᱱ ᱠᱚᱞ ᱧᱩᱛᱩᱢ ᱛᱮ ᱩᱪᱪᱷᱮᱫᱚᱜ ᱦᱚᱨ ᱨᱮ᱾ ᱦᱚᱸ ᱫᱟᱫᱟ, ᱟᱵᱚᱣᱟᱜ ᱜᱨᱟᱢ ᱥᱚᱵᱷᱟ ᱵᱟᱝ ᱢᱟᱱᱟᱣ ᱠᱟᱛᱮ ᱱᱚᱣᱟ ᱯᱮᱭᱟ ᱯᱨᱚᱡᱮᱠᱴ ᱪᱟᱹᱞᱩ ᱞᱮᱱᱠᱷᱟᱱ ᱟᱡᱚᱫᱤᱭᱟᱹ ᱵᱩᱨᱩ ᱨᱮᱱᱟᱜ 9 ᱞᱟᱠᱷ ᱠᱷᱚᱱ ᱡᱟᱹᱥᱛᱤ ᱵᱤᱨ ᱫᱟᱨᱮ ᱢᱟᱜᱚᱜᱼᱟ᱾ 2006 ᱵᱚᱱ ᱥᱚᱝᱥᱳᱫᱷᱚᱱ ᱟᱹᱭᱤᱱ ᱵᱟᱝ ᱢᱟᱱᱟᱣ ᱠᱟᱛᱮ ᱚᱱᱟ 2023 ᱨᱮ ᱞᱟᱹᱜᱩ ᱠᱟᱛᱮ ᱵᱤᱨ ᱵᱩᱨᱩ ᱚᱛ ᱦᱟᱥᱟ ᱪᱮᱛᱟᱱ ᱟᱵᱚ ᱥᱟᱱᱛᱟᱲ ᱠᱚᱣᱟᱜ, ᱟᱵᱚ ᱟᱹᱫᱤᱢ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱠᱚ ᱪᱟᱵᱟᱭᱮᱫᱟ᱾ ᱱᱚᱣᱟ ᱠᱚᱫᱚ ᱤᱧᱟᱹᱜ ᱪᱮᱫ ᱦᱚᱸ ᱵᱟᱲᱟᱭ ᱵᱟᱹᱱᱩᱜ ᱛᱤᱧᱟᱹ᱾ ᱦᱮᱸ ᱡᱟᱭ ᱵᱮᱴᱟ, ᱥᱟᱱᱟᱢ ᱟᱹᱫᱤᱵᱟᱹᱥᱤ ᱦᱚᱲ ᱜᱮᱠᱚ ᱵᱟᱲᱟᱭᱟ᱾ ᱟᱢ ᱫᱚ ᱪᱤᱠᱟᱹᱛᱮ ᱵᱟᱢ ᱵᱟᱲᱟᱭᱟ? ᱟᱢ ᱫᱚ ᱟᱹᱫᱤᱵᱟᱹᱥᱤ ᱪᱮᱛᱟᱱ ᱩᱭᱦᱟᱹᱨ ᱛᱟᱦᱮᱸ ᱜᱮᱥᱮ ᱵᱟᱲᱟᱭᱟ᱾ ᱟᱨᱦᱚᱸ ᱟᱸᱡᱚᱢ ᱢᱮ ᱫᱟᱫᱟ, ᱛᱮᱦᱮᱧ ᱟᱵᱚ ᱥᱟᱱᱛᱟᱲᱟᱜ ᱜᱚᱨᱚᱵᱽ, ᱥᱟᱱᱛᱟᱲᱟᱜ ᱥᱟᱹᱨᱭᱟᱹᱲ ᱟᱡᱚᱫᱤᱭᱟᱹ ᱵᱩᱨᱩ ᱥᱩᱛᱟᱹᱱ ᱴᱟᱺᱰᱤ ᱛᱤᱥ ᱥᱮᱫᱟᱭ ᱯᱤᱲᱦᱤ ᱪᱮᱛᱟᱱ ᱯᱤᱲᱦᱤ ᱠᱷᱚᱱ ᱦᱮᱡ ᱟᱹᱜᱩ ᱟᱠᱟᱱ ᱚᱱᱟ ᱥᱩᱛᱟᱹᱱ ᱴᱟᱺᱰᱤ ᱢᱩᱠᱛᱚ ᱢᱚᱧᱪᱚ ᱨᱮ ᱛᱮᱦᱮᱧ ᱚᱠᱚᱭ ᱵᱟᱹᱨᱤ ᱪᱚᱝ ᱜᱚᱲ ᱫᱷᱟᱢ ᱠᱚ ᱚᱞ ᱦᱚᱴᱚ ᱟᱠᱟᱫᱟ᱾ ᱛᱮᱦᱮᱧ ᱥᱩᱛᱟᱹᱱ ᱴᱟᱺᱰᱤ ᱢᱩᱠᱛᱚ ᱢᱚᱧᱪᱚ ᱨᱮ ᱚᱠᱚᱭ ᱪᱚᱝ ᱦᱟᱹᱲᱩ ᱢᱚᱱᱫᱤᱨ ᱠᱚ ᱫᱚᱞᱚᱢ ᱦᱚᱴᱚ ᱟᱠᱟᱫᱟ᱾ ᱱᱚᱣᱟ ᱫᱚ ᱦᱤᱱᱫᱩᱛᱛᱚ ᱨᱮᱱᱟᱜ ᱢᱤᱫᱴᱟᱝ ᱚᱨᱥᱚᱝ ᱵᱟᱝ ᱠᱟᱱᱟ? ᱛᱮᱦᱮᱧ ᱱᱚᱣᱟ ᱠᱚ ᱠᱷᱚᱱ ᱴᱮᱠᱟᱣ ᱫᱟᱨᱟᱢ ᱦᱩᱭᱩᱜ ᱠᱷᱟᱱ ᱟᱵᱚᱣᱟᱜ ᱞᱟᱹᱠᱛᱤᱜ ᱠᱟᱱᱟ ᱡᱩᱢᱤᱫ᱾ ᱛᱮᱦᱮᱧ ᱟᱡᱚᱫᱤᱭᱟᱹ ᱵᱩᱨᱩ ᱵᱟᱧᱪᱟᱣ, ᱟᱡᱚᱫᱤᱭᱟᱹ ᱨᱮᱱ ᱟᱹᱫᱤᱵᱟᱹᱥᱤ ᱠᱚ ᱵᱟᱧᱪᱟᱣ, ᱟᱡᱚᱫᱤᱭᱟᱹ ᱨᱮᱱᱟᱜ ᱦᱚᱲ ᱠᱚ ᱵᱟᱧᱪᱟᱣ ᱞᱟᱹᱜᱤᱫ ᱱᱤᱛ ᱦᱚᱸ ᱜᱚᱲᱚ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱟᱛᱮ ᱜᱟᱶᱛᱟ, ᱯᱟᱹᱴᱷᱩᱣᱟᱹ ᱜᱟᱶᱛᱟ, ᱟᱹᱫᱤᱵᱟᱹᱥᱤ ᱠᱚᱞᱭᱟᱱ ᱥᱚᱢᱤᱛᱤ, ᱟᱨᱦᱚᱸ ᱮᱢᱟᱱ ᱮᱢᱟᱱ ᱜᱟᱶᱛᱟ ᱠᱚ᱾ ᱚᱱᱟ ᱞᱮᱠᱟᱛᱤᱧ ᱢᱮᱛᱟᱵᱮᱱ ᱠᱟᱱᱟ ᱵᱟᱹᱵᱩ, ᱛᱮᱦᱮᱧ ᱟᱯᱟ ᱦᱚᱯᱚᱱ ᱛᱮ ᱪᱚᱞᱚ ᱚᱸᱰᱮ ᱛᱮᱦᱮᱧ ᱥᱟᱱᱟᱢ ᱠᱚᱛᱮ ᱵᱚᱱ ᱜᱚᱲᱚᱜᱼᱟ, ᱪᱚᱞᱚ᱾ ᱚᱱᱟ ᱫᱚ ᱟᱯᱮᱭᱟᱜ ᱠᱟᱱᱟ, ᱟᱯᱮ ᱜᱮ ᱠᱟᱹᱢᱤ ᱯᱮ᱾ ᱟᱯᱮ ᱠᱚ ᱞᱟᱜᱟ ᱯᱮᱭᱟ ᱥᱮ ᱠᱚ ᱜᱚᱡ ᱯᱮᱭᱟ, ᱚᱱᱟ ᱫᱚ ᱟᱯᱮ ᱯᱮ ᱵᱩᱡᱟ᱾ ᱟᱯᱮᱭᱟᱜ ᱫᱚ ᱟᱯᱮ ᱯᱮ ᱵᱩᱡᱟ, ᱟᱞᱮᱭᱟᱜ ᱫᱚ ᱟᱞᱮ ᱞᱮ ᱵᱩᱡᱟ᱾ ᱮ ᱵᱮᱴᱟ, ᱮ ᱟᱢ ᱫᱚ ᱵᱟᱢ ᱵᱟᱰᱟᱭ ᱵᱮᱴᱟ, ᱟᱢ ᱫᱚ ᱵᱟᱢ ᱵᱟᱰᱟᱭᱟ᱾ ᱛᱮᱦᱮᱧ ᱟᱵᱚ ᱜᱮᱛᱚ, ᱛᱮᱦᱮᱧ ᱟᱵᱚ ᱜᱮᱛᱚ ᱟᱵᱚᱣᱟᱜ ᱫᱤᱥᱚᱢ ᱨᱮᱱ ᱟᱹᱫᱤᱵᱟᱹᱥᱤ ᱫᱚ᱾ ᱛᱮᱦᱮᱧ ᱟᱵᱚᱣᱟᱜ ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭᱼᱞᱟᱠᱪᱟᱨ ᱢᱩᱪᱟᱹᱫ ᱞᱟᱹᱜᱤᱫ ᱟᱹᱰᱤ ᱞᱮᱠᱟᱱ ᱯᱟᱱᱛᱷᱟ ᱠᱚ ᱥᱟᱵ ᱩᱨᱤᱡ ᱟᱠᱟᱫᱟ᱾ ᱛᱚᱵᱮ ᱟᱵᱚ ᱡᱟᱹᱛ ᱞᱮᱠᱟᱛᱮ ᱡᱩᱫᱤ ᱵᱟᱧᱪᱟᱣ ᱦᱩᱭᱩᱜ ᱠᱷᱟᱱ, ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭᱼᱞᱟᱠᱪᱟᱨ ᱵᱟᱧᱪᱟᱣ ᱪᱤᱠᱟᱹᱭᱟ ᱵᱟᱹᱵᱩ? ᱟᱢ ᱥᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱚᱛ ᱦᱟᱥᱟ ᱵᱟᱧᱪᱟᱣ ᱨᱮ ᱡᱩᱫᱤ ᱵᱟᱯᱮ ᱜᱚᱲᱚᱜ ᱛᱟᱵᱚᱱᱟ, ᱛᱟᱦᱞᱮ ᱠᱷᱟᱱ ᱟᱵᱚ ᱱᱚᱣᱟ ᱡᱟᱹᱛᱤ ᱵᱟᱧᱪᱟᱣ ᱠᱟᱹᱢᱤ ᱦᱚᱨᱟ ᱛᱮᱦᱮᱧ ᱞᱟᱦᱟᱜᱼᱟ ᱪᱤᱠᱟᱹᱛᱮ? ᱟᱨᱮ, ᱫᱤᱥᱚᱢ ᱨᱮ ᱩᱱᱟᱹᱜ ᱦᱚᱲ ᱢᱮᱱᱟᱜ ᱠᱚᱣᱟ, ᱩᱱᱠᱩ ᱢᱮᱛᱟ ᱠᱚ ᱢᱮ, ᱤᱧ ᱫᱚ ᱵᱟᱹᱱᱩᱧᱟ ᱟᱡᱚᱫᱤᱭᱟᱹ ᱵᱩᱨᱩ ᱵᱟᱧᱪᱟᱣ ᱟᱨ ᱵᱟᱝ ᱥᱩᱛᱟᱹᱱ ᱴᱟᱺᱰᱤ ᱵᱟᱧᱪᱟᱣ ᱨᱮᱫᱚ᱾ ᱟᱨᱮ, ᱟᱢ ᱦᱟᱲᱟᱢ ᱟᱛᱮ ᱡᱟᱹᱛᱤ ᱵᱟᱧᱪᱟᱣ, ᱟᱢ ᱫᱚ ᱟᱢ ᱜᱮ ᱢᱟᱨᱟᱝ ᱥᱩᱥᱟᱹᱨᱤᱭᱟᱹᱢ ᱢᱚᱱᱮᱜ ᱠᱟᱱᱟ, ᱟᱨ ᱵᱟᱝᱠᱷᱟᱱ ᱟᱯᱮ ᱚᱱᱟ ᱠᱚᱨᱮ ᱫᱚ ᱡᱩᱣᱟᱹᱱ ᱠᱚ ᱵᱟᱹᱱᱩᱜ ᱠᱚᱣᱟ, ᱥᱮ ᱵᱩᱫᱽᱫᱷᱤᱡᱤᱵᱤ ᱠᱚ ᱵᱟᱹᱱᱩᱜ ᱠᱚᱣᱟ, ᱚᱱᱟᱛᱮ ᱟᱢ ᱱᱚᱰᱮᱢ ᱫᱟᱹᱲ ᱟᱹᱜᱩ ᱟᱠᱟᱫᱟ᱾ ᱢᱮᱱᱟᱜ ᱠᱚᱣᱟ ᱵᱟᱹᱵᱩ, ᱢᱮᱱᱟᱜ ᱠᱚᱣᱟ᱾ ᱡᱩᱣᱟᱹᱱ ᱠᱚ ᱢᱟ ᱛᱮᱦᱮᱧ ᱦᱟᱴ ᱯᱟᱛᱟ ᱥᱮ ᱟᱯᱚᱞ ᱡᱤᱱᱤᱥ ᱛᱮᱠᱚ ᱵᱩᱞ ᱛᱩᱦᱤᱞ ᱟᱠᱟᱱᱟ᱾ ᱦᱤᱲᱤᱧ ᱟᱠᱟᱫᱟ ᱠᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱟᱛᱷᱟ ᱠᱚ᱾ ᱟᱨ ᱩᱱᱠᱩ ᱵᱩᱫᱽᱫᱷᱤᱡᱤᱵᱤ ᱠᱚ ᱡᱟ ᱩᱰᱟᱹᱝ ᱟᱠᱚ ᱞᱮᱠᱟ ᱛᱮᱫᱚ ᱠᱚ ᱵᱩᱫᱽᱫᱷᱤᱭᱮᱫ ᱜᱮᱭᱟ᱾ ᱟᱢ ᱫᱚ ᱟᱞᱮ ᱵᱟᱫ ᱠᱟᱛᱮ ᱟᱨᱦᱚᱸ ᱡᱟᱦᱟᱸᱭ ᱠᱚ ᱢᱮᱛᱟ ᱠᱚᱢ, ᱩᱱᱠᱩ ᱦᱚᱲ ᱛᱮᱱ ᱠᱚ, ᱵᱤᱨ ᱛᱮᱱ ᱠᱚ, ᱟᱨ ᱵᱟᱝᱠᱷᱟᱱ ᱟᱯᱮ ᱨᱮᱱ ᱯᱮᱲᱟ ᱯᱟᱹᱨᱵᱷᱟᱹ ᱠᱚ, ᱡᱮᱞᱮᱠᱟ ᱫᱟᱹᱭ, ᱛᱮᱧᱟᱝ, ᱦᱟᱛᱚᱢ, ᱠᱩᱢᱟᱹᱝ, ᱢᱟᱢᱟ, ᱢᱟᱢᱤ, ᱱᱩᱠᱩ ᱠᱚᱫᱚ ᱵᱟᱝ ᱠᱚ ᱵᱟᱝᱟ ᱢᱟᱱᱟᱜ ᱠᱟᱱᱟ᱾ ᱵᱩᱡᱷᱟᱹᱣ ᱠᱮᱫᱟ? ᱮᱭ ᱵᱮᱴᱟ! ᱮᱭᱟ! ᱟᱢ ᱫᱚ ᱛᱤᱦᱤᱧ ᱚᱞ ᱯᱟᱲᱦᱟᱣ ᱛᱮ ᱟᱹᱰᱤ ᱢᱟᱨᱟᱝ ᱦᱚᱲ ᱠᱟᱱᱟ ᱯᱮᱭᱟ᱾ ᱮᱭᱟ, ᱟᱢᱟᱜ ᱠᱟᱛᱷᱟ ᱞᱮᱠᱟᱛᱮ ᱦᱚᱲ ᱠᱚ ᱫᱩᱲᱩᱵ ᱛᱤᱸᱜᱩᱱᱟ, ᱟᱹᱪᱩ ᱵᱟᱛᱞᱟᱜ ᱟᱠᱚ, ᱟᱢᱟᱜ ᱠᱟᱛᱷᱟ ᱠᱚ ᱵᱟᱛᱟᱣᱟ᱾ ᱢᱮᱱᱠᱷᱟᱱ ᱮᱭᱟ, ᱟᱢ ᱜᱮ ᱵᱟᱢ ᱵᱩᱡᱷᱟᱹᱣ ᱫᱚ, ᱦᱚᱲᱮ ᱵᱩᱡᱷᱟᱹᱣ ᱠᱚ ᱪᱤᱠᱟᱹᱛᱮ? ᱵᱟᱵᱟ! ᱵᱩᱡᱽ ᱨᱮᱱᱟᱜ ᱞᱟᱹᱠᱛᱤ ᱫᱚ ᱟᱢᱟᱜ ᱦᱚᱸ ᱢᱮᱱᱟᱜᱼᱟ᱾ ᱱᱩᱭ ᱛᱤᱦᱤᱧ ᱚᱱᱟ ᱢᱤᱫᱴᱟᱝ ᱠᱟᱛᱷᱟ ᱠᱷᱟᱹᱛᱤᱨ ᱩᱱᱟᱹᱜ ᱥᱟᱺᱜᱤᱧ ᱠᱷᱚᱱ ᱱᱚᱰᱮ ᱦᱮᱡ ᱟᱠᱟᱱᱟ᱾ ᱟᱨᱮ, ᱱᱚᱜᱼᱚ ᱱᱚᱣᱟ ᱠᱟᱛᱷᱟ ᱜᱮᱛᱚ ᱥᱳᱥᱟᱞ ᱢᱤᱰᱤᱭᱟ ᱨᱮ ᱟᱲᱟᱜ ᱞᱮᱠᱷᱟᱱ ᱟᱹᱰᱤ ᱜᱟᱱ ᱦᱚᱲ ᱠᱚ ᱵᱟᱲᱟᱭ ᱠᱮᱭᱟ᱾ ᱱᱩᱱᱟᱹᱜ ᱥᱟᱺᱜᱤᱧ ᱦᱤᱡᱩᱜ ᱦᱚᱸ ᱵᱟᱝ ᱞᱟᱜᱟᱣ ᱠᱮᱭᱟ᱾ ᱟᱨ ᱩᱱᱠᱩ ᱧᱮᱞ ᱠᱚᱢ, ᱮᱴᱟᱜ ᱡᱟᱹᱛᱤ ᱠᱚ ᱚᱲᱟᱜ ᱠᱷᱚᱱ ᱜᱮ ᱥᱟᱱᱟᱢᱟᱜ ᱠᱚ ᱠᱟᱹᱢᱤ ᱠᱟᱱᱟ᱾ ᱟᱵᱚ ᱥᱟᱱᱛᱟᱲ ᱫᱚ ᱟᱫᱚ ᱵᱟᱵᱚᱱ ᱦᱚᱲᱚᱜᱼᱟ᱾ ᱟᱨ ᱱᱩᱭ ᱢᱤᱫᱴᱟᱝ ᱠᱟᱛᱷᱟ ᱠᱷᱟᱹᱛᱤᱨ ᱩᱱᱟᱹᱜ ᱥᱟᱺᱜᱤᱧ ᱠᱷᱚᱱ ᱱᱚᱰᱮ ᱦᱮᱡ ᱟᱠᱟᱱᱟ᱾ ᱱᱚᱣᱟ ᱛᱮᱫᱚ ᱦᱚᱲ ᱞᱮᱞᱦᱟ ᱵᱟᱝᱠᱷᱟᱱ ᱪᱤᱞᱤ ᱠᱚ ᱢᱮᱛᱟᱢᱟ? ᱮ ᱵᱟᱹᱵᱩ, ᱟᱢ ᱛᱮᱦᱮᱧ ᱡᱟᱦᱟᱸ ᱥᱳᱥᱟᱞ ᱢᱤᱰᱤᱭᱟ ᱨᱮ ᱠᱟᱛᱷᱟᱢ ᱨᱚᱲ ᱦᱚᱪᱚᱭᱮᱫᱼᱟ, ᱛᱮᱦᱮᱧ ᱟᱢ ᱫᱚ ᱵᱟᱢ ᱵᱟᱲᱟᱭᱟ, ᱥᱳᱥᱟᱞ ᱢᱤᱰᱤᱭᱟ ᱨᱮ ᱦᱚᱲ ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲᱟ, ᱟᱹᱰᱤ ᱞᱟᱹᱴᱩ ᱞᱟᱹᱴᱩ ᱠᱟᱛᱷᱟ ᱠᱚ ᱚᱞᱟ, ᱢᱮᱱᱠᱷᱟᱱ ᱥᱟᱹᱨᱤ ᱥᱟᱹᱨᱤ ᱠᱟᱹᱢᱤ ᱨᱮᱫᱚ ᱟᱹᱰᱤ ᱟᱭᱢᱟ ᱠᱚᱢ ᱦᱚᱲ ᱜᱮᱢ ᱧᱟᱢ ᱠᱚᱣᱟ ᱵᱟᱹᱵᱩ᱾ ᱚᱱᱟᱛᱤᱧ ᱢᱮᱱᱟ, ᱥᱟᱱᱛᱟᱲ ᱠᱚᱣᱟᱜ ᱛᱮᱦᱮᱧ ᱫᱩᱠ ᱫᱚᱥᱟ ᱨᱮ, ᱟᱞᱮᱭᱟᱜ ᱱᱚᱝᱠᱟᱱ ᱢᱩᱦᱤᱢ ᱫᱚᱥᱟ ᱨᱮ, ᱛᱮᱦᱮᱧ ᱟᱵᱚᱣᱟᱜ ᱡᱩᱢᱤᱫ ᱨᱮᱱᱟᱜ ᱢᱟᱨᱟᱝ ᱞᱟᱹᱠᱛᱤ ᱢᱮᱱᱟᱜᱼᱟ᱾ ᱢᱮᱱᱟᱜᱼᱟ ᱯᱮᱲᱟ ᱵᱟᱵᱟ, ᱮᱠᱟᱞ ᱡᱩᱢᱤᱫ ᱨᱮᱭᱟᱜ ᱞᱟᱹᱠᱛᱤ ᱢᱮᱱᱟᱜᱼᱟ᱾ ᱥᱟᱱᱛᱟᱲ ᱦᱩᱭ ᱠᱟᱛᱮ ᱥᱟᱱᱛᱟᱲᱟᱜ ᱥᱩᱠ ᱫᱩᱠ ᱨᱮ ᱟᱵᱚ ᱥᱟᱶᱛᱮ ᱦᱩᱭᱩᱜ ᱛᱟᱵᱚᱱᱟ᱾ ᱟᱯᱮ ᱫᱚ ᱟᱞᱚᱯᱮ ᱩᱭᱦᱟᱹᱨᱟ, ᱟᱯᱮ ᱞᱟᱦᱟᱨᱮ ᱛᱟᱦᱮᱱ ᱯᱮ ᱥᱮ, ᱟᱞᱮ ᱚᱱᱟ ᱛᱟᱭᱚᱢ ᱟᱞᱮ ᱢᱮᱱᱟᱜ ᱠᱟᱜ ᱞᱮᱭᱟ, ᱟᱞᱮ ᱥᱟᱱᱟᱢ ᱞᱮᱠᱟᱱ ᱠᱟᱹᱢᱤ ᱨᱮ ᱜᱚᱲᱚ ᱢᱮᱱᱟᱜ ᱠᱟᱜ ᱞᱮᱭᱟ᱾ ᱮᱭ ᱵᱟᱵᱟ! ᱟᱢ ᱪᱮᱫ ᱮᱢ ᱵᱩᱡᱟ ᱡᱟᱹᱛᱤ ᱥᱟᱶᱛᱟ ᱨᱮᱭᱟᱜ ᱠᱟᱛᱷᱟ? ᱟᱢ ᱪᱮᱫ ᱮᱢ ᱵᱩᱡᱟ? ᱟᱯᱮ ᱢᱟᱛᱟᱞ ᱜᱮᱛᱚ ᱱᱚᱣᱟ ᱥᱟᱶᱛᱟ ᱫᱚᱯᱮ ᱵᱚᱠᱚᱞ ᱵᱚᱰᱮ ᱪᱟᱵᱟ ᱠᱮᱫᱟ, ᱱᱚᱣᱟ ᱥᱟᱶᱛᱟ ᱫᱚᱯᱮ ᱰᱩᱵᱩᱡ ᱪᱟᱵᱟ ᱠᱮᱫᱟ᱾ ᱮ ᱵᱷᱟᱜᱽᱱᱮ, ᱟᱞᱮ ᱢᱟᱛᱟᱞ ᱫᱚ ᱱᱚᱣᱟ ᱠᱟᱛᱷᱟ ᱫᱚ ᱵᱟᱞᱮ ᱥᱟᱦᱟᱣᱟ, ᱵᱟᱞᱮ ᱥᱟᱦᱟᱣᱟ᱾ ᱛᱮᱦᱮᱧ ᱢᱟᱛᱟᱞ ᱢᱮᱱᱟᱜ ᱠᱚ ᱦᱚᱛᱮᱡ ᱛᱮ ᱱᱚᱣᱟ ᱥᱟᱶᱛᱟ ᱨᱮ ᱛᱮᱦᱮᱧ ᱱᱤᱛ ᱨᱮᱦᱚᱸ ᱟᱹᱛᱩ ᱚᱲᱟᱜ ᱢᱤᱫᱴᱟᱝ ᱥᱟᱶᱛᱟ ᱥᱮᱨᱣᱟ ᱞᱟᱹᱭ ᱞᱟᱠᱪᱟᱨ ᱟᱹᱨᱤᱪᱟᱹᱞᱤ ᱱᱤᱛ ᱨᱮᱦᱚᱸ ᱡᱤᱭᱟᱹᱲ ᱢᱮᱱᱟᱜ ᱟᱠᱟᱫᱟ᱾ ᱵᱩᱡᱷᱟᱹᱣ ᱠᱮᱫᱟ? ᱟᱨ ᱵᱟᱠᱷᱟᱱ ᱢᱟᱥᱮ ᱫᱤᱥᱟᱹᱭ ᱯᱮ, ᱵᱤᱦᱟᱹ ᱵᱟᱯᱞᱟ ᱫᱚ ᱚᱠᱚᱭ ᱠᱚ ᱯᱟᱨᱚᱢ? ᱱᱩᱠᱩ ᱟᱞᱮ ᱞᱮᱠᱟᱱ ᱢᱟᱛᱟᱞ, ᱟᱞᱮ ᱢᱟᱛᱟᱞ ᱦᱚᱛᱮᱡ ᱛᱮ ᱚᱱᱟ ᱠᱚ ᱯᱟᱨᱚᱢᱚᱜ᱾ ᱟᱨ ᱧᱮᱞ ᱠᱟᱜ ᱢᱮ, ᱜᱩᱡᱩᱜ ᱠᱷᱚᱱ ᱪᱷᱩᱛ, ᱪᱷᱟᱹᱴᱭᱟᱹᱨ, ᱵᱷᱟᱸᱰᱟᱱ ᱦᱟᱹᱵᱤᱡ ᱡᱚᱛᱚ ᱞᱮᱠᱟᱱ ᱠᱟᱹᱢᱤ ᱞᱮ ᱯᱩᱨᱟᱹᱣᱟ ᱟᱞᱮ᱾ ᱵᱩᱡᱷᱟᱹᱣ ᱠᱮᱫᱟ? ᱛᱮᱦᱮᱧ ᱢᱟᱛᱟᱞ ᱢᱮᱱᱟᱜ ᱠᱚ ᱦᱚᱛᱮᱡ ᱛᱮ ᱵᱟᱦᱟ, ᱫᱟᱸᱥᱟᱭ, ᱠᱟᱨᱟᱢ, ᱥᱚᱦᱨᱟᱭ ᱱᱤᱛ ᱨᱮᱦᱚᱸ ᱡᱤᱭᱟᱹᱲ ᱢᱮᱱᱟᱜ ᱠᱚᱣᱟ᱾ ᱚᱱᱟᱛᱮ ᱱᱟᱥᱮ ᱜᱟᱱ ᱨᱮᱦᱚᱸ ᱠᱟᱛᱷᱟ ᱫᱚᱠᱚ ᱵᱩᱡᱟ, ᱢᱟᱛᱠᱚᱢ ᱫᱚᱠᱚ ᱥᱩᱪᱟ, ᱟᱨ ᱞᱟᱹᱰᱩ ᱫᱚᱠᱚ ᱢᱩᱪᱟ᱾ ᱵᱩᱡᱷᱟᱹᱣ ᱠᱮᱫᱟ? ᱵᱟᱹᱵᱩ, ᱟᱢ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱟᱢ ᱫᱚ ᱟᱹᱰᱤ ᱫᱟᱢᱟᱱ ᱠᱟᱛᱷᱟᱢ ᱞᱟᱹᱭ ᱠᱮᱫᱟ᱾ ᱟᱵᱚ ᱥᱟᱱᱛᱟᱲ ᱠᱚᱫᱚ, ᱟᱵᱚ ᱟᱹᱫᱤᱢ ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ ᱵᱚᱱ᱾ ᱟᱵᱚ ᱥᱮᱨᱣᱟ ᱨᱮᱫᱚ ᱢᱩᱨᱛᱤ ᱯᱩᱡᱟᱹ ᱫᱚ ᱵᱟᱹᱱᱩᱜᱼᱟ᱾ ᱚᱱᱟ ᱞᱮᱠᱟᱛᱮ ᱧᱮᱞ ᱢᱮ, ᱱᱤᱛᱚᱜ ᱟᱹᱰᱤ ᱜᱟᱱ ᱟᱛᱳ ᱨᱮ ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱱᱚᱣᱟ ᱠᱚ ᱛᱮᱦᱮᱧ ᱢᱟᱱᱟ ᱢᱮᱱᱟᱜᱼᱟ᱾ ᱟᱵᱚ ᱥᱟᱱᱛᱟᱲ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ᱾ ᱮᱭ ᱦᱟᱲᱟᱢ! ᱛᱚᱠᱷᱟᱱ ᱞᱟᱹᱭ ᱢᱮ, ᱱᱤᱛ ᱦᱚᱸ ᱪᱮᱫᱟᱜ ᱟᱵᱚᱣᱟᱜ ᱡᱟᱦᱮᱨ ᱜᱟᱲ ᱨᱮ ᱦᱟᱥᱟ ᱨᱮᱱ ᱦᱟᱹᱛᱤ ᱥᱟᱫᱚᱢ ᱫᱚᱲᱚᱢ ᱢᱮᱱᱟᱜ ᱠᱚᱣᱟ? ᱱᱤᱛ ᱦᱚᱸ ᱡᱟᱦᱮᱨ ᱵᱚᱸᱜᱟ ᱨᱮᱵᱚᱱ ᱥᱩᱱᱩᱢ ᱥᱤᱸᱫᱩᱨ ᱟᱠᱚ ᱠᱟᱱᱟ᱾ ᱮ ᱵᱤᱠᱨᱚᱢ! ᱦᱮᱭᱟ, ᱟᱢ ᱫᱚ ᱱᱤᱛ ᱦᱚᱸ ᱵᱟᱢ ᱵᱟᱰᱟᱭᱟ ᱱᱚᱣᱟ ᱡᱟᱦᱮᱨ ᱨᱮ, ᱱᱚᱣᱟ ᱟᱵᱚᱣᱟᱜ ᱡᱟᱦᱮᱨ ᱨᱮ ᱪᱮᱫᱟᱜ ᱦᱟᱹᱛᱤ ᱥᱟᱫᱚᱢ ᱠᱚ ᱫᱚᱦᱚ ᱠᱚᱣᱟ? ᱟᱨᱮ ᱤᱧ ᱫᱚ ᱤᱧ ᱞᱮᱠᱟ ᱛᱤᱱᱟᱹᱜ ᱦᱚᱲ ᱵᱟᱝ ᱠᱚ ᱵᱟᱲᱟᱭᱟ? ᱛᱚᱠᱷᱚᱱ ᱤᱧ ᱞᱟᱹᱭᱟᱢ ᱠᱟᱱᱟ, ᱤᱧ ᱡᱟᱦᱮᱨ ᱨᱮ ᱦᱟᱹᱛᱤ ᱥᱟᱫᱚᱢ ᱫᱚᱦᱚ ᱢᱮᱱᱫᱚ ᱟᱵᱚᱨᱮᱱ ᱵᱚᱸᱜᱟ ᱵᱩᱨᱩ ᱨᱮᱱ ᱩᱱᱠᱩ ᱦᱟᱹᱛᱤ ᱥᱟᱫᱚᱢ ᱛᱮ ᱵᱟᱦᱚᱱ ᱠᱟᱱᱟ ᱠᱚ ᱵᱟᱦᱚᱱ᱾ ᱢᱮᱱᱫᱚ ᱩᱱᱠᱩ ᱴᱷᱮᱱ ᱫᱮᱡ ᱠᱟᱛᱮ ᱟᱬᱜᱚ ᱨᱟᱠᱟᱵᱟ ᱠᱚ ᱥᱚᱨᱚᱜᱽ ᱯᱩᱨᱤ ᱛᱮ᱾ ᱟᱯᱮᱭᱟᱜ ᱛᱤᱱᱟᱹᱜ ᱛᱟᱯᱮ ᱢᱚᱪᱟ, ᱩᱱᱟᱹᱜ ᱛᱟᱯᱮ ᱵᱤᱱᱛᱤ ᱠᱟᱛᱷᱟ᱾ ᱚᱠᱟ ᱡᱮ ᱥᱟᱹᱨᱤᱭᱟ, ᱚᱠᱟ ᱴᱷᱤᱠᱟᱹᱱ ᱜᱮ ᱵᱟᱹᱱᱩᱜᱼᱟ᱾ ᱥᱟᱱᱛᱟᱲᱟᱜ ᱫᱚ ᱚᱠᱟ ᱡᱩᱢᱤᱫ ᱜᱮ ᱵᱟᱹᱱᱩᱜᱼᱟ, ᱟᱨ ᱵᱟᱝ ᱠᱚ ᱡᱩᱢᱤᱫ ᱫᱟᱲᱮᱭᱟᱜᱼᱟ᱾ ᱟᱨ ᱛᱤᱦᱤᱧ ᱥᱟᱱᱛᱟᱲ ᱥᱟᱶᱛᱟ ᱨᱮ ᱡᱩᱢᱤᱫ ᱵᱟᱹᱱᱩᱜ ᱦᱚᱛᱮᱡ ᱛᱮᱜᱮ ᱟᱹᱰᱤᱜᱟᱱ ᱥᱟᱱᱛᱟᱲ ᱠᱚ ᱛᱟᱲᱟᱢ ᱮᱫᱟ ᱠᱷᱨᱤᱥᱴᱟᱱ ᱫᱷᱚᱨᱚᱢ ᱛᱮ᱾ ᱪᱚᱢᱚᱛᱠᱟᱨ! ᱛᱤᱦᱤᱧ ᱟᱢ ᱞᱮᱠᱟ ᱡᱩᱫᱤ ᱱᱩᱠᱩ ᱥᱟᱱᱟᱢ ᱥᱟᱱᱛᱟᱲ ᱱᱚᱣᱟ ᱤᱥᱟᱭ ᱫᱷᱚᱨᱚᱢ ᱨᱮᱵᱚᱱ ᱦᱤᱨᱞᱟᱹ ᱥᱟᱹᱨᱤᱜᱼᱟ, ᱛᱚᱵᱮ ᱠᱷᱟᱱ ᱟᱵᱚ ᱡᱟᱦᱮᱨ ᱜᱟᱲ ᱨᱮ ᱵᱮᱱᱟᱣ ᱜᱤᱨᱡᱟᱹ ᱢᱟᱹᱡᱷᱤ ᱯᱟᱨᱜᱟᱱᱟ ᱵᱚᱫᱚᱞ ᱛᱮ ᱦᱤᱡᱩᱜ ᱟᱠᱚ ᱥᱤᱥᱴᱟᱨ, ᱯᱟᱥᱴᱟᱨ, ᱯᱟᱫᱽᱨᱤ ᱥᱟᱦᱮᱵᱽ᱾ ᱮᱱ ᱦᱤᱞᱳᱜ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱮᱭᱟ ᱵᱟᱹᱵᱩ, ᱟᱢ ᱪᱟᱦᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱛᱮᱦᱮᱧ ᱟᱭᱢᱟ ᱦᱚᱲ ᱜᱮ ᱱᱚᱝᱠᱟᱱ ᱠᱟᱛᱷᱟ ᱯᱮ ᱢᱮᱱᱮᱫ ᱛᱟᱵᱚᱱᱟ, ᱢᱮᱱᱠᱷᱟᱱ ᱟᱵᱚ ᱪᱮᱫ ᱞᱮᱠᱟ ᱠᱟᱛᱮ ᱵᱚᱱ ᱡᱩᱢᱤᱫᱚᱜᱼᱟ, ᱪᱮᱫ ᱞᱮᱠᱟ ᱠᱟᱛᱮ ᱵᱚᱱ ᱡᱩᱜᱩᱛᱚᱜᱼᱟ, ᱱᱚᱣᱟ ᱛᱚ ᱚᱠᱚᱭ ᱢᱤᱫᱴᱟᱝ ᱡᱩᱠᱛᱤ ᱵᱩᱫᱽᱫᱷᱤ ᱵᱟᱯᱮ ᱮᱢᱮᱫ ᱛᱟᱵᱚᱱᱟ᱾ ᱛᱮᱦᱮᱧ ᱡᱟ ᱩᱰᱟᱹᱝ ᱦᱚᱲ ᱠᱚ ᱡᱩᱢᱤᱫᱚᱜ ᱠᱟᱱᱟ, ᱛᱮᱦᱮᱧ ᱩᱱᱠᱩ ᱠᱚ ᱟᱯᱮᱭᱟᱜ ᱱᱚᱝᱠᱟᱱ ᱠᱟᱛᱷᱟ ᱟᱸᱡᱚᱢ ᱠᱟᱛᱮ ᱥᱟᱱᱟᱢ ᱯᱮ ᱵᱷᱤᱲᱠᱟᱹᱣ ᱪᱟᱵᱟᱭᱮᱫ ᱠᱚᱣᱟ᱾ ᱛᱮᱦᱮᱧ ᱟᱸᱡᱚᱢ ᱢᱮ, ᱵᱷᱟᱨᱚᱛ ᱫᱤᱥᱚᱢ ᱨᱮ UCC ᱞᱮᱠᱟᱱ ᱟᱹᱱ ᱟᱹᱨᱤ ᱞᱟᱹᱜᱩ ᱞᱟᱹᱜᱤᱫᱚᱜ ᱠᱟᱱᱟ᱾ ᱛᱮᱦᱮᱧ UCC ᱞᱟᱹᱜᱩ ᱞᱮᱱᱠᱷᱟᱱ ᱟᱵᱚ ᱥᱟᱱᱛᱟᱲ ᱠᱚ, ᱟᱵᱚ ᱟᱹᱫᱤᱢ ᱟᱹᱫᱤᱵᱟᱹᱥᱤ ᱠᱚ ᱚᱠᱟ ᱠᱚ ᱦᱚᱠ ᱟᱹᱭᱫᱟᱹᱨ ᱠᱷᱚᱱ ᱵᱚᱱ ᱟᱫᱚᱜᱼᱟ, ᱚᱱᱟ ᱠᱚᱫᱚ ᱦᱩᱭᱩᱜ ᱠᱟᱱᱟ ᱠᱟᱥᱴᱚᱢᱟᱨᱤ ᱞᱚ, ᱢᱮᱱᱫᱚ ᱟᱵᱚ ᱥᱮᱨᱣᱟ ᱨᱮᱱᱟᱜ ᱫᱷᱚᱨᱚᱢ ᱠᱚᱨᱚᱢ ᱯᱩᱡᱟᱹ ᱯᱟᱥᱟ, ᱮᱱᱮᱡ ᱥᱮᱨᱮᱧ, ᱥᱟᱱᱟᱢᱟᱜ ᱟᱫ ᱪᱟᱵᱟ ᱩᱛᱟᱹᱨᱚᱜᱼᱟ᱾ CNT act, SPT act, ᱢᱮᱱᱫᱚ ᱚᱛ ᱦᱟᱥᱟ ᱨᱮᱱᱟᱜ ᱟᱹᱭᱫᱟᱹᱨ ᱠᱷᱚᱱ ᱵᱚᱱ ᱵᱟᱫᱚᱜᱼᱟ᱾ ᱟᱵᱚᱣᱟᱜ ᱜᱨᱟᱢ ᱥᱚᱵᱷᱟ ᱱᱤᱯᱩᱡ ᱩᱛᱟᱹᱨᱚᱜᱼᱟ᱾ ᱛᱮᱦᱮᱧ ᱯᱚᱧᱪᱚᱢ ᱛᱚᱯᱚᱥᱤᱞᱤ ᱠᱷᱚᱱ ᱠᱚ ᱵᱟᱫ ᱵᱚᱱᱟ᱾ SC ST reservation seat ᱟᱫᱚᱜ ᱛᱟᱵᱚᱱᱟ᱾ ᱪᱟᱹᱠᱨᱤ ᱨᱮᱱᱟᱜ ᱫᱟᱣ ᱠᱷᱚᱱ ᱵᱚᱱ ᱯᱩᱪᱩᱡᱚᱜᱼᱟ᱾ ᱯᱮᱲᱟ ᱵᱟᱹᱵᱩ, ᱟᱢᱟᱜ ᱚᱱᱟ ᱡᱚᱛᱚ ᱠᱟᱛᱷᱟ ᱜᱤᱧ ᱵᱩᱡᱷᱟᱹᱣ ᱠᱮᱫᱟ᱾ ABC, ᱟᱨ ᱯᱚᱧᱪᱚᱢ ᱛᱚᱯᱚᱥᱤᱞᱤ ᱫᱚ ᱵᱟᱹᱧ ᱵᱩᱡᱷᱟᱹᱣ ᱞᱮᱫᱟ᱾ ᱱᱚᱣᱟ ᱢᱟ ᱟᱹᱰᱤ ᱟᱭᱢᱟ ᱦᱚᱲᱟᱜ ᱢᱚᱪᱟ ᱠᱟᱛᱷᱟ ᱠᱚᱧ ᱟᱸᱡᱚᱢ ᱠᱟᱫᱟ᱾ ᱱᱚᱣᱟ ᱫᱚ ᱪᱮᱫ? ᱚᱱᱟ ᱫᱚ ABC ᱫᱚ ᱵᱟᱝᱟ ᱵᱟᱹᱵᱩ, ᱚᱱᱟ ᱫᱚ ᱦᱩᱭᱩᱜ ᱠᱟᱱᱟ UCC᱾ ᱢᱮᱱᱫᱚ ᱤᱭᱩᱱᱤᱯᱷᱚᱨᱢ ᱥᱤᱵᱤᱞ ᱠᱳᱰ, ᱢᱤᱫᱴᱟᱝ ᱫᱤᱥᱚᱢ ᱨᱮ ᱢᱤᱫ ᱜᱮ ᱟᱹᱭᱤᱱ ᱛᱟᱦᱮᱱᱟ᱾ ᱟᱨ ᱚᱱᱟ ᱯᱚᱧᱪᱚᱢ ᱛᱚᱯᱚᱥᱤᱞᱤ, ᱯᱚᱧᱪᱚᱢ ᱛᱚᱯᱚᱥᱤᱞ ᱫᱚ ᱦᱩᱭᱩᱜ ᱠᱟᱱᱟ ᱡᱟᱦᱟᱸ ᱴᱚᱴᱷᱟ ᱨᱮ ᱟᱵᱚ ᱥᱟᱱᱛᱟᱲ ᱠᱚ, ᱡᱟᱦᱟᱸ ᱴᱚᱴᱷᱟ ᱨᱮ ᱟᱵᱚ ᱟᱹᱫᱤᱢ ᱟᱹᱫᱤᱵᱟᱹᱥᱤ ᱦᱚᱲ ᱠᱚ, ᱨᱮᱸᱜᱮᱡ ᱦᱚᱲ ᱠᱚᱵᱚᱱ ᱥᱟᱸᱜᱮᱭᱟ, ᱚᱱᱟ ᱚᱱᱟ ᱴᱚᱴᱷᱟ ᱨᱮᱱᱟᱜ ᱥᱩᱠ ᱫᱩᱠ, ᱚᱸᱰᱮᱱᱟᱜ ᱫᱷᱚᱱ ᱫᱩᱨᱤᱵᱽ ᱛᱮᱦᱮᱧ ᱩᱱᱠᱩ ᱠᱚ ᱵᱷᱩᱸᱡᱟᱹᱣᱟ᱾ ᱚᱸᱰᱮ ᱫᱚ ᱥᱚᱨᱠᱟᱨᱟᱜ ᱠᱳᱱᱳ ᱦᱚᱠ ᱟᱹᱭᱫᱟᱹᱨ ᱜᱮ ᱵᱟᱝ ᱛᱟᱦᱮᱱ ᱛᱟᱭᱟ᱾ ᱮᱢᱚᱱ ᱪᱮᱫ ᱚᱸᱰᱮ ᱯᱩᱞᱤᱥ ᱯᱨᱚᱥᱟᱥᱚᱱ ᱦᱚᱸ ᱵᱟᱠᱚ ᱵᱚᱞᱚ ᱫᱟᱲᱮᱭᱟᱜᱼᱟ᱾ ᱯᱚᱧᱪᱚᱢ ᱛᱚᱯᱚᱥᱤᱞ ᱟᱵᱚ ᱥᱟᱱᱛᱟᱲ ᱠᱚᱣᱟᱜ ᱦᱚᱠ ᱟᱹᱭᱫᱟᱹᱨ ᱠᱟᱱᱟ᱾ ᱥᱚᱨᱠᱟᱨ ᱚᱱᱟ ᱠᱷᱚᱱ ᱛᱮᱦᱮᱧ ᱥᱟᱦᱟᱨᱮ ᱫᱚᱦᱚ ᱟᱠᱟᱫ ᱵᱚᱱᱟ, ᱡᱟᱦᱟᱸ ᱫᱚ ᱟᱵᱚ ᱱᱤᱦᱟᱹᱛ ᱟᱵᱚᱣᱟᱜ ᱦᱚᱠ ᱟᱹᱭᱫᱟᱹᱨ ᱠᱟᱱᱟ᱾ ᱵᱚᱠᱚᱧ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ ᱵᱚᱠᱚᱧ᱾ ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱫᱟ᱾ ᱛᱮᱦᱮᱧ ᱟᱵᱚ ᱦᱚᱸ ᱥᱚᱝᱵᱤᱫᱷᱟᱱ ᱟᱹᱨᱤ ᱵᱟᱰᱟᱭ ᱨᱮᱱᱟᱜ ᱞᱟᱹᱠᱛᱤ ᱢᱮᱱᱟᱜ ᱛᱟᱵᱚᱱᱟ᱾ ᱛᱮᱦᱮᱧ ᱥᱚᱝᱵᱤᱫᱷᱟᱱ ᱟᱹᱨᱤ ᱢᱚᱡᱽ ᱱᱟᱯᱟᱭ ᱥᱟᱺᱦᱤᱡ ᱵᱟᱵᱚᱱ ᱵᱟᱰᱟᱭ ᱛᱮ, ᱛᱮᱦᱮᱧ ᱟᱵᱚ ᱦᱚᱠ ᱟᱹᱭᱫᱟᱹᱨ ᱵᱟᱵᱚᱱ ᱵᱟᱰᱟᱭᱟ, ᱵᱟᱵᱚᱱ ᱵᱟᱰᱟᱭᱟ᱾ ᱛᱚᱵᱮ ᱠᱷᱟᱱ ᱞᱟᱹᱲᱦᱟᱹᱭ ᱨᱮᱱᱟᱜ ᱫᱤᱥᱟᱹ ᱞᱮᱠᱟ ᱞᱟᱹᱲᱦᱟᱹᱭ, ᱠᱟᱜᱚᱡᱽ ᱠᱚᱞᱚᱢ ᱛᱮ ᱞᱟᱹᱲᱦᱟᱹᱭ, ᱥᱚᱝᱵᱤᱫᱷᱟᱱ ᱟᱹᱨᱤ ᱞᱮᱠᱟᱛᱮ ᱞᱟᱹᱲᱦᱟᱹᱭ᱾ ᱦᱚᱲ ᱥᱚᱝᱥᱟᱨ ᱪᱟᱞᱟᱣ ᱛᱮᱠᱚ ᱡᱷᱤᱠ ᱡᱷᱚᱞ ᱪᱟᱵᱟᱭᱮᱱᱟ᱾ ᱟᱨ ᱱᱩᱠᱤᱱᱟᱜ ᱦᱩᱭᱩᱜ ᱠᱟᱱᱟ ᱚᱠᱟᱨᱮ ᱡᱟᱹᱛᱤ ᱵᱟᱧᱪᱟᱣ, ᱚᱛ ᱦᱟᱥᱟ ᱵᱟᱧᱪᱟᱣ, ᱢᱚᱱᱮ ᱦᱩᱭᱩᱜ ᱠᱟᱱᱟ ᱮᱠᱢᱟᱛᱨᱚ ᱟᱵᱮᱱ ᱜᱮᱵᱮᱱ ᱵᱟᱲᱟᱭᱟ ᱥᱟᱱᱟᱢᱟᱜ, ᱟᱨ ᱪᱤᱞᱤ ᱦᱚᱸ ᱪᱮᱫ ᱦᱚᱸ ᱵᱟᱝ ᱠᱚ ᱵᱟᱲᱟᱭᱟ᱾ ᱞᱟᱹᱭ ᱟᱵᱮᱱ ᱠᱟᱹᱱᱟᱹᱧ, ᱚᱱᱠᱟ ᱟᱞᱚᱵᱮᱱ ᱢᱚᱱᱮᱭᱟ᱾ ᱤᱧ ᱦᱚᱸ ᱩᱨᱩᱢ ᱠᱟᱹᱧ ᱵᱮᱱ, ᱱᱟᱯᱟᱭ ᱛᱮ ᱩᱨᱩᱢ ᱠᱟᱹᱧ ᱵᱮᱱ᱾ ᱱᱚᱣᱟ ᱵᱤᱨ ᱨᱮᱱ ᱢᱟᱹᱱᱟᱱ ᱯᱟᱨᱜᱟᱱᱟ ᱵᱟᱵᱟ! ᱢᱟᱥᱮ ᱛᱚᱵᱮ ᱞᱟᱹᱭ ᱢᱮᱭᱟ ᱵᱮᱴᱟ, ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱪᱮᱫᱟᱜ ᱠᱚ ᱫᱟᱲᱮ ᱠᱚᱣᱟ? ᱦᱮᱸ ᱪᱚᱝ, ᱤᱧᱟᱹᱜ ᱫᱚ ᱱᱚᱣᱟ ᱠᱚᱫᱚ ᱵᱟᱲᱟᱭ ᱵᱟᱹᱱᱩᱜ ᱛᱤᱧᱟᱹ᱾ ᱡᱚᱠᱷᱚᱱ ᱤᱧᱤᱧ ᱞᱟᱹᱭᱟᱢ ᱠᱟᱱᱟ, ᱤᱧ ᱟᱵᱚ ᱥᱚᱢᱟᱡᱽ ᱨᱮᱱ ᱢᱟᱹᱡᱷᱤ ᱯᱟᱨᱜᱟᱱᱟ ᱫᱟᱲᱮ ᱮᱢ ᱢᱮᱱ ᱫᱚ ᱢᱟᱹᱱ ᱮᱢ ᱪᱟᱞ ᱥᱟᱶᱛᱮ ᱟᱹᱛᱩ ᱚᱲᱟᱜ ᱪᱟᱞᱟᱣ ᱥᱟᱶᱛᱮ ᱵᱤᱪᱟᱹᱨ ᱟᱪᱟᱨ ᱨᱮᱭᱟᱜ ᱫᱟᱭᱵᱷᱟᱨ ᱮᱢ ᱪᱟᱞ᱾ ᱵᱩᱡᱷᱟᱹᱣ ᱠᱮᱜᱼᱟᱢ? ᱦᱮᱸ ᱵᱮᱴᱟ, ᱛᱤᱥ ᱠᱚᱨᱮ ᱱᱟᱜᱽᱞᱮ ᱯᱮ ᱵᱚᱫᱚᱞ ᱠᱮᱫ ᱛᱮ ᱟᱢ ᱫᱚᱠᱚ ᱯᱟᱨᱜᱟᱱᱟ ᱠᱮᱫ ᱢᱮᱭᱟ᱾ ᱟᱨ ᱴᱚᱨᱚᱰᱟᱝ ᱫᱚ ᱚᱠᱚᱭ ᱯᱮ ᱥᱟᱵᱟᱫᱮᱭᱟ? ᱴᱚᱨᱚᱰᱟᱝ! ᱵᱟᱵᱟ! ᱟᱨᱮ ᱯᱟᱨᱜᱟᱱᱟ ᱥᱟᱞᱟᱜ ᱴᱚᱨᱚᱰᱟᱝ ᱨᱮᱱᱟᱜ ᱫᱚ ᱪᱮᱫ ᱥᱟᱹᱜᱟᱹᱭ? ᱪᱮᱫ ᱥᱟᱹᱜᱟᱹᱭ ᱵᱟᱹᱱᱩᱜᱼᱟ, ᱪᱮᱫ ᱥᱟᱹᱜᱟᱹᱭ ᱵᱟᱹᱱᱩᱜᱼᱟ? ᱟᱞᱮ ᱫᱚ ᱥᱟᱶᱛᱟ ᱥᱩᱥᱟᱹᱨ ᱵᱟᱹᱜᱤ ᱠᱟᱛᱮ ᱪᱮᱫ ᱦᱟᱹᱠᱩ ᱥᱟᱵ ᱞᱟᱹᱜᱤᱫ ᱜᱷᱟᱴᱤ ᱨᱮ ᱴᱚᱨᱚᱰᱟᱝ ᱞᱮ ᱚᱰᱟᱣ ᱵᱟᱲᱟᱭᱟ? ᱦᱮᱸ, ᱵᱷᱟᱹᱜᱽᱱᱟᱹ᱾ ᱞᱟᱸᱫᱟ ᱦᱚᱪᱚ ᱠᱤᱫᱤᱧᱟ᱾ ᱟᱢ ᱫᱚ ᱪᱮᱫ ᱱᱚᱣᱟ ᱦᱚᱸ ᱵᱟᱢ ᱵᱟᱰᱟᱭᱟ? ᱛᱚ ᱤᱧ ᱧᱮᱞᱤᱧ ᱢᱮ, ᱤᱧ ᱚᱠᱚᱭ ᱠᱟᱹᱱᱟᱹᱧ? ᱤᱧ ᱫᱩᱧ ᱦᱩᱭᱩᱜ ᱠᱟᱱᱟ ᱱᱚᱣᱟ ᱟᱹᱛᱩ ᱨᱮᱱ ᱜᱚᱰᱮᱛ᱾ ᱵᱩᱡᱷᱟᱹᱣ ᱠᱮᱫᱟ? ᱟᱨ ᱱᱚᱣᱟ ᱴᱚᱨᱚᱰᱟᱝ ᱦᱚᱛᱮᱡ ᱛᱮ ᱱᱚᱣᱟ ᱟᱹᱛᱩ ᱨᱮᱱ ᱜᱩᱱᱤ ᱜᱩᱨᱩ, ᱱᱩᱠᱩ ᱵᱷᱚᱠᱛᱚ ᱱᱟᱭᱠᱮ ᱢᱟᱹᱡᱷᱤ ᱠᱚ ᱡᱚᱛᱚ ᱱᱚᱣᱟ ᱴᱚᱨᱚᱰᱟᱝ ᱨᱮ ᱛᱚᱞ ᱢᱮᱱᱟᱜ ᱟᱠᱟᱫᱟ᱾ ᱵᱩᱡᱷᱟᱹᱣ ᱠᱮᱫᱟ? ᱟᱨ ᱢᱤᱫ ᱞᱮᱠᱟᱛᱮ ᱚᱱᱟ ᱠᱚ ᱢᱮᱛᱟᱜ ᱠᱟᱱᱟ ᱴᱚᱨᱚᱰᱟᱝ᱾ ᱵᱩᱡᱽ? ᱤᱧ ᱦᱚᱸ ᱠᱟᱹᱱᱟᱹᱧ ᱱᱚᱣᱟ ᱥᱟᱶᱛᱟ ᱨᱮᱱ ᱢᱟᱹᱱᱟᱱ ᱯᱟᱨᱜᱟᱱᱟ ᱵᱟᱵᱟ᱾ ᱱᱚᱣᱟ ᱞᱟᱹᱭ ᱛᱮᱫᱚ ᱵᱟᱹᱵᱩ, ᱟᱢ ᱟᱹᱰᱤ ᱟᱹᱰᱤ ᱥᱟᱨᱦᱟᱣ, ᱟᱭᱢᱟ ᱥᱟᱨᱦᱟᱣ᱾ ᱛᱚᱠᱷᱟᱱ ᱢᱟᱹᱡᱷᱤ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱡᱟᱭᱜᱟ ᱨᱮ ᱟᱸᱫᱳᱲ ᱟᱱᱫᱳᱞᱚᱱ ᱦᱩᱭ ᱟᱠᱟᱱᱟ ᱵᱟᱹᱵᱩ᱾ ᱛᱟᱦᱞᱮ ᱚᱠᱟᱴᱟᱜ ᱟᱸᱫᱳᱲ ᱟᱱᱫᱳᱞᱚᱱ ᱨᱮᱦᱚᱸ ᱵᱟᱹᱵᱩ, ᱟᱢ ᱥᱟᱶ ᱫᱚ ᱧᱟᱯᱟᱢ ᱫᱚ ᱵᱟᱝ ᱦᱩᱭ ᱟᱠᱟᱱ ᱫᱚ, ᱛᱟᱦᱞᱮ ᱪᱮᱫ ᱟᱢ ᱫᱚ ᱚᱠᱟᱴᱟᱜ ᱨᱮ ᱵᱟᱢ ᱛᱟᱦᱮᱸ ᱠᱟᱱᱟ? ᱚᱠᱟᱴᱟᱜ ᱨᱮ ᱵᱟᱹᱧ ᱥᱮᱴᱮᱨ ᱟᱠᱟᱱᱟ, ᱚᱠᱟᱴᱟᱜ ᱨᱮ? ᱥᱟᱱᱟᱢᱟᱜ ᱨᱮᱜᱮ ᱛᱚ ᱥᱮᱴᱮᱨ ᱢᱤᱱᱟᱹᱧᱟ᱾ ᱛᱟᱦᱞᱮ ᱠᱷᱟᱱ ᱞᱟᱹᱭ ᱢᱮᱥᱮ ᱵᱟᱹᱵᱩ, ᱫᱤᱱ ᱠᱟᱞᱚᱢ 30 ᱡᱩᱱ ᱟᱡᱚᱫᱤᱭᱟᱹ ᱵᱩᱨᱩ ᱵᱟᱧᱪᱟᱣ ᱨᱮ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱫᱚ ᱵᱟᱝ᱾ ᱤᱱᱟᱹ ᱛᱟᱭᱚᱢ 30/8/2024 ᱯᱚᱥᱪᱤᱢ ᱵᱟᱝᱞᱟ ᱨᱮᱱᱟᱜ ᱛᱟᱢᱟᱢ ᱵᱤᱥᱥᱚᱵᱤᱫᱽᱫᱟᱞᱚᱭ ᱠᱚᱨᱮ ᱯᱷᱮᱠ ST ᱵᱤᱨᱩᱫᱽ ᱨᱮ ᱜᱚᱱᱚ ᱰᱮᱯᱩᱴᱮᱥᱚᱱ ᱦᱩᱭ ᱞᱮᱱᱟ᱾ ᱱᱚᱣᱟ ᱨᱮ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮ ᱵᱟᱝ᱾ ᱤᱱᱟᱹ ᱛᱟᱭᱚᱢ 21 ᱢᱟᱨᱪ ᱫᱮᱣᱪᱟ ᱯᱟᱪᱟᱢᱤ ᱵᱤᱨᱩᱫᱽ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱠᱳᱞᱠᱟᱛᱟ ᱨᱮ ᱢᱤᱫ ᱢᱟᱨᱟᱝ ᱡᱚᱢᱮᱞᱟ ᱦᱩᱭ ᱞᱮᱱᱟ᱾ ᱱᱚᱣᱟ ᱨᱮ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮᱦᱚᱸ ᱵᱟᱝ᱾ ᱤᱱᱟᱹ ᱛᱟᱭᱚᱢ ᱛᱮᱦᱮᱧ ᱵᱟᱨᱱᱤ ᱜᱷᱟᱴ ᱵᱚᱱ ᱵᱮᱨᱮᱫ ᱠᱮᱜᱼᱟ, ᱢᱟᱹᱡᱷᱤ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱜᱚᱲᱚ ᱮᱢ ᱛᱟᱦᱮᱸ ᱠᱟᱱᱟ᱾ ᱟᱢ ᱚᱱᱟ ᱨᱮ ᱥᱮᱴᱮᱨᱮᱢ ᱛᱟᱦᱮᱸ ᱠᱟᱱᱟ ᱥᱮ ᱜᱚᱲᱚᱢ ᱮᱢ ᱞᱮᱫᱟ ᱚᱸᱰᱮ? ᱮ ᱵᱟᱵᱟ, ᱤᱧ ᱫᱚ ᱥᱟᱱᱟᱢ ᱞᱮᱠᱟᱱᱟᱜ ᱟᱱᱫᱳᱞᱚᱱ ᱨᱮᱜᱮ ᱥᱮᱞᱮᱫ ᱫᱚ ᱢᱤᱱᱟᱹᱧ ᱜᱮᱭᱟ ᱟᱨᱤᱧ ᱥᱮᱴᱮᱨ ᱟᱠᱟᱱ ᱜᱮᱭᱟ᱾ ᱵᱩᱡᱽ ᱟᱨ ᱵᱟᱹᱧ ᱵᱩᱡᱽ, ᱢᱮᱱᱫᱚ ᱥᱟᱱᱛᱟᱲ ᱦᱚᱦᱚ ᱠᱟᱹᱱᱟᱹᱧ, ᱥᱮᱴᱮᱨᱚᱜ ᱠᱟᱱ ᱜᱮᱭᱟ᱾ ᱚᱲᱟᱜ ᱨᱮᱭᱟᱜ ᱠᱟᱹᱢᱤ ᱵᱟᱹᱜᱤ ᱠᱟᱛᱮ᱾ ᱱᱩᱠᱩ ᱫᱚᱠᱚ ᱢᱮᱱᱟ, "ᱟᱯᱮ ᱫᱚ ᱨᱩᱠᱩᱭ ᱯᱮ ᱥᱮ, ᱦᱟᱞᱟᱝ ᱨᱮᱫᱚ ᱟᱞᱮ ᱢᱮᱱᱟᱜ ᱟᱠᱟᱫ ᱞᱮᱭᱟ᱾" ᱟᱸᱡᱚᱢ ᱠᱮᱫᱟᱢ ᱵᱟᱹᱵᱩ? ᱟᱸᱡᱚᱢ ᱠᱮᱫᱟᱢ? ᱟᱹᱛᱩ ᱚᱲᱟᱜ ᱨᱮ ᱱᱩᱠᱩ ᱞᱮᱞᱦᱟ ᱢᱩᱨᱩᱠ ᱢᱟᱹᱱᱢᱤ ᱥᱟᱶᱛᱮ ᱦᱟᱲᱟᱢ ᱵᱩᱲᱦᱤ ᱦᱚᱲ ᱠᱚ, ᱱᱩᱠᱩ ᱠᱚ ᱛᱮᱦᱮᱧ ᱟᱵᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱞᱟᱹᱜᱤᱫ ᱱᱩᱠᱩ ᱦᱚᱸ ᱜᱚᱲᱚ ᱢᱮᱱᱟᱜ ᱠᱚᱣᱟ᱾ ᱟᱨ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ, ᱢᱤᱫ ᱵᱟᱨ ᱮᱛᱚᱢ ᱠᱟᱛᱮ ᱞᱟᱹᱭ ᱞᱮᱠᱷᱟᱱ, ᱟᱯᱮ ᱢᱟ ᱯᱟᱲᱦᱟᱣ ᱛᱮ ᱯᱟᱹᱨᱩᱠᱷᱤᱭᱟᱹ ᱠᱟᱛᱮ ᱨᱮᱦᱚᱸ ᱥᱟᱺᱜᱤᱧ ᱠᱷᱚᱱ ᱯᱮ ᱠᱚᱭᱚᱜ ᱠᱟᱜᱼᱟ᱾ ᱥᱟᱹᱨᱤ ᱜᱮ ᱵᱟᱹᱵᱩ, ᱱᱤᱛ ᱤᱧ ᱩᱭᱦᱟᱹᱨ ᱦᱮᱡ ᱟᱹᱧ ᱠᱟᱱᱟ, ᱛᱤᱥ, ᱚᱠᱟᱨᱮ, ᱚᱠᱚᱭ ᱠᱚ ᱟᱢ ᱠᱚ ᱪᱷᱟᱹᱴᱭᱟᱹᱨ ᱥᱟᱹᱨᱤ ᱠᱮᱫ ᱢᱮᱭᱟ ᱡᱮ ᱟᱢ ᱫᱚ ᱢᱤᱫᱴᱟᱝ ᱯᱟᱨᱜᱟᱱᱟ ᱠᱟᱱᱟᱢ ᱢᱮᱱᱛᱮ? ᱟᱨᱮ! ᱵᱟᱪᱷᱟᱣ ᱪᱷᱟᱹᱴᱭᱟᱹᱨ ᱨᱮᱱᱟᱜ ᱫᱚ ᱪᱮᱫ ᱞᱟᱹᱠᱛᱤ ᱢᱮᱱᱟᱜᱼᱟ? ᱤᱧ ᱵᱟᱵᱟ ᱯᱟᱨᱜᱟᱱᱟ ᱠᱟᱱᱟᱭ ᱢᱟᱱᱮ ᱤᱧ ᱦᱚᱸ ᱯᱟᱨᱜᱟᱱᱟ᱾ ᱟᱨ ᱨᱮ ᱟᱵᱚ ᱥᱟᱱᱛᱟᱲ ᱥᱟᱶᱛᱟ ᱢᱟ ᱱᱚᱝᱠᱟ ᱠᱟᱛᱮ ᱜᱮ ᱛᱚ ᱞᱟᱦᱟ ᱪᱟᱞᱟᱜ ᱠᱟᱱᱟ᱾ ᱚᱥᱚᱢᱵᱷᱚᱵ! ᱦᱮ ᱵᱮᱴᱟ, ᱤᱧ ᱡᱮᱣᱮᱫ ᱛᱟᱦᱮᱱ ᱛᱮ, ᱤᱧ ᱡᱮᱣᱮᱫ ᱛᱟᱦᱮᱱ ᱛᱮ ᱤᱧᱟᱹᱜ ᱢᱟᱹᱱᱟᱱ ᱠᱟᱹᱢᱤ ᱫᱚ ᱫᱟᱢ ᱦᱟᱛᱟᱣ ᱠᱮᱫᱟ ᱪᱤᱠᱟᱹᱛᱮ? ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱡᱟᱦᱟᱸᱭ ᱚᱱᱟ ᱠᱟᱹᱢᱤ ᱨᱮ ᱡᱳᱜᱽᱜᱚ ᱠᱟᱱᱟᱭ, ᱡᱟᱦᱟᱸᱭ ᱠᱟᱹᱢᱤ ᱫᱟᱲᱮᱭᱟᱜᱼᱟ, ᱡᱟᱦᱟᱸᱭ ᱪᱟᱞᱟᱣ ᱫᱟᱲᱮᱭᱟᱜᱼᱟᱭ, ᱩᱱᱤ ᱜᱮ ᱱᱚᱣᱟ ᱠᱟᱹᱢᱤ ᱨᱮᱱᱟᱜ ᱫᱟᱣ ᱫᱚᱭ ᱦᱟᱛᱟᱣᱟ, ᱥᱮ ᱫᱟᱣ ᱫᱚᱠᱚ ᱮᱢᱟᱭᱟ᱾ ᱟᱸᱡᱚᱢ ᱠᱮᱫᱟᱢ ᱵᱟᱹᱵᱩ, ᱟᱸᱡᱚᱢ ᱠᱮᱫᱟᱢ ᱯᱟᱨᱜᱟᱱᱟ ᱟᱲᱟᱝ? ᱯᱟᱨᱜᱟᱱᱟ ᱠᱚᱫᱚ ᱟᱹᱛᱷᱟᱹᱲᱤ ᱵᱟᱠᱚ ᱨᱚᱲᱟ᱾ ᱱᱩᱠᱩ ᱫᱚ ᱞᱩᱛᱩᱨ ᱛᱮᱠᱚ ᱟᱸᱡᱚᱢᱟ, ᱢᱩ ᱛᱮᱠᱚ ᱦᱩᱸᱭᱟ, ᱵᱚᱦᱚᱜ ᱠᱚ ᱴᱷᱮᱯᱮᱭᱟ᱾ ᱟᱨ ᱟᱯᱮ ᱞᱮᱠᱟᱱ ᱡᱩᱣᱟᱹᱱ ᱯᱟᱨᱜᱟᱱᱟ ᱱᱤᱛ ᱦᱚᱸ ᱵᱟᱯᱮ ᱵᱟᱲᱟᱭᱟ ᱟᱵᱚᱣᱟᱜ ᱥᱟᱱᱛᱟᱲᱟᱜ ᱡᱩᱢᱤᱫ ᱨᱮᱱᱟᱜ ᱫᱚᱨᱠᱟᱨ ᱫᱚ ᱪᱮᱫᱟᱜ, ᱟᱵᱚᱣᱟᱜ ᱡᱩᱜᱩᱫ ᱨᱮᱱᱟᱜ ᱞᱟᱹᱠᱛᱤ ᱫᱚ ᱪᱮᱫᱟᱜ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱡᱩᱢᱤᱫ ᱫᱟᱲᱮ ᱜᱮ ᱥᱟᱶᱛᱟ ᱟᱲᱮ᱾ ᱮ ᱛᱮᱭᱟᱝ᱾ ᱮ ᱦᱳ᱾ ᱡᱟᱦᱟᱸ ᱤᱧ ᱫᱚ ᱟᱹᱰᱤ ᱜᱟᱱ ᱯᱚᱞᱚᱢ ᱪᱟᱞᱟᱣ ᱮᱱᱟ ᱮᱠᱫᱚᱢ᱾ ᱚ᱾ ᱡᱟᱦᱟᱸ ᱤᱧ ᱫᱚ ᱵᱤᱫᱟᱹ ᱜᱚᱫ ᱠᱟᱹᱧ ᱯᱮ᱾ ᱮ ᱦᱚᱯᱚᱱ ᱵᱤᱴᱤ, ᱮ ᱭᱳ, ᱫᱮ, ᱱᱟᱠᱷᱚᱧ ᱢᱮᱛᱟᱢ ᱠᱟᱱᱟ, ᱜᱚᱰᱮᱛ ᱢᱟᱢᱟ ᱫᱚ ᱵᱤᱫᱟᱹ ᱜᱚᱫ ᱠᱟᱭ ᱢᱮᱥᱮ᱾ ᱮ ᱢᱟᱢᱚ, ᱦᱟᱸ, ᱪᱮᱫ ᱨᱮᱢ ᱦᱟᱛᱟᱣᱟ? ᱦᱮᱸ, ᱵᱷᱟᱹᱜᱤ, ᱱᱚᱜᱼᱚᱭ ᱵᱮᱜᱽ, ᱵᱮᱜᱽ, ᱛᱟᱦᱮᱸ ᱠᱟᱱᱟ ᱚᱱᱟ ᱵᱮᱜᱽ᱾ ᱮ ᱢᱟᱢᱚ, ᱟᱫᱚ ᱛᱤ ᱨᱮᱫᱚ ᱪᱤᱞᱤᱢ ᱪᱩᱯᱩᱫ ᱟᱠᱟᱫᱮᱭᱟ? ᱱᱩᱭ ᱫᱚ ᱵᱷᱟᱹᱜᱽᱱᱤ ᱥᱤᱢ ᱵᱩᱥᱟᱹᱜ ᱠᱟᱱᱟ, ᱴᱚᱨᱚᱰᱟᱝ ᱨᱮ ᱵᱟᱭ ᱥᱟᱦᱚᱵ ᱠᱟᱱ ᱛᱮ ᱪᱩᱯᱩᱫ ᱦᱟᱛᱟᱲ ᱠᱟᱫᱮᱭᱟ᱾ ᱟᱫᱚ ᱦᱮᱸᱫᱟ ᱢᱟᱢᱚ, ᱟᱫᱚ ᱥᱤᱢ ᱦᱚᱯᱚᱱ ᱫᱚ ᱪᱩᱯᱩᱫ ᱜᱚᱡ ᱠᱮᱫᱮᱭᱟ ᱥᱮ ᱪᱮᱛᱟ? ᱜᱚᱡ ᱮᱱᱟᱭ? ᱵᱟᱝ, ᱵᱟᱝ, ᱵᱟᱭ ᱜᱚᱡ ᱠᱟᱱᱟ, ᱡᱟᱸᱜᱟ ᱠᱚ ᱛᱷᱟᱨ ᱛᱷᱟᱨᱟᱜ ᱠᱟᱱ ᱛᱟᱭᱟ᱾ ᱮ ᱦᱳ, ᱦᱮᱸ? ᱥᱟᱹᱨᱤ ᱜᱮ ᱥᱤᱢ ᱦᱚᱯᱚᱱ ᱫᱚ ᱪᱩᱯᱩᱫ ᱨᱮᱜᱮᱢ ᱜᱚᱡ ᱩᱛᱟᱹᱨ ᱠᱮᱫᱮ ᱫᱚ? ᱟᱢ ᱫᱚ ᱪᱮᱫ ᱞᱮᱠᱟ ᱨᱚᱲ ᱠᱟᱱᱟᱢ ᱢᱟᱥᱮ? ᱡᱟᱸᱜᱟ ᱠᱚ ᱛᱷᱟᱨ ᱛᱷᱟᱨᱟᱜ ᱠᱟᱱ ᱜᱮᱭᱟ, ᱵᱟᱭ ᱜᱚᱡ ᱠᱟᱱᱟ, ᱜᱚᱡ ᱠᱟᱱᱟ᱾ ᱫᱷᱚᱨᱚᱢ ᱞᱟᱹᱭ ᱛᱮ ᱥᱤᱢ ᱵᱩᱥᱟᱹᱜ ᱠᱚ ᱮᱢᱟᱢ ᱠᱟᱱᱟ, ᱟᱨ ᱱᱩᱭ ᱦᱚᱸ ᱪᱩᱯᱩᱫ ᱨᱮᱜᱮ ᱜᱚᱡ ᱩᱛᱟᱹᱨ ᱠᱮᱫᱮᱭᱟ᱾ ᱟᱫᱚ ᱪᱮᱫ ᱱᱩᱭ ᱫᱚ ᱯᱩᱡᱟᱹ ᱯᱟᱴ ᱨᱮ ᱜᱟᱱᱚᱜᱼᱟ ᱥᱮ ᱟᱹᱛᱤᱧ ᱛᱟᱢᱟᱭ? ᱢᱟᱥᱮ ᱞᱟᱹᱭ ᱢᱮ᱾ ᱮ ᱛᱮᱧᱟᱝ, ᱡᱩᱫᱤ ᱵᱟᱭ ᱟᱹᱛᱤᱧᱟ, ᱮᱫᱟ ᱢᱚᱪᱟ ᱪᱟᱦᱟᱵ ᱠᱟᱛᱮ ᱡᱟᱞᱮ ᱵᱚᱱ ᱟᱡᱚᱭᱟ, ᱟᱨ ᱵᱚᱦᱚᱜ ᱵᱟᱺᱰᱤ ᱫᱚ ᱜᱟᱱᱚᱜ ᱜᱮᱭᱟ᱾ ᱵᱟᱝ ᱜᱟᱱᱚᱜ! ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ? ᱛᱤᱦᱤᱧ ᱟᱵᱚ ᱞᱮᱠᱟᱱ ᱦᱚᱲ ᱡᱩᱫᱤ ᱱᱚᱝᱠᱟ ᱵᱮᱵᱟᱹᱲᱤᱡ ᱵᱚᱱ ᱠᱟᱹᱢᱤᱭᱟ, ᱛᱟᱦᱞᱮ ᱟᱵᱚᱨᱮᱱ ᱵᱚᱸᱜᱟ ᱵᱩᱨᱩ ᱠᱚ ᱛᱤᱥ ᱦᱚᱸ ᱵᱟᱝ ᱠᱚ ᱤᱠᱟᱹ ᱵᱚᱱᱟ ᱦᱳ, ᱛᱤᱥ ᱦᱚᱸ ᱵᱟᱝ ᱠᱚ ᱤᱠᱟᱹ ᱵᱚᱱᱟ᱾ ᱮ ᱵᱮᱧᱟ, ᱟᱯᱮ ᱵᱷᱚᱫᱽᱫᱚ ᱢᱟᱹᱡᱷᱤ ᱠᱚᱫᱚ ᱵᱚᱦᱚᱜ ᱫᱚ ᱟᱞᱮ ᱱᱟᱹᱱᱤ ᱥᱮᱱ ᱜᱚᱡ ᱠᱚᱫᱚ ᱜᱟᱹᱲᱭᱟᱹ ᱫᱚ ᱜᱟᱱᱚᱜ ᱜᱮᱭᱟ᱾ ᱵᱟᱝ ᱜᱟᱱᱚᱜ᱾ ᱟᱞᱚᱢ ᱥᱮᱢᱟᱭ ᱠᱚ, ᱟᱞᱚᱢ ᱥᱮᱢᱟᱭ, ᱟᱞᱚᱢ ᱥᱮᱢᱟᱭᱟ᱾ ᱫᱚᱦᱚ ᱠᱟᱭ ᱢᱮ᱾ ᱛᱚᱵᱮᱧ ᱫᱚᱦᱚ ᱦᱚᱴᱚ ᱠᱟᱭᱟ᱾ ᱠᱷᱮᱢᱟ ᱠᱚᱫᱚ ᱵᱟᱝ ᱤᱫᱤ, ᱦᱮᱸ? ᱛᱚᱵᱮᱧ ᱫᱚᱦᱚ ᱦᱚᱴᱚ ᱠᱟᱭᱟ᱾ ᱫᱚᱦᱚᱭᱮᱢ ᱱᱤᱛᱚᱜ᱾ ᱦᱮᱸ ᱵᱷᱟᱜᱽᱱᱤ, ᱳᱭ ᱥᱤᱢ ᱵᱩᱥᱟᱹᱜ ᱫᱚ ᱚᱱᱟ ᱯᱟᱠᱟ ᱥᱮᱫ ᱨᱮ ᱫᱚᱦᱚ ᱦᱟᱛᱟᱲ ᱠᱟᱭ ᱛᱤᱧ ᱢᱮ᱾ ᱦᱳᱭ, ᱢᱟ ᱚᱸᱰᱮ ᱫᱚᱦᱚᱭᱮᱢ᱾ ᱟᱨ ᱫᱷᱤᱱᱟᱹᱱ ᱦᱟᱸᱜ ᱨᱩᱣᱟᱹᱲ ᱥᱚᱢᱚᱭ ᱤᱫᱤᱭᱮᱢ᱾ ᱵᱟᱹᱵᱩ, ᱱᱚᱣᱟ ᱫᱚ ᱟᱢᱟᱜ ᱫᱚ ᱵᱮᱥ ᱠᱟᱹᱢᱤ ᱫᱚ ᱵᱟᱝ ᱦᱩᱭᱩᱜ ᱠᱟᱱᱟ᱾ ᱟᱛᱳ ᱨᱮᱱ ᱢᱤᱫᱴᱟᱝ ᱜᱚᱰᱮᱛ ᱠᱟᱱᱟᱢ, ᱟᱢ ᱢᱟᱹᱱᱟᱱ ᱦᱚᱲ ᱠᱟᱱᱟᱢ, ᱟᱨ ᱥᱮᱛᱟᱜ ᱠᱷᱚᱱ ᱟᱢ ᱱᱩᱱᱟᱹᱜ ᱦᱟᱺᱰᱤ ᱯᱟᱹᱣᱨᱟᱹᱢ ᱧᱩᱭᱮᱫᱟ, ᱪᱮᱫ ᱞᱟᱹᱜᱤᱫ ᱮᱢ ᱧᱩᱭᱮᱫᱟ ᱱᱩᱱᱟᱹᱜ ᱦᱟᱺᱰᱤ ᱯᱟᱹᱣᱨᱟᱹ? ᱟᱫᱚ ᱧᱩ ᱫᱚ ᱤᱧ ᱫᱚ ᱵᱟᱹᱧ ᱧᱩ ᱠᱮᱭᱟ᱾ ᱠᱟᱛᱷᱟ ᱦᱩᱭᱩᱜ ᱠᱟᱱᱟ, ᱡᱟᱦᱟᱸ ᱚᱲᱟᱜ ᱠᱚᱨᱮ ᱥᱤᱢ ᱵᱩᱥᱟᱹᱜ ᱠᱚ ᱵᱟᱠᱚ ᱤᱢᱟᱹᱧ ᱠᱟᱱᱟ, ᱟᱫᱚᱧ ᱢᱮᱛᱟ ᱠᱚ ᱠᱟᱱᱟ, "ᱫᱮᱱ 5 ᱴᱟᱠᱟ ᱨᱮᱦᱚᱸ 10 ᱴᱟᱠᱟ ᱨᱮᱦᱚᱸ ᱮᱢᱚᱜ ᱦᱩᱭᱩᱜᱼᱟ᱾" ᱟᱫᱚ ᱚᱱᱠᱟ ᱠᱟᱛᱮ ᱠᱟᱹᱴᱤᱡ ᱠᱚ ᱮᱢ ᱠᱟᱹᱫᱤᱧ ᱜᱮ, ᱟᱫᱚ ᱧᱩ ᱫᱚ ᱵᱟᱠᱷᱟᱡ ᱫᱚᱢᱮ ᱫᱚ ᱵᱟᱹᱧ ᱧᱩ᱾ ᱱᱚᱣᱟ ᱫᱚ ᱟᱢᱟᱜ ᱫᱚ ᱵᱮᱥ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱫᱷᱚᱨᱚᱢ ᱨᱮᱭᱟᱜ ᱯᱩᱡᱟᱹ ᱯᱟᱥᱟ ᱠᱟᱹᱢᱤ ᱫᱚ ᱯᱩᱨᱟᱹᱣ ᱞᱮᱢ ᱥᱮ᱾ ᱜᱚᱰᱮᱛ ᱠᱟᱱᱟᱢ, ᱢᱟᱹᱱ ᱡᱩᱲᱩ ᱢᱮᱱᱟᱜ ᱜᱮᱭᱟ, ᱮᱢᱟᱢ ᱜᱮᱭᱟ ᱠᱚ ᱦᱟᱸᱜ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱦᱟᱺᱰᱤ ᱯᱟᱹᱣᱨᱟᱹ ᱧᱩ ᱞᱮᱠᱷᱟᱱ ᱱᱟᱯᱟᱭ ᱫᱤᱥ ᱦᱩᱫᱤᱥ ᱫᱚ ᱵᱟᱝ ᱛᱟᱦᱮᱱ ᱜᱮᱭᱟ᱾ ᱚᱱᱟᱛᱤᱧ ᱢᱮᱛᱟᱢ ᱠᱟᱱᱟ, ᱟᱢ ᱦᱚᱸ ᱟᱛᱳ ᱨᱮᱱ ᱢᱟᱹᱱᱟᱱ ᱦᱚᱲ ᱠᱟᱱᱟᱢ, ᱜᱚᱰᱮᱛ ᱞᱮᱠᱟᱱ ᱦᱚᱲ ᱠᱟᱱᱟᱢ᱾ ᱚᱱᱟ ᱦᱟᱺᱰᱤ ᱯᱟᱹᱣᱨᱟᱹ ᱠᱷᱚᱱ ᱫᱚ ᱥᱟᱦᱟ ᱥᱟᱺᱜᱤᱧ ᱨᱮ ᱛᱟᱦᱮᱱ ᱢᱮ᱾ ᱚᱱᱟ ᱦᱟᱺᱰᱤ ᱯᱟᱹᱣᱨᱟᱹ ᱧᱩ ᱫᱚ ᱵᱟᱹᱜᱤ ᱢᱮ᱾ ᱱᱚᱣᱟ ᱠᱷᱚᱱ ᱫᱚ ᱮᱠᱫᱚᱢ ᱥᱟᱦᱟ ᱥᱟᱺᱜᱤᱧ ᱨᱮ ᱛᱟᱦᱮᱱ ᱦᱩᱭ ᱟᱢᱟ᱾ ᱯᱮᱲᱟ ᱵᱟ, ᱠᱟᱹᱴᱤᱡ ᱮᱢ ᱤᱠᱟᱹ ᱠᱟᱹᱧᱟ, ᱠᱟᱹᱴᱤᱡ ᱦᱩᱭ ᱠᱟᱱ ᱜᱮᱭᱟ, ᱟᱫᱚ ᱵᱟᱝ ᱦᱩᱭᱩᱜᱼᱟ, ᱚᱱᱠᱟ ᱤᱠᱟᱹ ᱠᱟᱹᱧᱟ᱾ ᱴᱷᱤᱠ ᱜᱮᱭᱟ᱾ ᱮ, ᱵᱷᱟᱜᱤ, ᱱᱩᱭ ᱭᱟ ᱫᱚᱦᱚ ᱠᱟᱭ ᱛᱤᱧ ᱢᱮ, ᱦᱮᱸ? ᱦᱚᱸ, ᱦᱚᱸ, ᱢᱟ ᱚᱱᱛᱮ ᱨᱮ ᱫᱚᱦᱚᱭᱮᱢ᱾ ᱢᱮᱱ ᱞᱤᱫᱟᱹᱧ, ᱱᱩᱭ ᱯᱮᱲᱟ ᱵᱟᱵᱟ ᱫᱚ ᱟᱞᱚᱯᱮ ᱵᱤᱫᱟᱹᱭ ᱦᱟᱛᱟᱲᱮᱭᱟ᱾ ᱮ, ᱪᱮᱫᱟᱜ ᱦᱳ? ᱪᱮᱫᱟᱜ ᱢᱟᱱᱮ, ᱤᱧᱟᱹᱜ ᱜᱷᱟᱴᱤ ᱨᱮ ᱴᱚᱨᱚᱰᱟᱝ ᱤᱧ ᱚᱰᱟᱣ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱫᱚ ᱩᱛᱩ ᱱᱤᱭᱮ ᱫᱚ ᱟᱞᱚᱯᱮ ᱵᱷᱟᱵᱽᱱᱟᱜᱼᱟ᱾ ᱦᱮᱸ᱾ ᱤᱧ ᱫᱚ ᱦᱟᱹᱠᱩᱧ ᱟᱹᱜᱩ ᱦᱚᱴᱚ ᱟᱠᱟᱫᱟ᱾ ᱟᱪᱪᱷᱟ᱾ ᱦᱟᱹᱠᱩ ᱩᱛᱩ ᱫᱟᱠᱟ ᱡᱚᱢ ᱠᱟᱛᱮ ᱜᱮ ᱱᱩᱭ ᱯᱮᱲᱟ ᱫᱚᱵᱚᱱ ᱵᱤᱫᱟᱹᱭ ᱠᱚᱣᱟ᱾ ᱴᱷᱤᱠᱟᱹᱱ ᱜᱮᱭᱟ᱾ ᱟᱫᱚ ᱟᱯᱮ ᱫᱚ ᱚᱱᱟ ᱩᱛᱩ ᱤᱫᱤ ᱠᱟᱛᱮ ᱫᱚ ᱟᱞᱚᱯᱮ ᱵᱷᱟᱵᱽᱱᱟᱜᱼᱟ᱾ ᱤᱧ ᱫᱚ ᱜᱷᱟᱴᱤ ᱠᱷᱚᱱ ᱦᱟᱹᱠᱩᱧ ᱟᱹᱜᱩᱭᱮᱫ ᱠᱚᱜᱮᱭᱟ᱾ ᱦᱮᱸ ᱦᱳ᱾ ᱵᱷᱟᱜᱽᱱᱤ ᱢᱮᱛᱟᱭ ᱢᱮ, ᱫᱟᱠᱟ ᱠᱚᱫᱚ ᱪᱚᱸᱫᱟᱭ ᱨᱮᱰᱤ ᱢᱮ, ᱤᱥᱤᱱ ᱢᱮ᱾ ᱦᱮᱸ ᱦᱳ᱾ ᱢᱮᱱᱫᱟᱹᱧ, ᱚᱠᱟ ᱴᱷᱮᱡ ᱫᱚᱢ ᱚᱰᱟᱣ ᱟᱠᱟᱫᱟ? ᱚ, ᱤᱧᱟᱹᱜ ᱜᱷᱟᱴᱤ? ᱦᱮᱸ, ᱚᱠᱟ ᱴᱷᱮᱱ ᱚᱰᱟᱣ ᱟᱠᱟᱫᱟ? ᱚᱱᱛᱮ ᱫᱚ ᱵᱟᱢ ᱥᱮᱱ ᱵᱟᱲᱟ ᱟᱠᱟᱱᱟ᱾ ᱚᱠᱟ? ᱟᱢᱟᱜ ᱡᱤᱵᱽᱱᱟᱹ ᱜᱟᱰᱟ ᱥᱚᱰᱚᱨ ᱫᱚ ᱚᱠᱚᱭᱟᱜ? ᱤᱧᱟᱹᱜ ᱠᱟᱱ ᱜᱮᱭᱟ᱾ ᱚ, ᱟᱪᱪᱷᱟ, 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 ᱟᱪᱪᱷᱟ᱾ ᱤᱧᱟᱹᱜ ᱠᱟᱱ ᱜᱮᱭᱟ᱾ ᱟᱪᱪᱷᱟ, ᱴᱷᱤᱠᱟᱹᱱ ᱜᱮᱭᱟ, ᱴᱷᱤᱠᱟᱹᱱ ᱜᱮᱭᱟ᱾ ᱚᱱᱟ ᱫᱚ ᱮᱱᱟᱱ ᱫᱟᱜ ᱠᱟᱛᱮ ᱪᱟᱬᱢᱟᱬ ᱵᱟᱹᱧ ᱤᱫᱤ ᱦᱚᱴᱚ᱾ ᱦᱳᱭ, ᱦᱳᱭ, ᱦᱳᱭ᱾ ᱦᱮᱸ, ᱟᱫᱚ ᱢᱟ ᱟᱯᱮ ᱫᱚ ᱟᱞᱚ ᱯᱮ ᱤᱫᱤᱭᱟ, ᱦᱟᱹᱠᱩ ᱠᱚᱧ ᱟᱹᱜᱩᱭᱮᱫ ᱠᱚᱣᱟ᱾ ᱦᱮᱸ, ᱴᱷᱤᱠ ᱜᱮᱭᱟ᱾ ᱫᱟᱠᱟ ᱡᱚᱢ ᱠᱟᱛᱮ ᱠᱚ ᱤᱫᱤᱭᱟ᱾ ᱦᱳᱭ᱾ ᱮ ᱦᱚᱯᱚᱱ, ᱢᱟᱢᱚᱭ ᱞᱟᱹᱭᱮᱫᱼᱟ ᱦᱟᱹᱠᱩᱭ ᱟᱹᱜᱩ ᱠᱚᱣᱟ, ᱟᱢ ᱫᱚ ᱪᱮᱫ ᱞᱮᱠᱟ ᱩᱥᱟᱹᱨᱟ ᱫᱟᱠᱟ ᱠᱚ ᱫᱟᱠᱟ? ᱦᱳᱭ᱾ ᱦᱮᱸ ᱦᱳ᱾ ᱮ, ᱡᱟᱶᱟᱭ ᱦᱮᱡ ᱟᱠᱟᱱᱟ᱾ ᱮ ᱵᱟ, ᱮ, ᱫᱮᱞᱟ ᱱᱚᱛᱮ ᱜᱮ ᱫᱮᱞᱟ, ᱵᱚᱞᱚ ᱦᱤᱡᱩᱜ ᱢᱮ᱾ ᱮ ᱦᱚᱯᱚᱱ ᱵᱤᱴᱤ, ᱮ ᱭᱩ, ᱫᱮᱞᱟ ᱦᱤᱡᱩᱜ ᱢᱮ ᱥᱮ, ᱫᱮᱞᱟ, ᱦᱤᱡᱩᱜ ᱢᱮ, ᱫᱟᱜ ᱟᱹᱜᱩ ᱛᱚᱨᱟ᱾ ᱵᱟᱵᱟ, ᱦᱮᱸ᱾ ᱡᱟᱶᱟᱭ ᱫᱚᱭ ᱦᱮᱡ ᱟᱠᱟᱱᱟ, ᱵᱷᱟᱜᱮ ᱟᱠᱟᱱᱟ᱾ ᱦᱮᱸ᱾ ᱱᱩᱭ ᱫᱚ ᱱᱚᱰᱮ ᱠᱷᱚᱱᱟᱜ ᱵᱮᱥ ᱵᱮᱥ ᱛᱮ ᱨᱩᱣᱟᱹᱲ ᱪᱟᱞᱟᱜ ᱢᱮ ᱛᱟᱵᱚᱱ᱾ ᱦᱚᱯᱚᱱ ᱵᱤᱴᱤ! ᱵᱟᱦᱟ, ᱮ ᱜᱳ, ᱤᱧ ᱫᱚ ᱟᱢ ᱤᱫᱤᱧ ᱦᱮᱡ ᱠᱟᱱᱟ ᱜᱳ᱾ ᱪᱚᱞᱚ, ᱟᱢ ᱫᱚ ᱥᱟᱹᱛᱚᱜ ᱢᱮ, ᱟᱵᱚ ᱚᱲᱟᱜ ᱛᱤᱧ ᱤᱫᱤ ᱢᱮᱭᱟ᱾ ᱵᱟᱦᱟ? ᱚᱠᱚᱭ ᱫᱚ ᱵᱟᱦᱟ? ᱟᱨ ᱚᱠᱟ ᱵᱟᱦᱟ ᱤᱫᱤ ᱞᱟᱹᱜᱤᱫ ᱮᱢ ᱦᱮᱡ ᱟᱠᱟᱱᱟ? ᱡᱟᱦᱟᱸᱭ ᱟᱛᱮ ᱥᱤᱧ ᱧᱤᱫᱟᱹ ᱦᱟᱴ ᱯᱟᱛᱟ ᱜᱚᱴᱟᱢ ᱫᱟᱬᱟ ᱠᱮᱫᱟ, ᱩᱱᱤ ᱜᱮᱛᱚ ᱛᱮᱦᱮᱧ ᱚᱲᱟᱜ ᱛᱮᱢ ᱤᱫᱤ ᱠᱮᱭᱟ᱾ ᱥᱮ ᱪᱮᱫ ᱩᱱᱤ ᱛᱮᱦᱮᱧ ᱟᱢᱮ ᱫᱟᱹᱲ ᱵᱟᱹᱜᱤ ᱟᱠᱟᱫ ᱢᱮᱛᱮ ᱱᱚᱰᱮ ᱱᱩᱭ ᱵᱟᱦᱟ ᱫᱤᱥᱟᱹ ᱠᱟᱛᱮᱢ ᱫᱟᱹᱲ ᱦᱮᱡ ᱟᱠᱟᱱᱟ? ᱱᱟᱥᱮ ᱦᱚᱸ ᱞᱟᱡᱟᱣ ᱵᱟᱢ ᱵᱩᱡᱷᱟᱹᱣ ᱮᱫᱟ? ᱱᱤᱛ ᱦᱚᱸ ᱱᱚᱰᱮ ᱛᱤᱸᱜᱩ ᱢᱮᱱᱟᱜ ᱢᱮᱭᱟ ᱪᱤᱠᱟᱹᱛᱮ? ᱱᱤᱛᱚᱜ ᱜᱮ ᱱᱚᱰᱮ ᱠᱷᱚᱱᱟᱜ ᱩᱰᱩᱠ ᱪᱟᱞᱟᱜ ᱢᱮ᱾ ᱮ ᱭᱩ, ᱡᱟᱶᱟᱭ ᱫᱚ ᱪᱮᱫ ᱠᱚ ᱠᱟᱛᱷᱟ ᱢᱮᱛᱟᱭ ᱠᱟᱱᱟ ᱭᱳ? ᱪᱮᱫ ᱠᱚ ᱠᱟᱛᱷᱟ ᱢᱮᱛᱟᱭ ᱠᱟᱱᱟ? ᱤᱧ ᱫᱚ ᱴᱷᱤᱠ ᱠᱟᱛᱷᱟ ᱜᱤᱧ ᱢᱮᱛᱟᱦᱟᱭ ᱠᱟᱱᱟ᱾ ᱦᱳᱭ ᱡᱮ ᱱᱩᱱᱟᱹᱜ ᱫᱤᱱ ᱟᱯᱟ ᱵᱟᱨᱮ ᱚᱲᱟᱜ ᱨᱮ ᱢᱤᱱᱟᱹᱧᱟ, ᱤᱧᱟᱹᱜ ᱢᱚᱱᱮᱨ ᱠᱟᱛᱷᱟ ᱵᱟᱝ ᱫᱚ ᱟᱢ ᱴᱷᱮᱱᱤᱧ ᱞᱟᱹᱭ ᱫᱟᱲᱮᱭᱟᱜ ᱠᱟᱱ, ᱵᱟᱝ ᱫᱚ ᱫᱟᱫᱟ ᱴᱷᱮᱱᱤᱧ ᱥᱚᱫᱚᱨ ᱫᱟᱲᱮᱭᱟᱜ ᱠᱟᱱ᱾ ᱚᱱᱛᱚᱨ ᱢᱚᱱᱮ ᱡᱤᱣᱤ ᱯᱩᱥᱤ ᱥᱮᱸᱜᱮᱞ ᱞᱮᱠᱟ ᱞᱚᱜ ᱠᱟᱱ ᱛᱤᱧᱟ᱾ ᱵᱟᱝ ᱫᱚ ᱡᱳᱨ ᱠᱟᱛᱮᱧ ᱨᱟᱜ ᱫᱟᱲᱮᱭᱟᱜ ᱠᱟᱱ, ᱵᱟᱝ ᱫᱚ ᱡᱳᱨ ᱠᱟᱛᱮᱧ ᱞᱟᱸᱫᱟ ᱫᱟᱲᱮᱭᱟᱜ ᱠᱟᱱ᱾ ᱚᱱᱟᱛᱤᱧ ᱢᱮᱢᱮᱱ ᱠᱟᱱᱟ ᱵᱟᱵᱟ, ᱡᱟᱶᱟᱭ ᱫᱚ ᱱᱟᱯᱟᱭ ᱪᱩᱨᱤᱛᱟᱱ ᱦᱚᱲ ᱫᱚᱭ ᱵᱟᱝ ᱠᱟᱱᱟ᱾ ᱱᱩᱭ ᱫᱚ ᱢᱤᱫᱴᱟᱝ ᱞᱟᱞᱚᱪᱤᱭᱟᱹ, ᱞᱚᱢᱯᱚᱴ᱾ ᱱᱩᱭ ᱫᱚ ᱢᱤᱫᱴᱟᱝ ᱵᱮᱥᱚᱨᱚᱢᱤᱭᱟᱹ ᱠᱟᱱᱟ᱾ ᱫᱟᱫᱟ, ᱟᱹᱞᱤᱧ ᱫᱚ ᱫᱟᱞ ᱞᱤᱧ ᱵᱮᱱ ᱫᱟᱫᱟ, ᱫᱟᱞ ᱞᱤᱧ ᱵᱮᱱ᱾ ᱫᱩᱥᱤ ᱛᱟᱹᱞᱤᱧ ᱵᱮᱱ ᱫᱟᱫᱟ, ᱪᱮᱫᱟᱜ ᱥᱮ ᱟᱹᱞᱤᱧ ᱫᱚ ᱟᱹᱰᱤ ᱢᱟᱨᱟᱝ ᱞᱤᱧ ᱠᱟᱹᱭ ᱠᱟᱜ᱾ ᱮᱱᱛᱮ ᱨᱮᱦᱚᱸ ᱡᱳᱨ ᱛᱤ ᱠᱟᱛᱮ ᱤᱠᱟᱹ ᱞᱤᱧ ᱠᱷᱚᱡᱚᱜ ᱠᱟᱱᱟ ᱫᱟᱫᱟ ᱟᱵᱮᱱ ᱴᱷᱮᱱ᱾ ᱟᱹᱞᱤᱧ ᱫᱚ ᱢᱤᱫ ᱫᱷᱟᱣ ᱤᱠᱟᱹ ᱠᱟᱹᱞᱤᱧ ᱵᱮᱱ, ᱢᱤᱫ ᱫᱷᱟᱣ ᱥᱩᱫᱷᱨᱟᱹᱣ ᱥᱟᱢᱴᱟᱣ ᱞᱟᱹᱜᱤᱫ ᱫᱟᱣ ᱫᱚ ᱮᱢᱟᱞᱤᱧ ᱵᱮᱱ ᱫᱟᱫᱟ᱾ ᱛᱮᱦᱮᱧ ᱟᱹᱞᱤᱧ ᱧᱮᱞᱛᱮ ᱦᱚᱲ ᱠᱚ ᱦᱤᱨᱠᱷᱟᱹ ᱟᱹᱞᱤᱧ ᱠᱟᱱᱟ ᱠᱚ, ᱟᱹᱲᱤᱥ ᱟᱹᱞᱤᱧ ᱠᱟᱱᱟ ᱠᱚ᱾ ᱚᱱᱟ ᱛᱮᱞᱤᱧ ᱠᱟᱛᱷᱟ ᱞᱤᱧ ᱮᱢᱟ ᱵᱮᱱ ᱠᱟᱱᱟ ᱫᱟᱫᱟ, ᱛᱮᱦᱮᱧ ᱟᱹᱞᱤᱧᱟᱜ ᱦᱚᱲᱢᱚ ᱨᱮ ᱡᱟᱦᱟᱸ ᱛᱤᱱᱟᱹᱜ ᱫᱤᱱ ᱡᱤᱣᱤ ᱛᱟᱦᱮᱱᱟ, ᱵᱟᱦᱟ ᱫᱚᱞᱤᱧ ᱟᱹᱥᱩᱞ ᱯᱩᱨᱟᱹᱣᱮᱭᱟ ᱫᱟᱫᱟ, ᱵᱟᱦᱟ ᱫᱚᱞᱤᱧ ᱟᱹᱥᱩᱞ ᱯᱩᱨᱟᱹᱣᱮᱭᱟ᱾ ᱡᱟᱶᱟᱭ᱾ ᱟᱨᱮ, ᱮᱭ ᱢᱟᱹᱭ, ᱱᱚᱣᱟ ᱠᱚ ᱠᱟᱛᱷᱟ ᱢᱟᱲᱟᱝ ᱛᱮ ᱤᱧ ᱫᱚ ᱪᱮᱫᱟᱜ ᱵᱟᱢ ᱞᱟᱹᱭ ᱠᱟᱣᱫᱤᱧᱟ? ᱟᱢ ᱫᱚ ᱵᱟᱢ ᱵᱟᱲᱟᱭᱟ᱾ ᱱᱚᱣᱟ ᱯᱟᱨᱜᱟᱱᱟ ᱵᱟᱠᱷᱳᱞ ᱨᱮᱱ ᱢᱤᱫᱴᱟᱝ ᱥᱩᱢᱩᱝ ᱥᱟᱜᱮᱱ ᱢᱤᱥᱨᱟ ᱛᱤᱱᱟᱹᱜ ᱟᱞᱟ ᱫᱩᱞᱟᱹᱲ ᱛᱮ ᱟᱢ ᱞᱮ ᱦᱟᱨᱟ ᱵᱩᱨᱩ ᱟᱠᱟᱫ᱾ ᱮ ᱦᱚᱯᱚᱱ ᱵᱤᱴᱤ, ᱟᱹᱰᱤ ᱟᱢᱮᱢ ᱠᱩᱥᱤᱭᱮᱱᱟ ᱢᱮᱱ ᱞᱮᱛᱮ ᱜᱚᱝ ᱠᱟᱫ ᱢᱮᱭᱟᱞᱮ ᱱᱟᱹᱭ ᱯᱟᱨᱚᱢ, ᱜᱟᱰᱟ ᱯᱟᱨᱚᱢ, ᱜᱮᱞᱵᱟᱨ ᱵᱩᱨᱩ ᱯᱟᱨᱚᱢ ᱨᱮ᱾ ᱛᱤᱱᱟᱹᱜ ᱟᱸᱥ ᱠᱩᱠᱢᱩ ᱛᱟᱦᱮᱸ ᱠᱟᱱ ᱛᱤᱧᱟᱹ, ᱵᱟᱦᱟ ᱨᱮ, ᱥᱚᱦᱨᱟᱭ ᱨᱮ, ᱯᱟᱛᱟ ᱨᱮ, ᱯᱚᱨᱚᱵᱽ ᱨᱮ ᱤᱧ ᱱᱮᱣᱛᱟ ᱵᱟᱨᱛᱮ ᱠᱟᱛᱮᱧ ᱟᱹᱜᱩ ᱢᱮᱭᱟ᱾ ᱡᱚᱢᱟᱞᱮ, ᱧᱩᱭᱟᱞᱮ᱾ ᱟᱯᱮᱭᱟᱜ ᱚᱠᱛᱚ ᱫᱚ ᱟᱨ 15 ᱢᱤᱱᱤᱴ᱾ ᱢᱮᱱᱠᱷᱟᱱ ᱟᱢᱟᱜ ᱠᱟᱛᱷᱟ ᱩᱠᱩ ᱫᱟᱱᱟᱝ ᱟᱭᱢᱟ ᱦᱚᱲ ᱠᱚ ᱟᱸᱡᱚᱢᱟᱹᱧᱟᱹ᱾ ᱢᱮᱱᱟ ᱠᱚ, ᱯᱷᱟᱞᱱᱟ ᱢᱤᱥᱨᱟ ᱫᱚ ᱪᱮᱫᱟᱜ ᱡᱟᱶᱟᱭ ᱚᱲᱟᱜ ᱨᱮ ᱵᱟᱭ ᱛᱟᱦᱮᱱ ᱠᱟᱱᱟ, ᱵᱟᱲᱟᱭᱟᱯᱮ? ᱤᱧ ᱩᱱᱤ ᱫᱚᱭ ᱪᱟᱹᱰᱤ᱾ ᱤᱧ ᱱᱚᱣᱟ ᱠᱚ ᱠᱟᱛᱷᱟ ᱵᱟᱹᱧ ᱥᱟᱦᱟᱣ ᱫᱟᱲᱮ ᱠᱟᱫ ᱛᱮ ᱟᱢ ᱫᱚᱧ ᱫᱟᱞ ᱛᱚᱞ ᱟᱠᱟᱫ ᱢᱮᱭᱟ᱾ ᱟᱢ ᱫᱚᱧ ᱦᱟᱨᱠᱮᱛ ᱥᱟᱥᱮᱛ ᱟᱠᱟᱫ ᱢᱮᱭᱟ᱾ ᱮᱱᱛᱮ ᱨᱮᱦᱚᱸ ᱡᱳᱨ ᱛᱤᱭᱟᱛᱮ ᱤᱠᱟᱹᱧ ᱠᱷᱚᱡᱚᱜ ᱠᱟᱱᱟ᱾ ᱵᱮᱴᱟ᱾ ᱤᱧ ᱫᱚ ᱤᱠᱟᱹ, ᱵᱮᱴᱟ᱾ ᱤᱠᱟᱹ᱾ ᱟᱢᱮᱢ ᱫᱟᱞ ᱟᱠᱟᱫᱤᱧ ᱨᱮᱦᱚᱸ ᱫᱟᱫᱟ, ᱟᱨᱮᱢ ᱛᱚᱞ ᱟᱠᱟᱫᱤᱧ ᱨᱮᱦᱚᱸ, ᱤᱧ ᱫᱚ ᱥᱟᱦᱟᱣ ᱠᱟᱛᱮᱫ ᱜᱮ ᱢᱤᱱᱟᱹᱧᱟ᱾ ᱛᱤᱦᱤᱧ ᱟᱢ ᱪᱤᱠᱟᱹᱛᱮ ᱱᱚᱝᱠᱟᱢ ᱢᱚᱱᱮ ᱫᱟᱲᱮᱭᱟᱜ ᱠᱟᱱᱟ, ᱱᱩᱭ ᱟᱢᱤᱡ ᱦᱩᱰᱤᱧ ᱢᱤᱥᱨᱟ ᱱᱚᱝᱠᱟ ᱵᱮᱵᱟᱹᱲᱤᱡ ᱮ ᱠᱟᱹᱢᱤ ᱫᱟᱲᱮᱭᱟᱜᱼᱟ ᱢᱮᱱᱛᱮ? ᱚᱠᱚᱭ ᱵᱤᱴᱤ? ᱯᱟᱨᱜᱟᱱᱟ ᱵᱟᱠᱷᱳᱞ ᱨᱮᱱᱟᱜ ᱢᱟᱹᱱ ᱥᱚᱱᱢᱟᱱ ᱚᱜᱚᱢ ᱫᱚᱨᱭᱟ ᱫᱟᱜ ᱨᱮ ᱵᱚᱦᱮᱞ ᱪᱟᱞᱟᱜ ᱢᱟ᱾ ᱚᱠᱚᱭ ᱵᱤᱴᱤ? ᱛᱤᱥ ᱦᱚᱸ ᱤᱧ ᱵᱟᱹᱧ ᱠᱷᱚᱡᱚᱜᱼᱟ ᱫᱟᱫᱟ᱾ ᱚᱠᱚᱭ ᱵᱤᱴᱤ? ᱤᱧᱟᱹᱜ ᱵᱟᱯᱞᱟ ᱨᱮ ᱵᱟᱨ ᱟᱹᱛᱩ ᱵᱟᱨ ᱢᱟᱹᱡᱷᱤ ᱜᱟᱞᱢᱟᱨᱟᱣ ᱜᱚᱴᱟᱣ ᱟᱠᱟᱫᱟ ᱠᱤᱱ, ᱯᱮᱨᱮᱡ ᱞᱚᱴᱟ ᱫᱟᱜ ᱥᱟᱹᱠᱷᱤ ᱥᱚᱵᱷᱟᱣ ᱟᱠᱟᱫᱟ ᱠᱤᱱ᱾ ᱢᱮᱱᱫᱚ ᱞᱮᱸᱜᱟᱛ ᱨᱮ ᱥᱚᱱᱛᱚᱠ ᱢᱮᱲᱦᱮᱫ ᱥᱟᱠᱚᱢ, ᱢᱚᱞᱚᱝ ᱦᱚᱨᱟᱥᱤ ᱨᱮ ᱯᱚᱴᱚᱢ ᱯᱤᱭᱳ ᱥᱤᱸᱫᱩᱨᱤᱧ ᱧᱟᱢ ᱟᱠᱟᱫ ᱨᱮᱫᱚ, ᱚᱱᱟ ᱫᱷᱚᱨᱚᱢ ᱨᱮᱱᱟᱜ ᱯᱮᱨᱮᱡ ᱞᱚᱴᱟ ᱫᱟᱜ ᱡᱚᱜᱟᱣ ᱡᱚᱛᱚᱱ ᱫᱚ ᱤᱧᱟᱹᱜ ᱠᱟᱹᱢᱤ ᱠᱟᱱᱟ ᱫᱟᱫᱟ᱾ ᱴᱷᱤᱠ ᱠᱟᱛᱷᱟ ᱵᱮᱱ ᱞᱟᱹᱭ ᱠᱟᱫᱟ ᱢᱟᱹᱭ, ᱴᱷᱤᱠ ᱠᱟᱛᱷᱟ ᱵᱮᱱ ᱞᱟᱹᱭ ᱠᱟᱫᱟ᱾ ᱤᱧ ᱦᱚᱸ ᱛᱮᱦᱮᱧ ᱠᱤᱨᱤᱭᱟᱹᱧ ᱟᱛᱟᱝ ᱮᱫᱟ᱾ ᱱᱚᱣᱟ ᱥᱟᱶᱛᱟ ᱨᱮᱱ ᱢᱟᱹᱱᱢᱤ ᱠᱚ ᱡᱟᱦᱟᱸᱭ ᱵᱟᱹᱲᱤᱡ ᱰᱟᱦᱟᱨ ᱛᱮᱠᱚ ᱛᱟᱲᱟᱢ ᱮᱫᱟ, ᱫᱷᱚᱨᱚᱢ ᱰᱟᱦᱟᱨ ᱛᱤᱧ ᱪᱟᱪᱚ ᱠᱚᱣᱟ᱾ ᱤᱧ ᱱᱚᱣᱟ ᱥᱟᱶᱛᱟ ᱨᱮᱱ ᱢᱟᱹᱱᱢᱤ ᱠᱚ ᱟᱱᱟᱴ ᱟᱡᱟᱴ ᱮᱴᱠᱮᱴᱚᱬᱮ ᱠᱚ ᱞᱟᱲᱟ ᱫᱩᱜ ᱠᱚ ᱞᱟᱹᱜᱤᱫ ᱛᱮ ᱥᱟᱨ ᱥᱟᱹᱜᱩᱱ ᱫᱟᱲᱮᱭᱟᱜ ᱢᱟ᱾ ᱢᱮᱱᱠᱷᱟᱱ ᱤᱧ ᱱᱤᱭᱟᱹ ᱜᱮ ᱱᱮᱦᱚᱨ ᱛᱟᱦᱮᱱ ᱠᱟᱱᱟ᱾ ᱤᱧ ᱵᱟᱵᱟᱣᱟ ᱯᱟᱨᱜᱟᱱᱟ ᱯᱟᱴᱟ ᱡᱮᱢᱚᱱ ᱤᱧ ᱱᱚᱣᱟ ᱟᱹᱧ ᱞᱟᱹᱛᱤ ᱨᱮ ᱪᱟᱞ ᱩᱪᱟᱹᱲᱚᱜ ᱢᱟ᱾ ᱪᱟᱞ ᱩᱪᱟᱹᱲᱚᱜ ᱢᱟ᱾ ᱫᱟᱫᱟ, ᱦᱮᱸ ᱵᱚᱠᱚᱧ᱾ ᱟᱢᱨᱮᱱ ᱦᱚᱱ ᱦᱚᱯᱚᱱᱟᱜ ᱠᱟᱛᱷᱟ ᱟᱸᱡᱚᱢ ᱠᱟᱛᱮ ᱜᱚᱨᱚᱵᱤᱧ ᱟᱴᱠᱟᱨ ᱠᱮᱜᱼᱟ ᱫᱟᱫᱟ, ᱜᱚᱨᱚᱵᱤᱧ ᱟᱴᱠᱟᱨ ᱠᱮᱜᱼᱟ᱾ ᱮᱭᱟ ᱵᱟᱹᱵᱩ, ᱱᱤᱛ ᱛᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱨᱮᱡ ᱪᱟᱞ ᱫᱟᱜ ᱟᱨ ᱦᱚᱲ ᱞᱟᱹᱭ ᱪᱟᱞ ᱠᱟᱛᱷᱟ ᱛᱤᱱᱟᱹᱜ ᱟᱡᱷᱟᱴ ᱜᱮᱭᱟ ᱢᱮᱱᱛᱮ᱾ ᱟᱨ ᱵᱤᱴᱤ, ᱟᱢ ᱫᱚ ᱛᱮᱦᱮᱧ ᱟᱢ ᱠᱩᱥᱤ ᱛᱮᱞᱮ ᱡᱟᱶᱟᱭ ᱟᱠᱟᱫ ᱢᱮ ᱨᱮᱦᱚᱸ, ᱥᱮ ᱟᱞᱮ ᱠᱩᱥᱤ ᱛᱮᱞᱮ ᱡᱟᱶᱟᱭ ᱟᱠᱟᱫ ᱢᱮ᱾ ᱛᱮᱦᱮᱧ ᱡᱟᱶᱟᱭ ᱵᱮᱥ ᱥᱮ ᱵᱟᱹᱲᱤᱡ, ᱟᱢ ᱫᱚ ᱡᱟᱶᱟᱭ ᱚᱲᱟᱜ ᱜᱮ ᱪᱟᱞᱟᱜ ᱢᱮ᱾ ᱠᱩᱲᱤ ᱜᱤᱫᱽᱨᱟᱹ ᱫᱚ ᱡᱟᱶᱟᱭ ᱚᱲᱟᱜ ᱨᱮᱜᱮ ᱯᱮ ᱥᱚᱵᱷᱟᱜᱼᱟ ᱵᱤᱴᱤ, ᱡᱟᱶᱟᱭ ᱚᱲᱟᱜ ᱨᱮᱜᱮ ᱯᱮ ᱥᱚᱵᱷᱟᱜᱼᱟ᱾ ᱟᱨ ᱡᱟᱶᱟᱭ, ᱟᱵᱮᱱ ᱫᱚ ᱜᱚ, ᱤᱠᱟᱹ ᱵᱮᱱ ᱠᱚᱭ ᱠᱮᱫ ᱨᱮᱦᱚᱸ, ᱟᱵᱮᱱᱟᱜ ᱵᱮᱣᱦᱟᱨ ᱠᱚ ᱟᱸᱡᱚᱢ ᱠᱟᱛᱮ, ᱟᱵᱮᱱᱟᱜ ᱠᱟᱛᱷᱟ ᱵᱟᱪᱛᱟ ᱠᱚ ᱟᱸᱡᱚᱢ ᱠᱟᱛᱮ, ᱟᱹᱞᱤᱧ ᱫᱚ ᱠᱟᱹᱴᱤᱡ ᱫᱚᱞᱤᱧ ᱮᱫᱨᱮ ᱟᱹᱲᱤᱥᱮᱱ ᱜᱮᱭᱟ᱾ ᱪᱮᱫᱟᱜ ᱥᱮ ᱟᱵᱮᱱ ᱫᱚ ᱵᱩᱡᱷᱟᱹᱣ ᱠᱮᱫ ᱵᱮᱱᱟᱞᱤᱧ, ᱚᱲᱟᱜ ᱨᱮ ᱮᱨᱟ ᱛᱟᱦᱮᱱ ᱛᱩᱞᱩᱡ ᱦᱚᱸ ᱛᱮᱦᱮᱧ ᱮᱴᱟᱜ ᱠᱩᱲᱤ ᱜᱤᱫᱽᱨᱟᱹ ᱥᱟᱶ ᱜᱚᱴᱟ ᱵᱮᱱ ᱢᱟᱞᱠᱟᱣ ᱵᱟᱲᱟᱭ ᱠᱟᱱᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ, ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱨᱟᱹᱥᱠᱟᱹ ᱵᱩᱡᱩᱜᱼᱟ, ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱫᱟᱲᱮ ᱵᱩᱡᱷᱟᱹᱜᱼᱟ᱾ ᱟᱵᱮᱱ ᱫᱚ ᱱᱚᱣᱟ ᱫᱚ ᱵᱟᱲᱟᱭ ᱜᱮ ᱵᱟᱵᱮᱱ ᱵᱟᱲᱟᱭᱟ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱵᱮᱱ ᱡᱟᱶᱟᱭ, ᱛᱮᱦᱮᱧ ᱱᱩᱭ ᱠᱩᱲᱤ ᱜᱤᱫᱽᱨᱟᱹ ᱥᱩᱠ ᱫᱩᱠ, ᱱᱩᱭ ᱠᱩᱲᱤ ᱜᱤᱫᱽᱨᱟᱹ ᱨᱮᱸᱜᱮᱡ ᱨᱟᱵᱟᱝ, ᱥᱮᱨᱣᱟ ᱨᱮᱱᱟᱜ ᱟᱹᱨᱤ ᱞᱮᱠᱟᱛᱮ ᱛᱮᱦᱮᱧ ᱟᱵᱮᱱ ᱞᱮ ᱞᱟᱫᱮ ᱟᱠᱟᱫ ᱵᱮᱱᱟ᱾ ᱱᱩᱭ ᱠᱩᱲᱤ ᱜᱤᱫᱽᱨᱟᱹ ᱫᱟᱭᱟᱭ ᱫᱳᱥᱟ ᱚᱠᱚᱭ ᱠᱚ ᱥᱟᱵᱮᱭᱟ? ᱟᱵᱮᱱ ᱜᱮᱛᱚ᱾ ᱛᱮᱦᱮᱧ ᱟᱯᱟ ᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱟᱦᱟᱱᱟᱜ ᱫᱟᱭ ᱫᱳᱥᱟ, ᱮᱱ ᱦᱤᱞᱳᱜ ᱫᱚ ᱫᱩᱥᱤ ᱫᱚ ᱟᱵᱮᱱ ᱜᱮ᱾ ᱛᱮᱦᱮᱧ ᱟᱯᱟ ᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱩᱫᱤ ᱡᱟᱦᱟᱸ ᱨᱮ ᱡᱟᱶᱟᱭ ᱩᱪᱟᱹᱲᱚᱜᱼᱟ, ᱮᱱ ᱦᱤᱞᱳᱜ ᱫᱚ ᱟᱵᱮᱱ ᱜᱮ ᱢᱟᱹᱞᱤᱠ ᱢᱟᱞᱠᱟ ᱵᱮᱱ ᱩᱰᱩᱠᱚᱜᱼᱟ᱾ ᱤᱱᱟᱹ ᱦᱤᱞᱳᱜ ᱫᱚ ᱟᱵᱮᱱᱟᱜ ᱢᱚᱪᱟ ᱠᱷᱚᱱ ᱜᱮ ᱩᱰᱩᱠᱚᱜᱼᱟ ᱜᱟᱨᱡᱟᱣ ᱟᱲᱟᱝ᱾ ᱮ ᱦᱳ᱾ ᱪᱮᱫ ᱞᱮᱠᱟ ᱠᱟᱛᱷᱟ ᱦᱳ ᱱᱚᱣᱟ ᱫᱚ? ᱤᱧ ᱫᱚ ᱦᱟᱹᱠᱩ ᱫᱚ ᱵᱟᱹᱧ ᱧᱟᱢ ᱠᱟᱜ ᱠᱚᱣᱟ, ᱩᱛᱩ ᱫᱚ ᱵᱮᱵᱚᱥᱛᱷᱟ ᱡᱚᱱᱟᱜ ᱯᱮ᱾ ᱮᱱᱟᱝ ᱜᱮᱢ ᱞᱟᱹᱭ ᱦᱚᱴᱚ ᱠᱟᱫᱟ ᱡᱮ ᱩᱛᱩ ᱫᱚ ᱤᱧ ᱟᱹᱜᱩᱭᱟ, ᱫᱟᱠᱟ ᱫᱚ ᱪᱚᱸᱫᱟᱭ ᱯᱮ᱾ ᱟᱨ ᱱᱤᱛᱚᱜ ᱫᱚ ᱢᱮᱱᱫᱟ ᱤᱧ ᱫᱚ ᱩᱛᱩ ᱫᱚ ᱵᱟᱹᱧ ᱟᱹᱜᱩ ᱞᱮᱜᱼᱟ, ᱡᱮ ᱦᱟᱹᱠᱩ ᱫᱚ ᱵᱟᱹᱧ ᱟᱹᱜᱩ ᱞᱮᱫ ᱠᱚᱣᱟ᱾ ᱟᱨ ᱛᱮᱭᱟᱜ ᱟᱥᱚᱞ ᱢᱮᱱᱫᱚ ᱪᱤᱠᱟᱹ ᱞᱮᱠᱟᱛᱮ ᱱᱚᱣᱟ ᱢᱮᱱ ᱫᱟᱲᱮᱭᱟᱜ ᱠᱟᱱᱟ? ᱢᱮᱱᱫᱚ ᱤᱧ ᱫᱚ ᱞᱟᱹᱭ ᱢᱟᱧ ᱞᱟᱹᱭ ᱞᱮᱫ ᱜᱮᱭᱟ, ᱦᱟᱹᱠᱩ ᱨᱮᱭᱟᱜ ᱫᱟᱭᱤᱛᱛᱚᱧ ᱦᱟᱛᱟᱣ ᱞᱮᱫ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱤᱧ ᱱᱚᱣᱟ ᱠᱷᱚᱱ ᱪᱟᱞᱟᱣ ᱵᱟᱲᱟᱜ ᱛᱮ ᱤᱧᱟᱹᱜ ᱴᱚᱨᱚᱰᱟᱝ ᱫᱚ ᱤᱧᱟᱹᱜ ᱜᱷᱟᱹᱴᱤ ᱠᱷᱚᱱ ᱫᱚ ᱚᱠᱚᱭ ᱫᱚᱠᱚ ᱞᱟᱲᱟ ᱨᱟᱠᱟᱵ ᱟᱠᱟᱫᱟ, ᱟᱨ ᱟᱠᱚ ᱮᱴᱟᱜ ᱦᱚᱲᱟᱜ ᱴᱚᱨᱚᱰᱟᱝ ᱠᱚ ᱴᱚᱸᱜᱚᱝ ᱠᱟᱫᱟ᱾ ᱤᱧ ᱫᱚ ᱦᱟᱹᱠᱩ ᱫᱚ ᱵᱟᱹᱧ ᱧᱟᱢ ᱠᱟᱜ ᱠᱚᱣᱟ, ᱟᱯᱮ ᱫᱚ ᱩᱛᱩ ᱫᱚ ᱵᱮᱵᱚᱥᱛᱷᱟ ᱡᱚᱝ᱾ ᱮᱦᱳ, ᱛᱚᱵᱮ ᱤᱧ ᱫᱩᱧ ᱢᱮᱱᱟ, ᱟᱢᱟᱜ ᱴᱷᱤᱠ ᱴᱷᱤᱠᱟᱹᱱ ᱵᱟᱝᱛᱮ ᱟᱢᱟᱜ ᱜᱷᱟᱹᱴᱤ ᱨᱮᱫᱚ ᱮᱴᱟᱜ ᱦᱚᱲ ᱴᱚᱨᱚᱰᱟᱝ ᱫᱚᱠᱚ ᱚᱰᱟᱣ ᱠᱟᱫᱟ᱾ ᱟᱢᱟᱜ ᱡᱩᱫᱤ ᱴᱷᱤᱠ ᱴᱷᱤᱠᱟᱹᱱ ᱛᱟᱦᱮᱸ ᱠᱚᱜᱼᱟ, ᱛᱟᱦᱞᱮ ᱠᱷᱟᱱ ᱟᱢᱟᱜ ᱜᱷᱟᱹᱴᱤ ᱨᱮᱫᱚ ᱮᱴᱟᱜ ᱦᱚᱲ ᱴᱚᱨᱚᱰᱟᱝ ᱫᱚ ᱵᱟᱝ ᱠᱚ ᱚᱰᱟᱣ ᱠᱮᱭᱟ᱾ ᱠᱟᱛᱷᱟ ᱦᱩᱭᱩᱜ ᱠᱟᱱᱟ ᱛᱤᱧᱟᱹ, ᱤᱧ ᱫᱚ ᱱᱚᱰᱮ ᱜᱮ ᱡᱟᱦᱟᱸ ᱛᱤᱱᱟᱹᱜ ᱜᱟᱱ ᱜᱮ ᱜᱚᱞᱯᱷᱚ ᱜᱟᱞᱢᱟᱨᱟᱣ ᱛᱤᱧ ᱯᱚᱞᱚᱢ ᱟᱠᱟᱱᱟ᱾ ᱟᱫᱚ ᱛᱟᱦᱞᱮ ᱤᱧ ᱫᱚ ᱟᱫᱚᱧ ᱢᱮᱱᱫᱟ, ᱦᱟᱯᱮ ᱛᱚᱧ ᱪᱟᱞᱟᱣ ᱞᱮᱱ ᱜᱮ, ᱥᱮᱱ ᱠᱟᱛᱮ ᱧᱮᱞ ᱫᱟ ᱵᱟᱹᱱᱩᱜ ᱠᱟᱫᱟ, ᱤᱧᱟᱹᱜ ᱴᱚᱨᱚᱰᱟᱝ ᱫᱚᱠᱚ ᱞᱟ ᱟᱹᱛᱠᱤᱨ ᱠᱟᱫᱟ᱾ ᱟᱫᱚᱢ ᱪᱤᱠᱟᱹᱭᱟ, ᱟᱯᱮ ᱫᱚ ᱩᱛᱩ ᱫᱚ ᱵᱮᱵᱚᱥᱛᱷᱟ ᱡᱚᱱᱟᱜ ᱯᱮ᱾ ᱮ ᱛᱤᱧᱟ, ᱟᱨᱚ ᱢᱤᱫᱴᱤᱡ ᱠᱟᱛᱷᱟ, ᱟᱵᱚᱣᱟᱜ ᱚᱱᱟ ᱠᱩᱞᱦᱤ ᱢᱩᱪᱟᱹᱫ ᱨᱮ ᱢᱤᱫᱴᱤᱡ ᱜᱟᱲ ᱞᱮᱠᱟ ᱦᱚᱸᱧ ᱧᱮᱞᱮ ᱠᱟᱱᱟ, ᱠᱩᱞᱦᱤ ᱞᱮᱠᱟ ᱦᱚᱸᱧ ᱧᱮᱞᱮ ᱠᱟᱱᱟ᱾ ᱟᱪᱪᱷᱟ᱾ ᱟᱫᱚ ᱦᱚᱦᱚ ᱛᱤᱸᱜᱩ ᱠᱤᱫᱤᱧᱟ᱾ ᱦᱮᱸ᱾ ᱢᱤᱛᱟᱹᱧ ᱠᱟᱱᱟᱭ, ᱦᱚᱸᱜᱼᱚ ᱱᱟ ᱪᱤᱴᱷᱤ ᱥᱟᱠᱟᱢ ᱟᱯᱮ ᱨᱮᱱ ᱯᱟᱨᱜᱟᱱᱟ ᱵᱟᱵᱟ ᱮᱢᱟᱭ ᱢᱮ᱾ ᱦᱳᱭ, ᱧᱮᱞ ᱢᱮᱥᱮ ᱢᱟ᱾ ᱟᱫᱚ ᱪᱮᱫ ᱞᱮᱠᱟᱢ ᱧᱮᱞ ᱠᱮᱫᱮᱭᱟ? ᱯᱩᱞᱤᱥ ᱞᱮᱠᱟ ᱥᱮ ᱜᱟᱨᱰ ᱞᱮᱠᱟ? ᱮ ᱵᱮᱴᱟ, ᱮᱭᱟ, ᱱᱟᱥᱮᱱᱟᱜ ᱫᱚ ᱯᱟᱲᱦᱟᱣ ᱟᱸᱡᱚᱢ ᱛᱟᱞᱟᱝ ᱢᱮ᱾ ᱵᱟᱵᱟ, ᱱᱚᱣᱟ ᱫᱚ ᱯᱷᱚᱨᱮᱥᱴ ᱰᱤᱯᱟᱨᱴᱢᱮᱱᱴ ᱨᱮᱭᱟᱜ ᱪᱤᱴᱷᱤ ᱠᱟᱱᱟ᱾ ᱦᱳᱭ, ᱟᱵᱚ ᱠᱚ ᱱᱳᱴᱤᱥ ᱟᱠᱟᱫ ᱵᱚᱱᱟ᱾ ᱦᱮᱸ, ᱜᱟᱞᱢᱟᱨᱟᱣ ᱨᱮᱭᱟᱜ ᱢᱩᱬᱩᱫ ᱥᱟᱛᱟᱢ ᱫᱚ ᱦᱩᱭᱩᱜ ᱠᱟᱱᱟ, ᱯᱳᱭᱞᱳ ᱨᱮ ᱡᱷᱤᱞᱤᱢᱤᱞᱤ ᱟᱹᱛᱩ ᱨᱮᱱᱟᱜ 5 ᱠᱤᱞᱳᱢᱤᱴᱟᱨ ᱮᱨᱤᱭᱟ ᱨᱮᱱ ᱦᱚᱲ ᱠᱚ ᱚᱪᱚᱜ ᱥᱮ ᱩᱪᱪᱷᱮᱫ ᱠᱟᱛᱮ ᱱᱚᱰᱮ ᱫᱚ ᱦᱩᱭᱩᱜᱼᱟ ᱚᱵᱷᱨᱚ ᱠᱷᱩᱱᱤ᱾ ᱫᱚᱥᱟᱨ ᱨᱮ, ᱵᱟᱨᱦᱟ ᱫᱤᱥᱚᱢ ᱨᱮᱱᱟᱜ ᱠᱤᱪᱷᱩ ᱜᱟᱱ, ᱢᱟᱱ ᱫᱤᱥᱚᱢ ᱨᱮᱭᱟᱜ ᱠᱤᱪᱷᱩ ᱜᱟᱱ, ᱜᱚᱴᱟ ᱛᱩᱢ ᱫᱤᱥᱚᱢ ᱨᱮᱱ ᱦᱚᱲ ᱠᱚ ᱚᱪᱚᱜ ᱥᱮ ᱩᱪᱪᱷᱮᱫ ᱠᱟᱛᱮ ᱱᱚᱰᱮ ᱫᱚ ᱦᱩᱭᱩᱜᱼᱟ ᱢᱚᱭᱩᱨ ᱡᱷᱚᱨᱱᱟ᱾ ᱫᱟᱫᱟ, ᱪᱮᱫ ᱟᱯᱮ ᱠᱚ ᱱᱳᱴᱤᱥ ᱟᱠᱟᱫ ᱯᱮᱭᱟ? ᱟᱯᱮ ᱠᱚ ᱩᱪᱪᱷᱮᱫ ᱠᱟᱛᱮ ᱱᱚᱰᱮ ᱫᱚᱠᱚ ᱵᱮᱱᱟᱣ ᱞᱟᱹᱜᱤᱫ ᱚᱵᱷᱨᱚ ᱠᱷᱚᱱᱤ? ᱟᱯᱮ ᱛᱟᱢᱟᱢ ᱛᱩᱝ ᱫᱤᱥᱚᱢ ᱨᱮᱱ ᱦᱚᱲ ᱠᱚ ᱚᱪᱚᱜ ᱠᱟᱛᱮ ᱱᱚᱰᱮ ᱫᱚᱠᱚ ᱵᱮᱱᱟᱣ ᱞᱟᱹᱜᱤᱫ ᱢᱚᱭᱩᱨ ᱡᱷᱚᱨᱱᱟ? ᱢᱟ ᱛᱟᱦᱞᱮ ᱫᱟᱫᱟ, ᱤᱧ ᱫᱩᱧ ᱪᱟᱞᱟᱜ ᱠᱟᱱᱟ᱾ ᱵᱟᱝᱟ ᱢᱩᱠᱩᱞ, ᱵᱟᱝᱟ᱾ ᱛᱮᱦᱮᱧ ᱟᱞᱮᱭᱟᱜ ᱱᱚᱝᱠᱟᱱ ᱢᱩᱦᱤᱢ ᱫᱚᱥᱟ ᱧᱮᱞ ᱠᱟᱛᱮ ᱟᱞᱮ ᱫᱚ ᱟᱞᱮ ᱪᱮᱫ ᱵᱟᱹᱜᱤᱭᱟᱞᱮ ᱢᱩᱠᱩᱞ᱾ ᱵᱟᱝᱟ ᱫᱟᱫᱟ, ᱤᱧ ᱫᱚ ᱪᱟᱞᱟᱣ ᱦᱚᱪᱚᱧ ᱢᱮ ᱫᱟᱫᱟ᱾ ᱵᱟᱝᱟ ᱢᱩᱠᱩᱞ᱾ ᱤᱧ ᱫᱚ ᱟᱞᱮ ᱫᱤᱥᱚᱢ ᱛᱮ ᱪᱟᱞᱟᱣ ᱦᱚᱪᱚᱧ ᱢᱮ᱾ ᱵᱟᱝᱟ ᱢᱩᱠᱩᱞ᱾ ᱦᱚᱸ ᱫᱟᱫᱟ᱾ ᱤᱧ ᱫᱚ ᱠᱟᱞᱟ ᱦᱚᱲ ᱴᱷᱮᱱ ᱮᱵᱷᱮᱱ ᱥᱟᱠᱚᱢ ᱚᱨᱚᱝ ᱠᱟᱛᱮ ᱫᱚ ᱪᱮᱫ ᱦᱩᱭᱩᱜ ᱛᱤᱧᱟᱹ ᱫᱟᱫᱟ? ᱤᱧ ᱫᱚ ᱠᱟᱬᱟ ᱦᱚᱲ ᱴᱷᱮᱱ ᱟᱨᱥᱤ ᱟᱹᱠᱷᱨᱤᱧ ᱦᱮᱡ ᱟᱠᱟᱱ ᱞᱮᱠᱟᱧ ᱟᱹᱭᱠᱟᱹᱣ ᱮᱫᱟ᱾ ᱤᱧ ᱫᱚ ᱪᱟᱞᱟᱣ ᱦᱚᱪᱚᱧ ᱢᱮ᱾ ᱵᱟᱝ, ᱢᱩᱠᱩᱞ᱾ ᱵᱟᱝ! ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱟᱯᱮ ᱠᱚ ᱞᱟᱜᱟ ᱯᱮᱭᱟ ᱥᱮ ᱠᱚ ᱩᱪᱪᱷᱮᱫ ᱯᱮᱭᱟ ᱵᱟᱹᱵᱩ, ᱚᱱᱟ ᱫᱚ ᱟᱯᱮᱭᱟᱜ ᱵᱮᱯᱟᱨ ᱠᱟᱱᱟ᱾ ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱚᱱᱟ ᱵᱮᱜᱚᱨ ᱟᱢ ᱡᱩᱣᱟᱹᱱ ᱯᱟᱨᱜᱟᱱᱟ ᱛᱟᱦᱮᱱ ᱛᱩᱞᱩᱡ ᱤᱧ ᱫᱚ ᱪᱮᱫ ᱤᱧ ᱜᱚᱲᱚ ᱫᱟᱲᱮᱭᱟᱯᱮᱭᱟ? ᱤᱧ ᱫᱚ ᱫᱩᱣᱟᱹᱨ ᱟᱲᱟᱜ ᱟᱹᱧ ᱢᱮ, ᱤᱧ ᱫᱚ ᱪᱟᱞᱟᱣ ᱦᱚᱪᱚᱣᱟᱹᱧ ᱢᱮ᱾ ᱟᱨ ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱯᱮᱭᱟ, ᱟᱯᱮ ᱨᱮᱱ ᱫᱟᱹᱭ ᱛᱮᱧᱟᱝ, ᱦᱟᱛᱚᱢ ᱠᱩᱢᱟᱹᱝ, ᱢᱟᱢᱟ ᱢᱟᱢᱤ ᱱᱩᱠᱩ ᱛᱚ ᱢᱮᱱᱟᱜ ᱠᱚᱣᱟ, ᱱᱩᱠᱩ ᱠᱚ ᱢᱮᱛᱟ ᱠᱚᱢ, ᱱᱩᱠᱩ ᱦᱚᱸ ᱠᱚ ᱜᱚᱲᱚ ᱟᱯᱮᱭᱟ᱾ ᱟᱨᱚ ᱡᱩᱫᱤ ᱩᱱᱟᱹᱜ ᱜᱮ ᱟᱯᱮᱭᱟᱜ ᱦᱚᱲ ᱨᱮᱱᱟᱜ ᱞᱟᱹᱠᱛᱤ ᱢᱮᱱᱟᱜᱼᱟ, ᱛᱟᱦᱚᱞᱮ ᱠᱷᱟᱱ ᱱᱚᱣᱟ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱨᱮ ᱟᱲᱟᱜ ᱢᱮ, ᱫᱩᱱᱤᱭᱟᱹ ᱨᱮᱱ ᱦᱚᱲ ᱠᱚ ᱵᱩᱡᱷᱟᱹᱣ ᱧᱟᱢᱟ, ᱡᱚᱛᱚ ᱦᱚᱲ ᱜᱮ ᱦᱮᱡ ᱠᱟᱛᱮ ᱠᱚ ᱜᱚᱲᱚ ᱟᱢᱟ᱾ ᱤᱧ ᱞᱮᱠᱟᱱ ᱵᱚᱭᱮᱥ ᱟᱠᱟᱱ ᱦᱚᱲᱟᱜ ᱞᱟᱹᱠᱛᱤ ᱵᱟᱝ ᱯᱟᱲᱟᱜᱼᱟ᱾ ᱤᱧ ᱫᱚ ᱫᱩᱣᱟᱹᱨ ᱟᱲᱟᱜ ᱟᱹᱧ ᱢᱮ᱾ ᱤᱧ ᱫᱚ ᱯᱟᱨᱜᱟᱱᱟ ᱫᱩᱧ ᱵᱟᱝ ᱠᱟᱱᱟ ᱯᱮᱲᱟ ᱵᱟᱵᱟ᱾ ᱜᱟᱛᱮ ᱠᱚᱣᱟᱜ ᱩᱨᱟᱹᱞ ᱛᱮ ᱤᱧ ᱫᱚ ᱯᱟᱨᱜᱟᱱᱟ ᱠᱚ ᱵᱮᱱᱟᱣ ᱟᱠᱟᱫᱤᱧᱟ᱾ ᱢᱮᱱᱠᱷᱟᱱ ᱤᱧ ᱱᱤᱛᱚᱜ ᱟᱹᱱᱤᱧ ᱵᱟᱲᱟᱭ ᱫᱟᱲᱮᱭᱟᱜ ᱠᱟᱱᱟ, ᱡᱩᱢᱤᱫ ᱵᱮᱜᱚᱨ ᱵᱟᱧᱪᱟᱜ ᱰᱟᱦᱟᱨ ᱫᱚ ᱵᱟᱹᱱᱩᱜᱼᱟ, ᱵᱟᱧᱪᱟᱜ ᱰᱟᱦᱟᱨ ᱫᱚ ᱵᱟᱹᱱᱩᱜᱼᱟ᱾ ᱮᱭᱟ ᱵᱟᱹᱵᱩ, ᱱᱤᱛ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱡᱩᱢᱤᱫ ᱨᱮᱱᱟᱜ ᱞᱟᱹᱠᱛᱤ ᱫᱚ ᱪᱮᱫᱟᱜ, ᱜᱚᱲᱚ ᱜᱚᱯᱚᱲᱚ ᱨᱮᱱᱟᱜ ᱞᱟᱹᱠᱛᱤ ᱫᱚ ᱪᱮᱫᱟᱜ? ᱛᱮᱦᱮᱧ ᱟᱯᱮ ᱞᱮᱠᱟᱱ ᱡᱩᱣᱟᱹᱱ ᱯᱟᱨᱜᱟᱱᱟ ᱠᱚᱜᱮ ᱟᱞᱮ ᱟᱯᱟᱛ ᱛᱟᱦᱮᱱ ᱛᱩᱞᱩᱡ, ᱵᱚᱭᱮᱥ ᱟᱠᱟᱱ ᱦᱚᱲ ᱠᱚ ᱛᱟᱦᱮᱱ ᱛᱩᱞᱩᱡ, ᱟᱯᱮ ᱛᱤᱱ ᱠᱚᱨᱮ ᱪᱚᱝ ᱩᱠᱩ ᱩᱠᱩᱛᱮ ᱡᱩᱣᱟᱹᱱ ᱯᱟᱨᱜᱟᱱᱟ ᱯᱮ ᱵᱮᱱᱟᱜ ᱠᱟᱱ ᱦᱚᱛᱮᱡ ᱛᱮ ᱛᱮᱦᱮᱧ ᱟᱵᱚ ᱥᱟᱶᱛᱟ ᱯᱮ ᱪᱤᱛᱤᱨ ᱵᱤᱛᱤᱨ ᱪᱟᱵᱟᱭᱟ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱡᱩᱢᱤᱫ ᱨᱮᱱᱟᱜ ᱞᱟᱹᱠᱛᱤ ᱫᱚ ᱪᱮᱫᱟᱜ, ᱜᱚᱲᱚ ᱨᱮᱱᱟᱜ ᱞᱟᱹᱠᱛᱤ ᱫᱚ ᱪᱮᱫᱟᱜ? ᱮᱭᱟ ᱵᱟᱹᱵᱩ, ᱟᱢ ᱫᱚᱧ ᱤᱠᱟᱹ ᱠᱟᱫ ᱢᱮᱭᱟ, ᱟᱢ ᱫᱚᱧ ᱤᱠᱟᱹ ᱠᱟᱫ ᱢᱮᱭᱟ᱾ ᱛᱮᱦᱮᱧ ᱟᱯᱮ ᱞᱮᱠᱟᱱ ᱡᱩᱣᱟᱹᱱ ᱠᱚ ᱦᱚᱛᱮᱡ ᱜᱮ ᱟᱞᱮ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱩᱠᱢᱩ ᱞᱮ ᱧᱮᱞ ᱮᱫᱟ᱾ ᱛᱮᱦᱮᱧ ᱟᱢ ᱫᱚᱧ ᱤᱠᱟᱹ ᱠᱟᱫ ᱢᱮᱭᱟ᱾ ᱱᱩᱭ ᱟᱯᱮ ᱨᱮᱱ ᱜᱚᱰᱮᱛ ᱵᱟᱵᱟ ᱧᱮᱞᱮ ᱢᱮ, ᱛᱮᱦᱮᱧ ᱦᱟᱹᱠᱩ ᱠᱚ ᱮᱲᱮ ᱠᱮᱫᱮᱭᱟ᱾ ᱟᱭᱟᱜ ᱜᱷᱟᱹᱴᱤ ᱟᱨ ᱟᱭᱟᱜ ᱴᱚᱨᱚᱰᱟᱝ, ᱟᱨ ᱟᱭᱟᱜ ᱜᱷᱟᱹᱴᱤ ᱨᱮ ᱛᱮᱦᱮᱧ ᱮᱴᱟᱜ ᱦᱚᱲᱟᱜ ᱴᱚᱨᱚᱰᱟᱝ᱾ ᱚᱱᱟᱛᱮ ᱜᱟᱨᱡᱟᱣ ᱠᱟᱛᱮ ᱢᱮᱱ ᱫᱟᱲᱮᱭᱟᱜ ᱠᱟᱱᱟ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱮᱭᱟ ᱵᱟᱹᱵᱩ, ᱛᱮᱦᱮᱧ ᱩᱭᱦᱟᱹᱨ ᱞᱟᱜᱟᱣ ᱵᱤᱱ, ᱟᱵᱚ ᱛᱮᱦᱮᱧ ᱩᱭᱦᱟᱹᱨ ᱞᱟᱜᱟᱣ ᱵᱚᱱᱟ᱾ ᱱᱩᱭ ᱟᱯᱮ ᱨᱮᱱ ᱱᱩᱭ ᱜᱚᱰᱮᱛ ᱵᱟᱵᱟ ᱱᱚᱣᱟ ᱜᱷᱟᱹᱴᱤ ᱟᱨ ᱟᱵᱚ ᱥᱟᱱᱛᱟᱲ ᱠᱚᱣᱟᱜ ᱫᱚᱥᱟ ᱛᱮᱦᱮᱧ ᱥᱚᱢᱟᱱ ᱟᱠᱟᱱᱟ᱾ ᱟᱵᱚ ᱛᱮᱦᱮᱧ ᱟᱵᱚ ᱚᱛ ᱦᱟᱥᱟ ᱠᱷᱚᱱ ᱡᱩᱫᱤ ᱠᱚ ᱩᱪᱪᱷᱮᱫ ᱵᱚᱱᱟ ᱥᱮ ᱠᱚ ᱞᱟᱜᱟ ᱵᱚᱱᱟ, ᱮᱱ ᱦᱤᱞᱳᱜ ᱫᱚ ᱟᱵᱚᱣᱟᱜ ᱫᱷᱚᱨᱚᱢ ᱠᱚᱨᱚᱢ, ᱞᱟᱭᱼᱞᱟᱠᱪᱟᱨ, ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ ᱛᱮᱦᱮᱧ ᱟᱵᱚᱣᱟᱜ ᱢᱟᱹᱡᱷᱤ ᱛᱷᱟᱱ, ᱟᱵᱚᱣᱟᱜ ᱟᱯᱠᱮ ᱛᱷᱟᱱ, ᱟᱵᱚᱣᱟᱜ ᱡᱟᱦᱮᱨ ᱛᱷᱟᱱ, ᱱᱚᱣᱟ ᱠᱚ ᱡᱩᱫᱤ ᱠᱚ ᱩᱪᱪᱷᱮᱫ ᱛᱟᱵᱚᱱᱟ, ᱛᱟᱦᱚᱞᱮ ᱠᱷᱟᱱ ᱟᱵᱚ ᱥᱟᱱᱛᱟᱲ ᱡᱟᱹᱛᱤ ᱞᱮᱠᱟᱛᱮ ᱥᱟᱹᱨᱭᱟᱹᱲ ᱜᱚᱨᱚᱵᱽ ᱩᱯᱨᱩᱢ ᱟᱫ ᱪᱟᱵᱟ ᱩᱛᱟᱹᱨᱚᱜᱼᱟ᱾ ᱦᱚᱸ, ᱱᱚᱝᱠᱟᱱ ᱚᱠᱛᱚ ᱨᱮ ᱟᱵᱚ ᱛᱮᱦᱮᱧ ᱡᱩᱢᱤᱫᱚᱜ ᱞᱟᱜᱟᱣ ᱵᱚᱱᱟ, ᱜᱚᱲᱚ ᱞᱟᱜᱟᱣ ᱵᱚᱱᱟ᱾ ᱛᱮᱦᱮᱧ ᱥᱚᱝᱵᱤᱫᱷᱟᱱ ᱩᱨᱩᱢ ᱞᱟᱜᱟᱣ ᱵᱚᱱᱟ, ᱥᱚᱝᱵᱤᱫᱷᱟᱱ ᱯᱟᱲᱦᱟᱣ ᱞᱟᱜᱟᱣ ᱵᱚᱱᱟ᱾ ᱥᱚᱝᱵᱤᱫᱷᱟᱱ ᱧᱮᱞ ᱩᱨᱩᱢ ᱠᱟᱛᱮ, ᱟᱵᱚ ᱦᱚᱠ ᱟᱹᱭᱫᱟᱹᱨ ᱧᱮᱞ ᱩᱨᱩᱢ ᱠᱟᱛᱮ ᱚᱱᱟ ᱨᱮ ᱞᱟᱹᱲᱦᱟᱹᱭ ᱞᱟᱜᱟᱣ ᱵᱚᱱᱟ, ᱚᱱᱟ ᱟᱹᱫᱟᱹᱭ ᱞᱟᱹᱜᱤᱫ᱾ ᱟᱨ ᱚᱱᱟ ᱦᱚᱸ ᱡᱩᱫᱤ ᱵᱟᱵᱚᱱ ᱫᱟᱲᱮᱭᱟᱜᱼᱟ, ᱮᱱ ᱦᱤᱞᱳᱜ ᱫᱚᱠᱚ ᱞᱟᱜᱟ ᱰᱤᱜᱽᱞᱟᱹᱣ ᱵᱚᱱᱟ᱾ ᱮᱱ ᱦᱤᱞᱳᱜ ᱫᱚ ᱚᱠᱚᱭ ᱪᱮᱫ ᱮᱢ ᱢᱮᱛᱟᱭᱟ? ᱟᱵᱚᱣᱟᱜ ᱜᱷᱟᱹᱴᱤ, ᱢᱮᱱᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱛᱮᱭᱟᱨ ᱚᱛ ᱦᱟᱥᱟ ᱠᱷᱚᱱ ᱟᱵᱚ ᱠᱚ ᱡᱩᱫᱤ ᱠᱚ ᱩᱪᱪᱷᱮᱫ ᱥᱮ ᱠᱚ ᱞᱟᱜᱟ ᱵᱚᱱᱟ, ᱤᱱᱟᱹ ᱦᱤᱞᱳᱜ ᱫᱚ ᱢᱚᱱᱮ ᱠᱟᱜ ᱯᱮ, ᱛᱟᱢᱟᱢ ᱟᱹᱫᱤᱢ ᱟᱹᱫᱤᱵᱟᱹᱥᱤ ᱠᱚ ᱢᱚᱪᱟ ᱠᱷᱚᱱ ᱢᱤᱫᱴᱟᱝ ᱜᱮ ᱩᱰᱩᱠᱚᱜᱼᱟ, ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ?